ᱚᱠᱚᱭ ᱫᱚ ᱟᱢᱟᱜ ᱠᱚᱭ ᱡᱚᱝ ᱨᱮ ᱜᱚᱲᱚ ᱥᱟᱞᱟᱜ ᱦᱚᱲ ᱠᱚ ᱟᱢ ᱴᱷᱮᱱ ᱞᱮ ᱡᱤᱢᱟᱹ ᱟᱸᱡᱚᱢ ᱠᱮᱫᱟ, ᱟᱢᱟᱜ ᱵᱟᱧᱪᱟᱣ ᱟᱢᱮᱱ, ᱟᱢᱮᱱ᱾ ᱟᱢᱟᱜ ᱥᱚᱨᱵᱚᱨᱟᱦᱚ ᱛᱮ ᱯᱩᱨᱟᱹ ᱟᱢᱟᱜ ᱦᱩᱭ ᱫᱟᱲᱮᱭᱟᱜᱼᱟ᱾ ᱟᱨ ᱚᱱᱠᱟ ᱞᱮᱠᱟᱛᱮ ᱧᱩ ᱡᱚᱢ ᱠᱚ ᱟᱞᱮ ᱞᱮ ᱦᱩᱭ ᱫᱟᱲᱮᱭᱟᱜ ᱠᱟᱱᱟ᱾ ᱢᱟ ᱛᱤᱱᱟᱹᱜ ᱡᱚᱢ ᱥᱚᱱᱚᱛ, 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 ᱥᱮᱨᱢᱟ ᱟᱨ ᱚᱛ ᱨᱮᱱ ᱥᱤᱥᱤᱨᱡᱟᱹᱣᱤᱡ, ᱥᱟᱱᱟᱢ ᱫᱟᱲᱮ ᱨᱤᱱᱤᱡ ᱡᱤᱣᱮᱫ ᱤᱥᱥᱚᱨ ᱵᱟᱵᱟ, ᱯᱷᱩᱴ ᱠᱚᱨᱮᱱ ᱯᱨᱚᱵᱷᱩ, ᱜᱩᱱ ᱢᱟᱱᱟᱣ, ᱥᱟᱨᱦᱟᱣ, ᱢᱟᱱ ᱢᱟᱱᱚᱛ ᱞᱮ ᱮᱢᱟᱢ ᱠᱟᱱᱟ ᱛᱮᱦᱮᱧᱟᱜ ᱱᱚᱣᱟ ᱟᱹᱭᱩᱵ ᱚᱠᱛ ᱨᱮ᱾ ᱪᱟᱞᱟᱣᱮᱱ ᱫᱤᱱ ᱨᱮ ᱮ ᱯᱨᱚᱵᱷᱩ, ᱟᱞᱮ ᱢᱤᱢᱤᱫ ᱦᱚᱲ ᱥᱚᱸᱜᱮ ᱛᱮᱢ ᱛᱟᱦᱮᱸ ᱠᱟᱱᱟ, ᱟᱢᱮᱢ ᱡᱚᱜᱟᱲ ᱡᱚᱛᱚᱱ ᱟᱠᱟᱫ ᱞᱮᱭᱟ᱾ ᱟᱨ ᱫᱷᱟᱹᱨᱛᱤ ᱴᱩᱰᱟᱹᱝ ᱨᱮᱢ ᱟᱹᱭᱩᱨ ᱠᱮᱫ ᱞᱮᱭᱟ, ᱟᱭᱢᱟ ᱨᱚᱠᱚᱢᱟᱜ ᱜᱟᱹᱨ ᱢᱩᱦᱤᱢ ᱫᱩᱠ ᱛᱟᱠᱞᱤᱯ ᱠᱷᱚᱱᱮᱢ ᱵᱟᱧᱪᱟᱣ ᱠᱮᱫ ᱞᱮᱭᱟ ᱯᱨᱚᱵᱷᱩ᱾ ᱚᱱᱟ ᱧᱩᱛᱩᱢ ᱛᱮ ᱟᱢᱟᱜ ᱧᱩᱛᱩᱢ ᱞᱮ ᱢᱟᱨᱟᱝ ᱮᱫ ᱠᱟᱱ ᱛᱟᱢᱟ, ᱟᱢ ᱞᱮ ᱥᱟᱨᱦᱟᱣᱮᱫ ᱢᱮ ᱠᱟᱱᱟ ᱯᱨᱚᱵᱷᱩ᱾ ᱫᱷᱟᱹᱨᱛᱤ ᱪᱮᱛᱟᱱ ᱥᱮᱨᱢᱟ ᱞᱟᱛᱟᱨ ᱢᱟᱱᱣᱟ ᱠᱚ ᱛᱟᱞᱟᱨᱮ ᱯᱨᱚᱵᱷᱩ ᱟᱢᱟᱜ ᱧᱩᱛᱩᱢ ᱮᱢ ᱫᱚᱦᱚ ᱦᱚᱴᱚ ᱠᱟᱫᱟ᱾ ᱟᱨ ᱡᱤᱥᱩ ᱟᱢᱟᱜ ᱧᱩᱛᱩᱢ ᱧᱩᱢ ᱛᱮ ᱟᱞᱮ ᱢᱤᱢᱤᱫ ᱠᱚ ᱯᱨᱚᱵᱷᱩ ᱚᱱᱟ ᱥᱩᱞᱩᱠ ᱞᱮ ᱟᱴᱠᱟᱨᱮᱫ ᱠᱟᱱᱟ, ᱚᱠᱟ ᱫᱚ ᱫᱤᱥᱚᱢ ᱥᱮ ᱫᱷᱟᱹᱨᱛᱤ ᱵᱟᱭ ᱮᱢ ᱫᱟᱲᱮᱭᱟᱞᱮ ᱯᱨᱚᱵᱷᱩ ᱤᱥᱥᱚᱨ ᱵᱟᱵᱟ᱾ ᱟᱹᱰᱤ ᱞᱮ ᱥᱟᱨᱦᱟᱣᱮᱫ ᱢᱮ ᱠᱟᱱᱟ ᱯᱨᱚᱵᱷᱩ ᱤᱥᱥᱚᱨ ᱵᱟᱵᱟ, ᱛᱮᱦᱮᱧᱟᱜ ᱱᱚᱣᱟ ᱚᱠᱟ ᱡᱟᱨᱣᱟ ᱮ ᱯᱨᱚᱵᱷᱩ, ᱱᱚᱣᱟ ᱜᱩᱜᱚᱞ ᱢᱤᱴ ᱦᱚᱛᱮᱛᱮ ᱟᱞᱮ ᱢᱤᱢᱤᱫ ᱟᱢ ᱨᱮᱱ ᱵᱟᱪᱷᱟᱣ ᱜᱩᱛᱤ ᱠᱚ ᱚᱠᱚᱭ ᱫᱚ ᱫᱷᱟᱹᱨᱛᱤ ᱨᱮᱢ ᱵᱟᱪᱷᱟᱣ ᱵᱷᱮᱜᱟᱨ ᱟᱠᱟᱫ ᱞᱮ ᱡᱤᱣᱮᱫ ᱯᱨᱚᱵᱷᱩ ᱤᱥᱥᱚᱨ ᱵᱟᱵᱟ, ᱟᱞᱮ ᱱᱚᱣᱟ ᱜᱩᱜᱚᱞ ᱢᱤᱴ ᱦᱚᱛᱮ ᱛᱮᱞᱮ ᱧᱟᱯᱟᱢ ᱫᱟᱲᱮᱭᱟᱜ ᱠᱟᱱᱟ ᱡᱤᱣᱮᱫ ᱤᱥᱥᱚᱨ ᱵᱟᱵᱟ, ᱯᱮᱱᱮ ᱫᱤᱥᱚᱢ ᱨᱮᱱ ᱟᱢ ᱨᱮᱱ ᱵᱟᱪᱷᱟᱣ ᱜᱩᱛᱤ ᱠᱚ ᱟᱹᱰᱤ ᱞᱮ ᱢᱟᱱ ᱢᱟᱱᱚᱛᱮᱫ ᱢᱮ ᱠᱟᱱᱟ ᱡᱤᱣᱮᱫ ᱯᱨᱚᱵᱷᱩ ᱤᱥᱥᱚᱨ ᱵᱟᱵᱟ, ᱛᱮᱦᱮᱧᱟᱜ ᱱᱚᱣᱟ ᱥᱚᱢᱚᱭ ᱞᱟᱹᱜᱤᱫ ᱛᱮ᱾ ᱟᱨ ᱵᱤᱥᱮᱥ ᱠᱟᱭᱛᱮ ᱛᱮᱦᱮᱧᱟᱜ ᱚᱠᱟ ᱠᱚᱭᱡᱚᱝ ᱢᱤᱴᱤᱝ ᱢᱮᱱᱟᱜᱼᱟ ᱤᱥᱥᱚᱨ ᱵᱟᱵᱟ, ᱛᱮᱦᱮᱧᱟᱜ ᱚᱠᱟ ᱠᱚᱭᱡᱚᱝ ᱨᱮᱞᱮ ᱠᱚᱭᱡᱚᱝ ᱯᱨᱚᱵᱷᱩ, ᱚᱱᱟᱨᱮ ᱟᱢᱟᱜ ᱦᱟᱹᱡᱤᱨ ᱞᱮ ᱠᱷᱚᱡᱚᱜᱚᱜ ᱠᱟᱱᱟ, ᱥᱚᱱᱚᱛ ᱟᱛᱢᱟ ᱨᱮᱭᱟᱜ ᱟᱹᱭᱩᱨ ᱞᱮ ᱠᱷᱚᱡᱚᱜᱚᱜ ᱠᱟᱱᱟ᱾ ᱦᱮ ᱯᱨᱚᱵᱷᱩ, ᱟᱞᱮᱭᱟᱜ ᱵᱩᱫ ᱟᱹᱠᱤᱞ ᱛᱮᱫᱚ ᱵᱟᱝ, ᱵᱤᱪᱠᱚᱢ ᱯᱨᱚᱵᱷᱩ ᱟᱢᱟᱜ ᱥᱚᱥᱛᱚ ᱨᱮᱭᱟᱜ ᱠᱟᱛᱷᱟ ᱞᱮᱠᱟᱛᱮ, ᱟᱞᱮᱭᱟᱜ ᱵᱩᱫ ᱟᱹᱠᱤᱞ ᱛᱮᱫᱚ ᱵᱟᱝ, ᱵᱤᱪᱠᱚᱢ ᱟᱢ ᱨᱮᱱ ᱟᱛᱢᱟ ᱦᱚᱛᱮ ᱛᱮ ᱪᱟᱞᱟᱣ ᱵᱟᱱᱟᱣ ᱢᱮ ᱡᱤᱣᱮᱫ ᱤᱥᱥᱚᱨ ᱵᱟᱵᱟ᱾ ᱵᱤᱥᱮᱥ ᱠᱟᱭᱛᱮ ᱯᱨᱚᱵᱷᱩ ᱮᱦᱚᱵ ᱠᱷᱚᱱ ᱥᱮᱨᱮᱧ ᱫᱩᱨᱟᱹᱝ ᱨᱮ, ᱮ ᱯᱨᱚᱵᱷᱩ ᱥᱟᱨᱦᱟᱣ ᱥᱮᱨᱮᱧ ᱨᱮ, ᱟᱢᱟᱜ ᱠᱟᱛᱷᱟ ᱞᱟᱹᱭ ᱨᱮ ᱟᱞᱮ ᱢᱤᱢᱤᱫ ᱠᱚ, ᱮ ᱯᱨᱚᱵᱷᱩ ᱟᱢᱜᱮ ᱜᱚᱲᱚ ᱟᱞᱮ ᱢᱮ ᱛᱮᱦᱮᱧ, ᱮ ᱯᱨᱚᱵᱷᱩ ᱟᱢᱜᱮ ᱪᱟᱞᱟᱣ ᱵᱟᱱᱟᱣ ᱟᱞᱮ ᱢᱮ ᱤᱥᱥᱚᱨ ᱵᱟᱵᱟ᱾ ᱟᱨ ᱢᱤᱫᱴᱮᱱ ᱮ ᱯᱨᱚᱵᱷᱩ ᱟᱱᱫᱳᱞᱚᱱ ᱯᱨᱚᱵᱷᱩ ᱞᱮ ᱪᱷᱮᱲᱟᱣ ᱫᱟᱲᱮᱭᱟᱜᱼᱟ ᱢᱤᱫ ᱮᱴᱟᱜ ᱡᱟᱭᱜᱟ ᱨᱮ ᱯᱨᱚᱵᱷᱩ, ᱟᱢᱟᱜ ᱠᱟᱛᱷᱟ ᱮ ᱯᱨᱚᱵᱷᱩ ᱥᱟᱹᱨᱤᱭᱟᱜ ᱥᱮᱫ ᱞᱮᱠᱟᱛᱮ ᱢᱤᱫ ᱮᱴᱟᱜ ᱦᱚᱲ ᱞᱮ ᱵᱟᱰᱟᱭ ᱩᱨᱩᱢ ᱦᱚᱪᱚ ᱫᱟᱲᱮᱭᱟᱠᱚ᱾ ᱢᱟᱱ ᱢᱟᱱᱚᱛ ᱡᱚᱦᱟᱨ ᱞᱮ ᱮᱢᱟᱢ ᱠᱟᱱᱟ, ᱠᱚᱭᱮᱢ ᱟᱸᱡᱚᱢ ᱟᱠᱟᱫ ᱤᱭᱟᱹᱛᱮ, ᱠᱚᱭ ᱠᱟᱫᱟᱞᱮ ᱡᱤᱥᱩ ᱢᱟᱥᱤ ᱧᱩᱛᱩᱢ ᱛᱮ᱾ ᱟᱢᱮᱱ᱾ ᱟᱢᱮᱱ᱾ ᱟᱭᱢᱟ ᱥᱟᱨᱦᱟᱣ ᱵᱚᱭᱦᱟ ᱥᱤᱯᱷᱟᱱᱤᱭᱮᱞ᱾ ᱟᱨ ᱱᱤᱛᱚᱜ ᱫᱚ ᱥᱚᱢᱚᱭ ᱠᱟᱱ ᱛᱟᱵᱚᱱᱟ ᱤᱥᱚᱨ ᱚᱬᱦᱮ ᱥᱟᱨᱦᱟᱣ ᱞᱟᱹᱜᱤᱫ, ᱟᱨ ᱚᱱᱟ ᱞᱟᱹᱜᱤᱫ ᱤᱱᱰᱤᱭᱟ ᱴᱤᱢ ᱥᱮᱫ ᱠᱷᱚᱱ ᱢᱤᱫᱴᱮᱱ ᱵᱷᱤᱰᱤᱭᱳ ᱥᱟᱯᱲᱟᱣ ᱟᱠᱟᱱᱟ᱾ ᱟᱫᱚᱧ ᱱᱮᱦᱚᱨᱮᱭᱟ ᱡᱟᱵᱮᱡ ᱵᱚᱭᱦᱟ, ᱚᱱᱟᱭ ᱪᱟᱞᱟᱣ ᱛᱟᱵᱚᱱᱟ᱾ ᱡᱤᱥᱩ ᱢᱟᱹᱥᱤ ᱦᱚᱦᱚᱭᱮᱫ ᱠᱟᱱ, ᱫᱮᱞᱟ ᱤᱧ ᱴᱷᱮᱱ ᱦᱤᱡᱩᱜ ᱯᱮ᱾ ᱟᱸᱡᱚᱢ ᱛᱮᱦᱚᱸ, ᱟᱸᱡᱚᱢ ᱛᱮᱦᱚᱸ ᱪᱮᱫᱟᱜ ᱵᱟᱯᱮ ᱢᱚᱱᱮᱭᱟᱜ ᱠᱟᱱ? ᱟᱸᱡᱚᱢ ᱛᱮᱦᱚᱸ, ᱟᱸᱡᱚᱢ ᱛᱮᱦᱚᱸ ᱪᱮᱫᱟᱜ ᱵᱟᱯᱮ ᱢᱚᱱᱮᱭᱟᱜ ᱠᱟᱱ? ᱡᱤᱥᱩ ᱵᱮᱜᱚᱨ ᱵᱚᱭᱦᱟ ᱠᱚ ᱫᱩᱞᱟᱹᱲ ᱵᱟᱹᱱᱩᱜᱼᱟ᱾ ᱦᱳ, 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 ᱦᱳ᱾ ᱡᱤᱥᱩ ᱵᱮᱜᱚᱨ ᱵᱚᱭᱦᱟ ᱠᱚ ᱥᱩᱞᱩᱠ ᱵᱟᱹᱱᱩᱜᱼᱟ᱾ ᱞᱟ, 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 ᱞᱟ᱾ ᱡᱤᱥᱩ ᱵᱮᱜᱚᱨ ᱵᱚᱭᱦᱟ ᱠᱚ ᱫᱩᱞᱟᱹᱲ ᱵᱟᱹᱱᱩᱜᱼᱟ᱾ ᱡᱤᱥᱩ ᱵᱮᱜᱚᱨ ᱵᱚᱭᱦᱟ ᱠᱚ ᱥᱩᱞᱩᱠ ᱵᱟᱹᱱᱩᱜᱼᱟ᱾ ᱡᱤᱥᱩ ᱢᱟᱹᱥᱤ ᱦᱚᱦᱚᱭᱮᱫ ᱠᱟᱱ, ᱫᱮᱞᱟ ᱤᱧ ᱴᱷᱮᱱ ᱦᱤᱡᱩᱜ ᱯᱮ᱾ ᱟᱸᱡᱚᱢ ᱛᱮᱦᱚᱸ, ᱟᱸᱡᱚᱢ ᱛᱮᱦᱚᱸ ᱪᱮᱫᱟᱜ ᱵᱟᱯᱮ ᱢᱚᱱᱮᱭᱟᱜ ᱠᱟᱱ? ᱟᱸᱡᱚᱢ ᱛᱮᱦᱚᱸ, ᱟᱸᱡᱚᱢ ᱛᱮᱦᱚᱸ ᱪᱮᱫᱟᱜ ᱵᱟᱯᱮ ᱢᱚᱱᱮᱭᱟᱜ ᱠᱟᱱ? ᱵᱚᱭᱦᱟ ᱠᱚ ᱵᱟᱧᱪᱟᱣ ᱵᱟᱹᱱᱩᱜᱼᱟ᱾ ᱞᱟ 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 ᱞᱟ, ᱡᱤᱥᱩ ᱵᱮᱜᱚᱨ ᱵᱚᱭᱦᱟ ᱠᱚ ᱵᱩᱜᱤ ᱵᱟᱹᱱᱩᱜᱼᱟ᱾ ᱡᱤᱥᱩ ᱵᱮᱜᱚᱨ ᱵᱚᱭᱦᱟ ᱠᱚ ᱵᱟᱧᱪᱟᱣ ᱵᱟᱹᱱᱩᱜᱼᱟ᱾ ᱡᱤᱥᱩ ᱢᱟᱹᱥᱤ ᱦᱚᱦᱚᱭᱮᱫ ᱠᱟᱱ, ᱫᱮᱞᱟ ᱤᱧ ᱴᱷᱮᱱ ᱦᱤᱡᱩᱜ ᱯᱮ, ᱟᱸᱡᱚᱢ ᱛᱮᱦᱚᱸ, ᱟᱸᱡᱚᱢ ᱛᱮᱦᱚᱸ ᱪᱮᱫᱟᱜ ᱵᱟᱯᱮ ᱢᱚᱱᱮᱭᱟᱫ ᱠᱟᱱ? ᱟᱸᱡᱚᱢ ᱛᱮᱦᱚᱸ, ᱟᱸᱡᱚᱢ ᱛᱮᱦᱚᱸ ᱪᱮᱫᱟᱜ ᱵᱟᱯᱮ ᱢᱚᱱᱮᱭᱟᱫ ᱠᱟᱱ? ᱟᱭᱢᱟ ᱥᱟᱨᱦᱟᱣ ᱡᱟᱵᱮᱡ ᱵᱚᱭᱦᱟ, ᱟᱹᱰᱤ ᱢᱚᱡᱽ ᱥᱮᱨᱮᱧ ᱯᱮ ᱥᱟᱯᱲᱟᱣ ᱟᱠᱟᱫᱟ᱾ ᱤᱥᱚᱨ ᱟᱯᱮ ᱵᱷᱚᱨ ᱯᱮ ᱢᱟ᱾ ᱟᱨ ᱱᱤᱛᱚᱜ ᱞᱟᱦᱟ ᱥᱮᱫ ᱫᱚ ᱤᱥᱚᱨᱟᱜ ᱠᱟᱛᱷᱟ ᱠᱷᱚᱱ ᱵᱷᱚᱨ ᱧᱟᱢ ᱨᱮᱱᱟᱜ ᱥᱚᱢᱚᱭ ᱠᱟᱱᱟ᱾ ᱟᱫᱚ ᱚᱱᱟ ᱞᱟᱹᱜᱤᱫ ᱟᱵᱚ ᱛᱟᱞᱟᱨᱮ ᱢᱮᱱᱟᱭᱟ ᱵᱟᱝᱞᱟᱫᱮᱥ ᱠᱷᱚᱱ ᱯᱟᱥᱴᱚᱨ ᱨᱤᱱᱴᱩ ᱥᱚᱨᱮᱱ᱾ ᱟᱫᱚ ᱩᱱᱤᱭᱟᱜ ᱤᱱᱴᱨᱳᱰᱟᱠᱥᱚᱱ ᱮᱢ ᱞᱟᱹᱜᱤᱫ ᱤᱧ ᱱᱮᱦᱚᱨᱮᱭᱟ ᱵᱚᱭᱦᱟ ᱮᱱᱚᱥ ᱦᱮᱢᱵᱨᱚᱢ, ᱵᱟᱝᱞᱟᱫᱮᱥ ᱠᱷᱚᱱ, ᱩᱱᱤ ᱤᱱᱴᱨᱳᱰᱟᱠᱥᱚᱱ ᱮ ᱮᱢ ᱛᱟᱭᱟ᱾ ᱟᱨ ᱯᱟᱥᱮᱡ ᱟᱵᱚ ᱛᱟᱞᱟᱨᱮ ᱯᱟᱥᱴᱚᱨ ᱡᱚᱱ ᱢᱩᱨᱢᱩᱧ ᱧᱮᱞᱮ ᱠᱟᱱᱟ ᱱᱮᱯᱟᱞ ᱠᱷᱚᱱ᱾ ᱟᱫᱚ ᱞᱟᱦᱟ ᱥᱮᱱᱟᱜ ᱡᱤᱢᱢᱮᱫᱟᱨᱤ ᱫᱚ ᱩᱱᱤᱜᱤᱧ ᱮᱢᱟᱣᱟᱭ ᱠᱟᱱᱟ᱾ ᱛᱚ ᱮᱢᱥᱤ ᱨᱮᱱᱟᱜ ᱵᱷᱟᱨ ᱫᱚ ᱩᱱᱤᱜᱮ ᱦᱟᱛᱟᱣ ᱛᱟᱵᱚᱱᱟ ᱞᱟᱦᱟ ᱥᱮᱫ ᱫᱚ᱾ ᱴᱷᱤᱠ ᱜᱮᱭᱟ, ᱢᱟ ᱮᱱᱚᱥ ᱵᱚᱭᱦᱟ, ᱟᱢ ᱱᱤᱛᱚᱜ ᱫᱚ ᱤᱱᱴᱨᱳᱰᱟᱠᱥᱚᱱ ᱥᱮ᱾ ᱴᱷᱤᱠ ᱜᱮᱭᱟ, ᱟᱭᱢᱟ ᱡᱚᱦᱟᱨ ᱡᱚᱛᱚ ᱠᱚ᱾ ᱟᱭᱢᱟ ᱥᱟᱨᱦᱟᱣ ᱯᱨᱚᱵᱷᱩᱣᱟᱜ ᱦᱩᱭ ᱠᱚᱜ ᱛᱟᱭᱢᱟ᱾ ᱛᱮᱦᱮᱧ ᱵᱚᱱ ᱡᱚᱲᱟᱣ ᱠᱟᱱᱟ ᱱᱚᱣᱟ ᱢᱟᱱᱛᱷᱞᱤ ᱯᱨᱮᱭᱟᱨ ᱢᱤᱴᱤᱝ ᱨᱮ, ᱟᱨ ᱛᱮᱦᱮᱧ ᱟᱵᱚ ᱛᱟᱞᱟᱨᱮ ᱯᱟᱥᱴᱚᱨ ᱨᱤᱱᱴᱩ ᱥᱚᱨᱮᱱ ᱢᱮᱥᱮᱡᱽ ᱫᱚᱭ ᱮᱢᱟ᱾ ᱟᱨ ᱯᱟᱥᱴᱚᱨ ᱨᱤᱱᱴᱩ ᱥᱚᱨᱮᱱ ᱫᱚ ᱵᱟᱝᱞᱟ ᱫᱤᱥᱚᱢ ᱠᱷᱚᱱ ᱫᱤᱱᱟᱡᱽᱯᱩᱨ ᱡᱮᱞᱟ ᱯᱷᱩᱞᱵᱟᱲᱤ ᱩᱯᱚᱡᱮᱞᱟ ᱨᱮᱱ ᱠᱟᱱᱟᱭ᱾ ᱟᱨ ᱯᱟᱥᱴᱚᱨ ᱫᱚ ᱰᱷᱮᱨ ᱵᱚᱪᱷᱚᱨ ᱠᱷᱚᱱ ᱜᱮ ᱱᱚᱣᱟ ᱥᱮᱵᱟ ᱠᱟᱹᱢᱤ ᱨᱮ ᱢᱮᱱᱟᱭᱟ᱾ ᱱᱚᱰᱮ ᱵᱟᱝᱞᱟ ᱫᱤᱥᱚᱢ ᱨᱮ ᱥᱮᱱᱴᱨᱟᱞ ᱯᱨᱮᱥᱵᱤᱴᱮᱨᱤᱭᱟᱱ ᱪᱟᱨᱪ ᱱᱚᱣᱟ ᱥᱚᱸᱜᱮ ᱡᱚᱯᱲᱟᱣ ᱢᱮᱱᱟᱭᱟ᱾ ᱟᱨ ᱛᱷᱚᱲᱟ ᱫᱤᱱ ᱞᱟᱦᱟ ᱨᱮᱦᱚᱸ ᱩᱱᱤ ᱫᱚ ᱰᱷᱟᱠᱟ ᱨᱮᱭ ᱛᱟᱦᱮᱸ ᱠᱟᱱᱟ ᱟᱭᱢᱟ ᱵᱚᱪᱷᱚᱨ, ᱟᱨ ᱱᱤᱛᱚᱜ ᱫᱚ ᱱᱚᱣᱟ ᱫᱤᱱᱟᱡᱽᱯᱩᱨ ᱯᱷᱩᱞᱵᱟᱲᱤ ᱨᱮ ᱛᱟᱦᱮᱸ ᱠᱟᱛᱮ ᱯᱨᱚᱵᱷᱩᱣᱟᱜ ᱥᱮᱵᱟ ᱠᱟᱹᱢᱤ ᱠᱟᱹᱢᱤᱭᱮᱫ ᱠᱟᱱᱟ᱾ ᱟᱨ ᱩᱱᱤᱭᱟᱜ ᱜᱷᱟᱨᱚᱸᱡᱽ ᱨᱮᱫᱚ ᱯᱮᱭᱟ ᱜᱤᱫᱽᱨᱟᱹ, ᱵᱟᱨᱭᱟ ᱠᱩᱲᱤ, ᱢᱤᱫᱴᱮᱡ ᱠᱚᱲᱟ, ᱟᱨ ᱟᱡ ᱨᱮᱱ ᱚᱲᱟᱜ ᱦᱚᱲ᱾ ᱟᱹᱰᱤ ᱢᱚᱡᱽ ᱜᱷᱟᱨᱚᱸᱡᱽ ᱯᱨᱚᱵᱷᱩᱭ ᱮᱢ ᱠᱟᱣᱫᱮᱭᱟ᱾ ᱟᱨ ᱠᱚ ᱠᱟᱹᱢᱤ ᱠᱟᱱᱟ ᱱᱚᱰᱮ ᱫᱤᱱᱟᱡᱽᱯᱩᱨ ᱯᱷᱩᱞᱵᱟᱲᱤ ᱱᱚᱣᱟ ᱮᱨᱤᱭᱟ ᱨᱮ᱾ ᱱᱤᱭᱟᱹ ᱜᱮ ᱠᱷᱟᱴᱚ ᱛᱮᱧ ᱞᱟᱹᱭᱟ᱾ ᱯᱨᱚᱵᱷᱩ ᱟᱭᱢᱟᱭ ᱵᱷᱚᱨ ᱠᱟᱫᱮᱭᱟ ᱟᱨ ᱩᱱᱤ ᱦᱚᱛᱮ ᱛᱮ ᱟᱭᱢᱟ ᱥᱟᱱᱛᱟᱞ ᱠᱚ ᱛᱟᱞᱟᱨᱮ ᱵᱷᱚᱨ ᱨᱮᱱᱟᱜ ᱠᱟᱹᱢᱤ ᱦᱩᱭᱩᱜ ᱠᱟᱱᱟ, ᱤᱥᱚᱨᱟᱜ ᱨᱟᱡᱽ ᱨᱮᱭᱟᱜ ᱠᱟᱹᱢᱤ ᱠᱚ ᱞᱟᱦᱟ ᱪᱟᱞᱟᱜ ᱠᱟᱱᱟ᱾ ᱱᱤᱭᱟᱹ ᱜᱮ᱾ ᱤᱧ ᱱᱮᱦᱚᱨᱟᱭ ᱠᱟᱱᱟ ᱯᱟᱥᱴᱚᱨ ᱯᱤᱱᱴᱩ ᱥᱚᱨᱮᱱ ᱥᱚᱥᱛᱚᱨ ᱠᱷᱚᱡ ᱛᱮᱦᱮᱧ ᱢᱮᱥᱮᱡᱽ ᱮ ᱮᱢᱟ ᱵᱚᱱᱟ᱾ ᱡᱚᱛᱚ ᱦᱚᱲ ᱜᱮ ᱡᱚᱦᱟᱨ᱾ ᱦᱮᱞᱳ᱾ ᱡᱚᱦᱟᱨ᱾ ᱤᱧ ᱫᱚ ᱛᱷᱚᱲᱟ ᱜᱟᱱᱤᱧ ᱤᱭᱟᱹᱭᱮᱱᱟ, ᱵᱟᱹᱧ ᱵᱩᱡᱷᱟᱹᱣ ᱧᱚᱜ ᱞᱮᱫᱟ᱾ ᱡᱩᱫᱤ ᱵᱟ ᱮᱱᱚᱥ ᱵᱟᱹᱵᱩ ᱠᱚᱭᱮᱠ ᱫᱤᱱ ᱞᱟᱦᱟᱨᱮ ᱢᱮᱛᱟᱣ ᱫᱤᱧᱟ, ᱟᱫᱚ ᱟᱹᱰᱤ ᱢᱚᱡᱽ ᱛᱮ ᱵᱟᱝ ᱵᱩᱡᱷᱟᱹᱣ ᱠᱟᱨᱚᱱ ᱛᱮ ᱛᱷᱚᱲᱟ ᱜᱟᱱᱤᱧ ᱠᱚᱱᱯᱷᱤᱭᱩᱡᱽ ᱮᱱᱟ᱾ ᱟᱫᱚ ᱛᱟᱨᱯᱚᱨᱮ ᱦᱚᱸ ᱤᱥᱚᱨᱟᱜ ᱟᱥᱤᱨᱵᱟᱫᱽ ᱥᱮᱫ ᱞᱮᱠᱟᱛᱤᱧ ᱪᱮᱥᱴᱟᱭᱟ ᱛᱮᱦᱮᱧ ᱟᱵᱚ ᱛᱟᱞᱟᱨᱮ ᱤᱥᱚᱨᱟᱜ ᱡᱤᱭᱚᱱ ᱠᱟᱛᱷᱟ ᱨᱚᱲ ᱞᱟᱹᱜᱤᱫ᱾ ᱤᱧ ᱫᱩᱧ ᱵᱟᱪᱷᱟᱣ ᱠᱟᱫᱟ ᱯᱨᱚᱛᱷᱚᱢ ᱥᱚᱢᱩᱭᱮᱞ 1 ᱚᱫᱷᱭᱟᱭ 9 ᱠᱷᱚᱱ ᱠᱚᱭᱮᱠᱴᱤ ᱯᱚᱫ ᱤᱧ ᱯᱟᱲᱦᱟᱣ ᱟᱸᱡᱚᱢ ᱟᱵᱚᱱ ᱠᱟᱱᱟ᱾ ᱟᱨ ᱤᱧ ᱞᱟᱡᱟᱣ ᱨᱤᱧ ᱯᱟᱲᱟᱜ ᱠᱟᱱᱟ ᱥᱚᱵᱪᱮᱭᱮ ᱡᱮ ᱤᱧ ᱴᱷᱮᱡ ᱫᱚ ᱥᱟᱱᱛᱟᱞᱤ ᱵᱟᱭᱵᱮᱞ ᱫᱚ ᱵᱟᱹᱱᱩᱜᱼᱟ᱾ ᱟᱨ ᱚᱱᱟ ᱠᱟᱨᱚᱱ ᱛᱮ ᱤᱧ ᱫᱚ ᱵᱟᱝᱞᱟ ᱠᱷᱚᱱ ᱯᱟᱲᱦᱟᱣ ᱟᱸᱡᱚᱢ ᱟᱵᱚᱱ ᱠᱟᱱᱟ, ᱢᱚᱱᱮ ᱠᱤᱪᱷᱩ ᱟᱞᱚᱯᱮ ᱦᱟᱛᱟᱣᱟ, ᱦᱮᱸ᱾ ᱯᱨᱚᱛᱷᱚᱢ ᱥᱚᱢᱩᱭᱮᱞ 1 ᱚᱫᱷᱭᱟᱭ 9 ᱠᱷᱚᱱ ᱠᱚᱭᱮᱠᱴᱤ ᱯᱚᱫ ᱤᱧ ᱯᱟᱲᱦᱟᱣ ᱟᱵᱚᱱ ᱠᱟᱱᱟ᱾ ᱱᱚᱰᱮ ᱫᱚ ᱚᱞ ᱢᱮᱱᱟᱜᱼᱟ, ᱮᱠᱫᱟ ᱥᱤᱞᱳᱛᱮ ᱵᱷᱚᱡᱚᱱ ᱯᱟᱱ ᱥᱟঙ্গ হইলে হান্না উঠিলেন। তখন সদাপ্রভুর মন্দির দ্বারের কাছে এলি যাজক আসনের উপরে বসিয়া ছিলেন। আর হান্না তিক্তপ্রাণা হইয়া সদাপ্রভুর উদ্দেশ্যে প্রার্থনা করিতে ও অনেক রোদন করিতে লাগিলেন। তিনি মানত করিয়া কহিলেন, হে বাহিনীগণের সদাপ্রভু, যদি তুমি তোমার এই দাসীর দুঃখের প্রতি দৃষ্টিপাত করো, আমাকে স্মরণ করো ও আপন দাসীকে ভুলিয়া না গিয়া আপন দাসীকে পুত্র সন্তান দাও, তবে আমি চিরদিনের জন্য তাহাকে সদাপ্রভুর উদ্দেশ্যে নিবেদন করিব। তার মস্তকে খুর উঠিবে না। যখন হান্না সদাপ্রভুর সাক্ষাতে দীর্ঘ প্রার্থনা করিলেন, ততক্ষণ এলি তাহার মুখের দিকে চাহিয়া রহিলেন। কেননা হান্না মনে মনে কথা কহিতেছিলেন, কেবল তাহার ওষ্ঠাধর নড়িতেছিল, কিন্তু তাহার রব শুনা গেল না। এই জন্য এলি তাহাকে মত্তা জ্ঞান করিলেন। ᱱᱤᱭᱟᱹ ᱠᱟᱛᱷᱟ ᱛᱮ ᱤᱥᱚᱨ ᱟᱥᱤᱨᱵᱟᱫᱚᱜ ᱢᱟ᱾ ᱫᱮᱞᱟ ᱵᱚᱱ ᱠᱚᱭ ᱡᱚᱝᱟ᱾ ᱫᱟᱜ ᱛᱮᱢ ᱯᱮᱨᱮᱡ ᱠᱟᱱ ᱯᱮᱱᱮ ᱢᱮᱱ ᱤᱥᱚᱨ ᱯᱨᱚᱵᱷᱩ, ᱜᱩᱱ ᱢᱟᱱᱟᱣ ᱡᱚᱦᱟᱨᱟᱢ ᱠᱟᱱᱟᱞᱮ᱾ ᱮ ᱯᱨᱚᱵᱷᱩ, ᱱᱤᱭᱟᱹ ᱥᱚᱢᱚᱭ ᱟᱢ ᱞᱮ ᱥᱟᱨᱦᱟᱣᱮᱫ ᱢᱮᱭᱟ᱾ ᱮᱱᱛᱮ ᱯᱨᱚᱵᱷᱩ, ᱯᱮᱭᱟ ᱫᱤᱥᱚᱢ ᱠᱷᱚᱡ ᱟᱢᱨᱮᱱ ᱦᱚᱯᱚᱱ ᱠᱚᱫᱚ ᱚᱠᱚᱭ ᱫᱚ ᱢᱤᱫ ᱥᱟᱶᱛᱮ ᱛᱮᱦᱮᱧ ᱟᱢ ᱥᱟᱨᱦᱟᱣ ᱞᱟᱹᱜᱤᱫ ᱞᱮ ᱦᱮᱡ ᱡᱟᱣᱨᱟ ᱟᱠᱟᱱ᱾ ᱮ ᱯᱨᱚᱵᱷᱩ, ᱟᱥᱤᱨᱵᱟᱫ ᱟᱞᱮ ᱢᱮ, ᱡᱮᱢᱚᱱ ᱯᱨᱚᱵᱷᱩ ᱱᱚᱣᱟ ᱡᱤᱣᱮᱫ ᱠᱟᱛᱷᱟ ᱛᱮ ᱟᱞᱮ ᱫᱚ ᱟᱥᱤᱨᱵᱟᱫ ᱞᱮ ᱧᱟᱢ ᱟᱨ ᱟᱢᱟᱜ ᱠᱟᱹᱢᱤ ᱨᱮᱞᱮ ᱵᱮᱵᱚᱦᱟᱨ ᱫᱟᱲᱮᱭᱟᱜᱼᱟ, ᱟᱞᱮᱭᱟᱜ ᱥᱚᱢᱟᱡᱽ ᱨᱮ, ᱟᱞᱮᱭᱟᱜ ᱪᱟᱨᱪ ᱨᱮ, ᱟᱨ ᱯᱚᱨᱤᱵᱟᱨ ᱨᱮ, ᱯᱨᱚᱛᱮᱠᱴᱤ ᱡᱟᱭᱜᱟ ᱨᱮ ᱡᱮᱢᱚᱱ ᱟᱢᱟᱜ ᱡᱤᱣᱮᱫ ᱠᱟᱛᱷᱟ ᱞᱮ ᱞᱟᱹᱭ ᱥᱟᱰᱮ ᱫᱟᱲᱮᱭᱟᱜᱼᱟ, ᱱᱚᱝᱠᱟᱱᱟᱜ ᱟᱥᱤᱨᱵᱟᱫ ᱮᱢᱟ ᱟᱞᱮ ᱢᱮ᱾ ᱮ ᱯᱨᱚᱵᱷᱩ, ᱜᱚᱲᱚᱣᱟᱹᱧ ᱢᱮ ᱟᱢᱟᱜ ᱥᱚᱱᱚᱛ ᱡᱤᱣᱤ ᱥᱮᱫ ᱞᱮᱠᱟᱛᱮ, ᱡᱮᱢᱚᱱ ᱯᱨᱚᱵᱷᱩ ᱜᱚ ᱟᱢᱟᱜ ᱡᱤᱣᱮᱫ ᱠᱟᱛᱷᱟ ᱵᱚᱭᱦᱟ ᱠᱚ ᱛᱟᱞᱟᱨᱮ ᱢᱚᱡᱽ ᱤᱧ ᱢᱮᱱ ᱫᱟᱲᱮᱭᱟᱜ, ᱱᱚᱝᱠᱟᱱᱟᱜ ᱥᱚᱱᱚᱛ ᱡᱤᱣᱤ ᱜᱚᱲᱚ ᱫᱚ ᱤᱢᱟᱹᱧ ᱢᱮ᱾ ᱰᱷᱮᱨ ᱠᱚᱭ ᱛᱮ ᱡᱟᱹᱛᱤ ᱥᱟᱵ ᱢᱮ, ᱠᱚᱭ ᱠᱮᱫᱮ ᱵᱟᱵᱟᱧᱪᱟᱣ ᱯᱨᱚᱵᱷᱩ ᱡᱤᱥᱩ ᱧᱩᱛᱩᱢ ᱛᱮ᱾ ᱟᱢᱮᱱ᱾ ᱱᱚᱰᱮ ᱵᱚᱱ ᱧᱮᱞᱟ ᱡᱮ ᱥᱟᱢᱩᱭᱮᱞ, ᱚᱠᱟᱴᱟᱜ ᱦᱟᱱᱱᱟ ᱫᱚ ᱚᱠᱚᱭᱴᱟᱜ ᱛᱟᱦᱮᱸ ᱠᱟᱱ, ᱩᱱᱠᱤᱱ ᱫᱚ ᱟᱡᱨᱮᱱ ᱵᱟᱵᱟ ᱦᱚᱲ ᱫᱚ ᱚᱠᱚᱭᱴᱟᱜ ᱛᱟᱦᱮᱸ ᱠᱟᱱ, ᱩᱱᱤ ᱫᱚ ᱯᱚᱱᱤᱱᱟ, ᱡᱮᱴᱟ ᱠᱚ ᱟᱵᱚ ᱧᱮᱞᱮ ᱵᱟᱲᱟᱭᱟ᱾ ᱟᱨ ᱩᱱᱤ ᱨᱮᱱ ᱫᱚ ᱵᱟᱨᱭᱟ ᱜᱤᱫᱽᱨᱟᱹ ᱟᱭᱳ, ᱤᱭᱟᱹ ᱠᱤᱱ ᱛᱟᱦᱮᱸ ᱠᱟᱱᱟ, ᱡᱩᱨᱤ ᱠᱤᱱ ᱛᱟᱦᱮᱸ ᱠᱟᱱᱟ᱾ ᱟᱨ ᱦᱟᱱᱱᱟ ᱨᱮᱱ ᱫᱚ ᱜᱤᱫᱽᱨᱟᱹ ᱵᱟᱠᱚ ᱛᱟᱦᱮᱸ ᱠᱟᱱᱟ, ᱟᱨ ᱯᱚᱱᱤᱱᱟ ᱨᱮᱱ ᱫᱚ ᱤᱞᱠᱟᱱᱟ ᱡᱟᱶᱟᱭ ᱛᱮ ᱧᱩᱛᱩᱢ ᱫᱚ, ᱟᱨ ᱯᱚᱱᱤᱱᱟ ᱫᱚ ᱦᱩᱭᱩᱜ ᱠᱟᱱᱟ ᱟᱡᱨᱮᱱ ᱚᱠᱚᱭᱴᱟᱜ ᱦᱩᱭᱩᱜ ᱠᱟᱱᱟ ᱟᱨ ᱢᱤᱫᱴᱮᱱ ᱵᱟᱹᱦᱩ᱾ ᱩᱱᱤ ᱨᱮᱱ ᱫᱚ ᱜᱤᱫᱽᱨᱟᱹ ᱵᱟᱠᱚ ᱛᱟᱦᱮᱸ ᱠᱟᱱᱟ, ᱵᱤᱥᱮᱥ ᱠᱚᱨᱮ ᱟᱵᱚ ᱵᱚ ᱵᱟᱰᱟᱭᱟ ᱡᱮ ᱦᱟᱱᱱᱟ ᱨᱮᱱ ᱫᱚ᱾ ᱟᱨ ᱩᱱᱤ ᱫᱚ ᱡᱟᱣᱜᱮ ᱟᱹᱰᱤ ᱫᱩᱠᱠᱷᱚ ᱠᱚᱥᱴᱚ ᱨᱮ ᱛᱟᱦᱮᱸ ᱠᱟᱱ ᱛᱟᱦᱮᱸ ᱠᱟᱱᱟ᱾ ᱟᱨ ᱚᱱᱟ ᱥᱚᱢᱚᱭ ᱩᱱᱤ ᱫᱚ, ᱯᱚᱱᱤᱱᱟ ᱫᱚ ᱥᱚᱵ ᱥᱚᱢᱚᱭ ᱡᱮ ᱟᱡᱨᱮᱱ ᱚᱠᱚᱭᱴᱟᱜ ᱫᱚ ᱠᱚ ᱢᱮᱛᱟ ᱠᱚ ᱥᱩᱛᱤᱱ, ᱢᱟᱱᱮ ᱟᱨ ᱢᱤᱫᱴᱮᱱ ᱪᱮᱫ ᱟᱡ ᱡᱟᱶᱟᱭ ᱨᱮᱱ ᱵᱟᱹᱦᱩ ᱮᱱᱛᱮ, ᱩᱱᱤ ᱫᱚ ᱚᱱᱱᱚ ᱪᱳᱠᱷᱮ ᱜᱮ ᱧᱮᱞᱮ ᱠᱟᱱ ᱛᱟᱦᱮᱱᱟ᱾ ᱟᱹᱰᱤ ᱫᱩᱞᱟᱹᱲ ᱫᱚ ᱵᱟᱝ ᱥᱮ ᱦᱤᱝᱥᱟᱹ ᱱᱚᱝᱠᱟᱱᱟᱜ, ᱚᱱᱟ ᱠᱟᱨᱚᱱ ᱛᱮ ᱡᱟᱣᱜᱮ ᱩᱱᱤ ᱫᱚ ᱠᱚᱥᱴᱚᱭ ᱛᱟᱦᱮᱸ ᱠᱟᱱ ᱛᱟᱦᱮᱱᱟ ᱦᱟᱱᱱᱟ ᱫᱚ᱾ ᱟᱨ ᱯᱚᱱᱤᱱᱟ ᱫᱚ ᱩᱱᱤ ᱨᱮᱱ ᱜᱤᱫᱽᱨᱟᱹ ᱠᱚ ᱛᱟᱦᱮᱸ ᱠᱟᱱᱟ᱾ ᱩᱱ ᱥᱚᱢᱚᱭ ᱟᱡ ᱡᱟᱶᱟᱭ ᱫᱚᱭ ᱢᱮᱱ ᱠᱮᱫᱟ ᱤᱞᱠᱟᱱᱟ ᱫᱚ ᱡᱮ ᱟᱢ ᱫᱚ 10ᱴᱤ ᱜᱤᱫᱽᱨᱟᱹ ᱞᱮᱠᱟᱜᱮ ᱟᱢ ᱫᱚᱧ ᱫᱩᱞᱟᱹᱲ ᱢᱮᱭᱟ, ᱪᱮᱫᱟᱜ ᱟᱢ ᱫᱚ ᱚᱱᱠᱟ ᱫᱚᱢ ᱵᱷᱟᱵᱽᱱᱟᱜ ᱠᱟᱱᱟ ᱥᱮ ᱪᱮᱫᱟᱜ ᱚᱱᱠᱟ ᱪᱤᱱᱛᱟᱹ ᱫᱚᱢ ᱛᱟᱦᱮᱱ ᱠᱟᱱᱟ? ᱟᱫᱚ ᱩᱱᱟᱹᱜ ᱠᱚᱭᱡᱚᱝ ᱥᱮ ᱩᱱᱟᱹᱜ ᱢᱮᱱ ᱠᱟᱛᱮ ᱦᱚᱸ ᱚᱠᱚᱭ ᱨᱮᱱ ᱜᱤᱫᱽᱨᱟᱹ ᱵᱟᱹᱱᱩᱜ ᱠᱚ, ᱩᱱᱠᱩ ᱠᱚ ᱵᱩᱡᱷᱟᱹᱣᱟ ᱡᱮ ᱜᱤᱫᱽᱨᱟᱹ ᱵᱟᱝ ᱛᱟᱦᱮᱱ ᱠᱚᱥᱴᱚ ᱫᱚ ᱟᱹᱰᱤ ᱜᱮ ᱵᱟᱹᱲᱤᱡ ᱜᱮᱭᱟ ᱥᱚᱢᱟᱡᱽ ᱨᱮ ᱮᱵᱚᱝ ᱯᱚᱨᱤᱵᱟᱨ ᱨᱮ ᱥᱮ ᱡᱟᱶᱟᱭ ᱴᱷᱮᱡ ᱦᱚᱸ᱾ ᱟᱫᱚ ᱚᱱᱠᱟ ᱞᱮᱠᱟᱛᱮ ᱩᱱᱤ ᱫᱚ ᱡᱟᱣᱜᱮ ᱢᱤᱫᱴᱮᱱ ᱥᱟᱱᱛᱚᱱᱟ ᱡᱟᱦᱟᱸ ᱧᱟᱢᱮᱫ ᱛᱟᱦᱮᱱᱟᱭ, ᱠᱤᱱᱛᱩ ᱵᱷᱚᱨᱥᱟ ᱫᱚ ᱤᱥᱚᱨ ᱪᱮᱛᱟᱱ ᱨᱮ ᱛᱟᱦᱮᱸ ᱠᱟᱱᱟ᱾ ᱟᱨ ᱚᱱᱟ ᱠᱟᱨᱚᱱ ᱛᱮ ᱤᱥᱚᱨ ᱴᱷᱮᱱ ᱩᱱᱤ ᱫᱚᱭ ᱠᱚᱭ ᱡᱚᱝ ᱨᱮ ᱛᱟᱦᱮᱸ ᱠᱟᱱᱟ ᱥᱚᱵ ᱥᱚᱢᱚᱭ ᱜᱮ, ᱟᱵᱚ ᱵᱟᱰᱟᱭᱟ᱾ ᱟᱨ ᱱᱚᱰᱮ ᱫᱚ ᱢᱤᱫ ᱥᱚᱢᱚᱭ, ᱱᱚᱰᱮ ᱚᱞ ᱢᱮᱱᱟᱜᱼᱟ 9 ᱠᱷᱚᱱ ᱚᱠᱟᱴᱟᱜ ᱠᱚᱭᱮᱠᱴᱤ ᱯᱚᱫ ᱤᱧ ᱯᱟᱲᱦᱟᱣ ᱧᱚᱜ ᱠᱮᱫ, ᱱᱚᱰᱮ ᱫᱚ ᱧᱮᱞᱚᱜ ᱠᱟᱱᱟ ᱡᱮ ᱩᱱᱤ ᱫᱚ ᱪᱟᱨᱪ ᱨᱮ, ᱩᱯᱟᱥᱚᱱᱟ ᱚᱠᱟᱴᱟᱜ ᱫᱚ ᱥᱚᱢᱟᱡᱽ ᱜᱨᱤᱦᱚ ᱢᱮᱱᱟᱜ ᱢᱚᱱᱫᱤᱨ ᱨᱮ, ᱚᱸᱰᱮ ᱫᱚ ᱠᱚᱭ ᱡᱚᱝ, ᱢᱟᱱᱮ ᱠᱚᱭ ᱡᱚᱝ ᱠᱟᱱ ᱛᱟᱦᱮᱱᱟᱭ᱾ ᱟᱨ ᱩᱱ ᱥᱚᱢᱚᱭ ᱵᱚ ᱧᱮᱞᱟ ᱡᱮ ᱩᱱᱤ ᱫᱚ ᱟᱹᱰᱤ ᱜᱮ ᱠᱚᱭ ᱡᱚᱝ ᱠᱟᱱᱟ, ᱠᱟᱨᱚᱱ ᱫᱚ ᱜᱤᱫᱽᱨᱟᱹ ᱵᱟᱠᱚ ᱛᱟᱦᱮᱱ ᱠᱚᱥᱴᱚ ᱨᱮᱱᱟᱜ ᱪᱤᱱᱛᱟᱹ ᱫᱚ ᱟᱡ ᱴᱷᱮᱱ ᱜᱮ ᱢᱮᱱᱟᱜᱼᱟ, ᱮᱴᱟᱜ ᱠᱚᱫᱚ ᱵᱟᱠᱚ ᱵᱟᱰᱟᱭᱟ᱾ ᱟᱵᱚᱣᱟᱜ ᱥᱚᱢᱟᱡᱽ ᱨᱮᱦᱚᱸ ᱚᱱᱠᱟ ᱜᱮ ᱢᱮᱱᱟᱜᱼᱟ ᱡᱮ ᱜᱤᱫᱽᱨᱟᱹ ᱵᱟᱠᱚ ᱛᱟᱦᱮᱱ ᱠᱷᱟᱡ ᱚᱱᱮᱠ ᱥᱚᱢᱚᱭ ᱥᱚᱢᱟᱡᱽ ᱨᱮ ᱵᱤᱵᱷᱤᱱᱱᱚ ᱮᱠᱴᱤᱵᱷᱤᱴᱤᱥ ᱨᱮ ᱩᱱᱠᱩ ᱫᱚ ᱥᱮᱞᱮᱫ ᱞᱟᱹᱜᱤᱫ ᱟᱹᱰᱤ ᱫᱤᱫᱷᱟᱹ ᱫᱚᱱᱫᱚ ᱛᱟᱦᱮᱱᱟ ᱡᱮ ᱩᱱᱤ ᱫᱚ ᱜᱤᱫᱽᱨᱟᱹ ᱵᱟᱹᱱᱩᱜ ᱠᱚᱛᱟᱭᱟ, ᱚᱱᱠᱟᱱᱟᱜ ᱢᱤᱫᱴᱮᱱ ᱥᱚᱵ ᱥᱚᱢᱚᱭ ᱠᱤᱱᱛᱩ ᱥᱚᱢᱟᱡᱽ ᱥᱮ ᱪᱟᱨᱪ ᱨᱮᱫᱚ ᱚᱱᱠᱟ ᱫᱚ ᱠᱤᱪᱷᱩ ᱜᱟᱱ ᱧᱮᱞᱚᱜᱼᱟ᱾ ᱧᱮᱞᱟᱵᱚᱱ ᱱᱚᱰᱮ ᱦᱟᱱᱱᱟ ᱡᱚᱠᱷᱚᱱ ᱚᱱᱠᱟ ᱠᱚᱥᱴᱚ ᱨᱮ ᱛᱟᱦᱮᱸ ᱠᱟᱱᱟ, ᱛᱚᱠᱷᱚᱱ ᱠᱚᱭ ᱡᱚᱝ ᱨᱮ ᱩᱱᱤ ᱫᱚ ᱤᱥᱥᱚᱨ ᱴᱷᱮᱱ ᱮ ᱥᱟᱢᱟᱝ ᱱᱟ᱾ ᱟᱨ ᱧᱮᱞ ᱠᱮᱫᱟᱭ ᱡᱮ, ᱟᱵᱚ ᱧᱮᱞᱟ ᱡᱮ 9, 11, 10 ᱯᱚᱫ ᱨᱮ ᱢᱮᱱᱟᱜᱼᱟ ᱡᱮ ᱩᱱᱤ ᱫᱚ ᱟᱹᱰᱤ ᱠᱚᱥᱴᱚ ᱥᱚᱦᱚᱠᱟᱨᱮ ᱤᱥᱥᱚᱨ ᱥᱟᱢᱟᱝ ᱨᱮ ᱠᱚᱭ ᱡᱚᱝ ᱮ ᱛᱟᱦᱮᱸ ᱠᱟᱱᱟ᱾ ᱟᱨ ᱚᱱᱟ ᱛᱤᱠᱛᱚ ᱯᱨᱟᱱᱟ, ᱚᱠᱟᱴᱟᱜ ᱫᱚ ᱵᱟᱝᱞᱟ ᱛᱮ, ᱦᱚᱲ ᱛᱮᱫᱚ ᱦᱩᱭᱩᱜ ᱠᱟᱱᱟ ᱯᱟᱥᱮ ᱟᱹᱰᱤ ᱠᱚᱥᱴᱚ ᱟᱨ ᱟᱹᱰᱤ ᱠᱮᱴᱮᱡ ᱢᱚᱱ ᱛᱮ ᱚᱱᱠᱟᱱᱟᱜ ᱠᱚᱭ ᱡᱚᱝ ᱛᱮ ᱤᱥᱥᱚᱨ ᱴᱷᱮᱱ ᱥᱟᱢᱟᱝ ᱠᱟᱱ ᱛᱟᱦᱮᱱᱟ᱾ ᱟᱨ ᱠᱷᱟᱹᱞᱤ ᱠᱚᱭ ᱡᱚᱝ ᱫᱚ ᱵᱟᱝ, ᱩᱱᱤ ᱫᱚ ᱨᱟᱜ ᱥᱚᱦᱚᱠᱟᱨᱮ ᱠᱚᱭ ᱡᱚᱝ ᱠᱟᱱᱟ᱾ ᱛᱮᱦᱮᱧ ᱤᱥᱥᱚᱨ ᱴᱷᱮᱱ ᱥᱟᱶᱛᱮ, ᱟᱵᱚ ᱥᱟᱶᱛᱮ ᱤᱥᱥᱚᱨᱟᱜ ᱥᱚᱢᱯᱚᱨᱠᱚ ᱨᱮᱱᱟᱜ ᱢᱤᱫᱴᱮᱱ ᱢᱟᱫᱽᱫᱷᱚᱢ ᱫᱚ ᱪᱮᱫ ᱠᱟᱱᱟ? ᱮᱠᱢᱟᱛᱨᱚ ᱫᱚ ᱦᱩᱭᱩᱜ ᱠᱟᱱᱟ ᱡᱮ ᱠᱚᱭ ᱡᱚᱝ᱾ ᱟᱵᱚ ᱡᱟᱦᱟᱸ ᱫᱤᱥᱚᱢ ᱨᱮᱜᱮ ᱢᱮᱱᱟᱜ ᱵᱚᱱ, ᱟᱵᱚ ᱥᱚᱢᱟᱡᱽ ᱨᱮ ᱥᱮ ᱟᱵᱚᱣᱟᱜ ᱪᱟᱨᱪ ᱨᱮ ᱡᱚᱠᱷᱚᱱ ᱵᱚ ᱠᱟᱹᱢᱤ ᱠᱟᱱᱟ, ᱯᱟᱥᱴᱚᱨ ᱦᱤᱥᱟᱹᱵ ᱛᱮ, ᱨᱮᱵᱷᱟᱨᱮᱱᱰ ᱦᱤᱥᱟᱹᱵ ᱛᱮ, ᱟᱵᱚᱣᱟᱜ ᱤᱥᱥᱚᱨ ᱥᱟᱶᱛᱮ ᱥᱚᱢᱯᱚᱨᱠᱚ ᱥᱚᱢᱯᱩᱨᱱᱚ ᱵᱷᱟᱵᱮ ᱵᱚᱡᱟᱭ ᱫᱚᱦᱚ ᱞᱟᱹᱜᱤᱫ ᱫᱚ ᱢᱟᱱᱮ ᱢᱚᱡᱽ ᱢᱤᱫᱴᱮᱱ ᱯᱚᱱᱛᱷᱟ ᱫᱚ ᱦᱩᱭᱩᱜ ᱠᱟᱱᱟ ᱠᱚᱭ ᱡᱚᱝ᱾ ᱟᱨ ᱚᱱᱟ ᱠᱚᱭ ᱡᱚᱝ ᱥᱮᱫ ᱞᱮᱠᱟᱛᱮ ᱤᱥᱥᱚᱨ ᱥᱟᱶᱛᱮ ᱟᱵᱚᱣᱟᱜ ᱠᱟᱛᱷᱟ ᱵᱚᱱ ᱨᱚᱲᱟ᱾ ᱡᱮᱢᱚᱱ ᱦᱟᱱᱱᱟ ᱫᱚ ᱤᱥᱥᱚᱨ ᱥᱟᱶᱛᱮᱭ ᱨᱚᱲ ᱮᱫᱟ ᱡᱮ ᱤᱧ ᱚᱠᱟ ᱠᱚᱥᱴᱚ ᱨᱮ ᱢᱤᱱᱟᱹᱧᱟ, ᱚᱠᱟ ᱨᱟᱜ ᱫᱟᱭ, ᱡᱮ ᱤᱧ ᱫᱚ ᱚᱠᱟᱴᱟᱜ ᱩᱫᱽᱫᱮᱥᱥᱚ ᱞᱚᱠᱠᱷᱚ ᱱᱤᱭᱮᱧ ᱠᱚᱭ ᱡᱚᱝ ᱠᱟᱱ, ᱤᱥᱥᱚᱨᱮ ᱞᱟᱹᱭᱟᱭ ᱠᱟᱱᱟ᱾ ᱟᱵᱚᱣᱟᱜ ᱯᱨᱚᱛᱮᱠᱴᱤ ᱦᱚᱲ, ᱯᱨᱚᱛᱮᱠᱴᱤ ᱪᱟᱨᱪ ᱨᱮᱱ ᱟᱵᱚᱨᱮᱱ ᱵᱤᱥᱥᱟᱹᱥᱤ ᱠᱚ, ᱯᱨᱚᱛᱮᱠᱴᱤ ᱦᱚᱲᱟᱜ ᱜᱮ ᱠᱚᱭ ᱡᱚᱝ ᱠᱟᱱᱟ ᱢᱩᱞ ᱵᱤᱥᱚᱭ ᱫᱚ, ᱡᱮᱢᱚᱱ ᱤᱥᱥᱚᱨ ᱴᱷᱮᱱ ᱵᱚ ᱠᱚᱭ ᱡᱚᱝ ᱫᱟᱲᱮᱭᱟᱜ᱾ ᱟᱨ ᱚᱱᱟ ᱠᱚᱭ ᱫᱚ ᱦᱩᱭᱩᱜ ᱞᱟᱹᱜᱤᱫᱼᱟ ᱪᱮᱫ ᱞᱮᱠᱟ? ᱠᱷᱟᱹᱞᱤ ᱠᱚᱭ ᱡᱚᱝ ᱫᱚ ᱵᱟᱝ, ᱚᱱᱟ ᱥᱟᱶᱛᱮ ᱨᱟᱜ ᱦᱚᱸ ᱞᱟᱜᱟᱜᱼᱟ᱾ ᱡᱮᱢᱚᱱ ᱩᱱᱤ ᱫᱚᱭ ᱠᱚᱭ ᱡᱚᱝ ᱠᱟᱱᱟ, ᱠᱷᱟᱹᱞᱤ ᱠᱚᱭ ᱡᱚᱝ ᱫᱚ ᱵᱟᱝ, ᱩᱱᱤ ᱥᱟᱶᱛᱮ ᱨᱟᱜ ᱦᱚᱸ ᱢᱮᱱᱟᱜᱼᱟ᱾ ᱟᱨ ᱢᱤᱫᱴᱮᱱ ᱵᱚ ᱧᱮᱞᱟ, ᱤᱱᱟᱹ ᱫᱚᱥᱟᱨ ᱯᱚᱫ ᱨᱮ ᱚᱞ ᱢᱮᱱᱟᱜᱼᱟ, ᱩᱱᱤ ᱫᱚ ᱢᱟᱱᱚᱛ ᱠᱮᱫᱟᱭ᱾ ᱟᱹᱰᱤ ᱢᱟᱱ ᱠᱮᱫᱟ, "ᱯᱨᱚᱵᱷᱩ, ᱟᱢ ᱫᱚ ᱡᱩᱫᱤ ᱤᱧ ᱱᱚᱣᱟᱢ ᱤᱢᱟᱹᱧ ᱠᱷᱟᱱ, ᱛᱟᱦᱞᱮ ᱤᱧ ᱫᱚ ᱟᱢ ᱦᱚᱸ ᱱᱚᱣᱟᱧ ᱮᱢᱟᱢᱟ᱾" ᱮᱭ ᱡᱮ ᱢᱤᱫᱴᱮᱡ ᱤᱥᱥᱚᱨ ᱥᱟᱶᱛᱮ ᱢᱤᱫᱴᱮᱡ ᱪᱩᱠᱛᱤ ᱞᱮᱠᱟ ᱜᱮ ᱵᱟᱝ? ᱟᱵᱚ ᱫᱚ ᱱᱚᱰᱮ ᱵᱟᱝᱞᱟ ᱫᱤᱥᱚᱢ ᱨᱮ ᱤᱧ ᱚᱠᱟ ᱡᱟᱭᱜᱟ ᱨᱮ ᱢᱤᱱᱟᱹᱧ, ᱮᱱᱚᱥ ᱵᱟᱹᱵᱩ ᱚᱠᱟᱨᱮ ᱢᱮᱱᱟᱭ, ᱱᱚᱰᱮ ᱫᱚ ᱯᱟᱥᱟᱯᱟᱥᱤ ᱢᱤᱫᱴᱮᱡ ᱫᱮᱵᱤ, ᱠᱟᱹᱞᱤ ᱯᱩᱡᱟᱹ ᱦᱩᱭᱩᱜᱼᱟ᱾ ᱟᱨ ᱩᱱᱠᱩ ᱦᱤᱱᱫᱩ ᱵᱚᱭᱦᱟ ᱠᱚ, ᱩᱱᱠᱩ ᱫᱚ ᱪᱮᱠᱟ ᱢᱤᱫᱴᱮᱡ ᱠᱟᱹᱞᱤ ᱴᱷᱮᱡ ᱠᱚ ᱢᱟᱱᱚᱛᱟ᱾ ᱢᱟᱱᱚᱛ ᱠᱟᱛᱮ ᱚᱠᱟᱴᱟᱜ ᱠᱚ ᱢᱟᱱᱚᱛ, ᱚᱱᱟ ᱫᱚᱥᱟᱨ ᱵᱚᱪᱷᱚᱨ ᱫᱚ ᱚᱱᱟ ᱢᱟᱱᱚᱛ ᱨᱮᱱᱟᱜ ᱠᱚ ᱯᱩᱨᱟᱹᱣᱟ, ᱵᱟᱝ ᱫᱚ ᱢᱮᱨᱚᱢ ᱵᱚᱫᱟ ᱥᱮ ᱪᱮᱫ ᱪᱚᱝ ᱚᱱᱠᱟ ᱠᱚ ᱮᱢᱟ᱾ ᱠᱤᱱᱛᱩ ᱱᱚᱰᱮ ᱢᱤᱫᱴᱮᱱ ᱥᱩᱡᱳᱜᱽ, ᱦᱟᱱᱱᱟ, ᱩᱱᱤ ᱦᱚᱸ ᱤᱥᱥᱚᱨ ᱥᱟᱶᱛᱮ ᱢᱤᱫᱴᱮᱱ ᱪᱩᱠᱛᱤ ᱞᱮᱠᱟᱜᱮ, "ᱯᱨᱚᱵᱷᱩ, ᱟᱢ ᱥᱟᱶ ᱤᱧ ᱡᱩᱫᱤ ᱱᱚᱣᱟᱢ ᱤᱢᱟᱹᱧ ᱠᱷᱟᱡ, ᱛᱟᱦᱞᱮ ᱤᱧ ᱫᱚ ᱟᱢ ᱦᱚᱸᱧ ᱮᱢᱟᱢᱟ᱾" ᱮᱭ ᱡᱮ ᱤᱥᱥᱚᱨ ᱥᱟᱶᱛᱮ ᱢᱤᱫᱴᱮᱱ ᱠᱟᱛᱷᱟ ᱨᱚᱲ ᱥᱮᱫ ᱞᱮᱠᱟᱛᱮ ᱥᱚᱢᱯᱚᱨᱠᱚ ᱟᱨᱦᱚᱸ ᱥᱩᱨ, ᱟᱨᱦᱚᱸ ᱠᱟᱡᱟᱠ, ᱚᱱᱟ ᱥᱟᱶᱛᱮ ᱢᱤᱫᱴᱮᱱ ᱪᱩᱠᱛᱤ ᱞᱮᱠᱟ, "ᱯᱨᱚᱵᱷᱩ, ᱟᱢ ᱱᱚᱣᱟ ᱤᱢᱟᱹᱧ ᱢᱮ, ᱱᱚᱣᱟᱢ ᱤᱢᱟᱹᱧ ᱠᱷᱟᱡ ᱤᱧ ᱫᱚ ᱟᱢ ᱦᱚᱸᱧ ᱮᱢᱟᱢᱟ", ᱱᱚᱝᱠᱟᱱᱟᱜ ᱢᱤᱫᱴᱮᱱ ᱠᱟᱛᱷᱟ᱾ ᱠᱷᱟᱹᱞᱤ ᱢᱟᱱᱚᱛ ᱫᱚ ᱦᱤᱱᱫᱩ ᱠᱚ ᱞᱟᱹᱜᱤᱫ ᱫᱚ ᱵᱟᱝ ᱠᱟᱱᱟ, ᱱᱚᱣᱟ ᱦᱚᱸ ᱟᱵᱚᱣᱟᱜ ᱞᱟᱹᱜᱤᱫ ᱠᱟᱱᱟ᱾ ᱱᱚᱣᱟ ᱯᱨᱚᱛᱷᱚᱢ ᱥᱚᱢᱩᱭᱮᱞ ᱨᱮ ᱚᱠᱟᱴᱟᱜ ᱦᱟᱱᱱᱟ ᱫᱚᱭ ᱟᱵᱚᱭ ᱪᱮᱫ ᱟᱵᱚᱱ ᱠᱟᱱ᱾ ᱛᱟᱦᱞᱮ ᱠᱚᱭᱡᱚᱝ ᱨᱮ ᱟᱵᱚᱣᱟᱜ ᱠᱮᱴᱮᱡ ᱠᱚᱭ ᱞᱟᱜᱟᱜᱼᱟ, ᱟᱹᱰᱤ ᱠᱚᱥᱴᱚ ᱥᱮ ᱟᱹᱰᱤ ᱢᱚᱱ ᱥᱮᱫ ᱞᱮᱠᱟᱛᱮ ᱨᱟᱜ ᱥᱚᱦᱚᱠᱟᱨᱮ, ᱮᱵᱚᱝ ᱢᱤᱫᱴᱮᱱ ᱢᱟᱱᱚᱛ ᱦᱚᱸ ᱛᱟᱦᱮᱱ ᱞᱟᱜᱟᱜᱼᱟ᱾ ᱟᱵᱚ ᱪᱟᱨᱪ ᱨᱮ ᱟᱹᱰᱤ ᱩᱛᱟᱹᱨ ᱦᱚᱲ ᱫᱚ ᱨᱩᱣᱟᱹ ᱦᱟᱹᱥᱩ ᱨᱮᱠᱚ ᱛᱟᱦᱮᱱ ᱠᱟᱱᱟ, ᱚᱠᱚᱭ ᱫᱚ ᱜᱤᱫᱽᱨᱟᱹ ᱠᱚ ᱯᱟᱲᱦᱟᱜ ᱠᱟᱱᱟ ᱠᱤᱱᱛᱩ ᱵᱟᱠᱚ ᱫᱟᱲᱮᱭᱟᱜ ᱠᱟᱱᱟ, ᱥᱮ ᱥᱚᱵ ᱪᱮᱫ ᱮᱞᱳᱢᱮᱞᱳ, ᱤᱥᱥᱚᱨ ᱴᱷᱮᱱ ᱦᱚᱸ ᱵᱟᱠᱚ ᱴᱮᱦᱟᱴ ᱫᱟᱲᱮᱭᱟᱜ ᱠᱟᱱᱟ᱾ ᱩᱱᱠᱩ ᱵᱚᱭᱦᱟ ᱠᱚ ᱞᱟᱹᱜᱤᱫ ᱤᱧᱟᱹᱜ ᱱᱮᱦᱚᱨ ᱟᱨᱚᱧ, ᱟᱵᱚ ᱦᱚᱸ ᱡᱮᱢᱚᱱ ᱤᱥᱥᱚᱨ ᱴᱷᱮᱱ ᱦᱟᱱᱱᱟ ᱞᱮᱠᱟ ᱵᱚᱱ ᱦᱮᱡ ᱫᱟᱲᱮᱭᱟᱜᱼᱟ, ᱟᱨ ᱟᱵᱚ ᱦᱚᱸ ᱠᱚᱥᱴᱚ ᱠᱟᱛᱮ ᱪᱟᱨᱪ ᱨᱮ ᱦᱮᱡ ᱠᱟᱛᱮ ᱟᱢᱟᱜ ᱢᱚᱱ ᱚᱱᱛᱚᱨ ᱫᱚ ᱠᱷᱩᱞᱟᱹ ᱠᱟᱛᱮ ᱤᱥᱥᱚᱨ ᱴᱷᱮᱱ ᱵᱚᱱ ᱡᱮᱢᱚᱱ ᱠᱚᱭ ᱫᱟᱲᱮᱭᱟᱜᱼᱟ᱾ ᱱᱚᱰᱮ ᱟᱨᱦᱚᱸ ᱵᱚᱱ ᱧᱮᱞᱟ, ᱫᱚᱥᱟᱨ ᱯᱚᱫ ᱨᱮ ᱢᱮᱱᱟᱜᱼᱟ, ᱫᱚᱥᱟᱨ ᱠᱟᱹᱞᱤ ᱨᱮ ᱡᱮᱴᱟ ᱚᱞ ᱢᱮᱱᱟᱜᱼᱟ, ᱡᱮ ᱩᱱᱤᱭᱟᱜ ᱠᱚᱭᱡᱚᱝ ᱨᱮ ᱢᱤᱫᱴᱮᱱ ᱞᱚᱠᱠᱷᱚ ᱛᱟᱦᱮᱸ ᱠᱟᱱᱟ᱾ ᱞᱚᱠᱠᱷᱚ ᱦᱩᱭᱩᱜ ᱠᱟᱱᱟ ᱡᱮ ᱟᱡ ᱨᱮᱱ ᱜᱤᱫᱽᱨᱟᱹ ᱡᱮᱢᱚᱱ ᱢᱤᱫᱴᱮᱱ ᱦᱩᱭᱩᱜ, ᱡᱮᱢᱚᱱ ᱜᱤᱫᱽᱨᱟᱹᱭ ᱦᱩᱭᱩᱜ, ᱚᱱᱟ ᱠᱟᱱᱟ ᱢᱮᱱ ᱞᱚᱠᱠᱷᱚ ᱫᱚ᱾ ᱟᱵᱚ ᱡᱚᱠᱷᱚᱱ ᱠᱚᱭᱡᱚᱝ ᱨᱮᱵᱚ ᱛᱟᱦᱮᱱᱟ ᱢᱟᱱᱰᱤᱨ ᱠᱚᱨᱮ, ᱚᱱᱮᱠ ᱥᱚᱢᱚᱭ ᱤᱧ ᱧᱮᱞ ᱟᱠᱟᱫ ᱚᱠᱟᱴᱟᱜ, ᱤᱧᱟᱹᱜ ᱚᱵᱷᱤᱜᱚᱛᱟ ᱚᱠᱟᱴᱟᱜ ᱥᱮᱭᱟᱨ ᱤᱧ ᱢᱮᱱᱮᱫ ᱠᱟᱱ, ᱱᱚᱣᱟ ᱫᱚ ᱦᱩᱭᱩᱜ ᱠᱟᱱᱟ ᱡᱮ ᱢᱤᱫᱴᱮᱱ ᱢᱩᱠᱷᱚᱥᱛᱚ ᱠᱚᱭ ᱞᱮᱠᱟ, ᱢᱤᱫᱴᱮᱱ ᱮᱞᱳᱢᱮᱞᱳ ᱠᱚᱭ, ᱢᱤᱫ ᱫᱷᱚᱢ ᱨᱮ ᱟᱹᱰᱤ ᱩᱛᱟᱹᱨ ᱠᱚᱭ᱾ ᱡᱮᱢᱚᱱ ᱦᱩᱭ ᱫᱟᱲᱮᱭᱟᱜᱼᱟ, ᱤᱧ ᱨᱮᱱ ᱜᱤᱫᱽᱨᱟᱹ ᱡᱩᱫᱤ ᱢᱤᱫ ᱫᱷᱚᱢ ᱨᱮ ᱵᱟᱨᱭᱟ ᱯᱮᱭᱟ ᱡᱩᱫᱤ ᱠᱚᱭ ᱞᱤᱧ ᱠᱷᱟᱡ, ᱛᱟᱦᱞᱮ ᱚᱠᱟᱴᱟᱜ ᱤᱧ ᱢᱮᱱᱟ ᱡᱮ ᱱᱚᱣᱟ ᱫᱚ ᱩᱱᱤ ᱫᱚ ᱞᱟᱜᱟᱣ ᱟᱭᱟ? ᱢᱤᱛᱟᱹᱧ ᱠᱟᱱᱟᱭ ᱡᱮ ᱦᱟᱱᱟ ᱠᱤᱨᱤᱧ ᱢᱮ, ᱱᱚᱣᱟ ᱠᱤᱨᱤᱧ ᱢᱮ, ᱱᱚᱣᱟ ᱠᱤᱨᱤᱧ, ᱠᱤᱱᱛᱩ ᱢᱤᱫ ᱫᱷᱚᱢ ᱨᱮ ᱡᱩᱫᱤ ᱯᱟᱸᱪ ᱪᱷᱚᱴᱤ ᱠᱚᱭ ᱞᱤᱧ ᱠᱷᱟᱡ, ᱛᱚᱠᱷᱚᱱ ᱠᱤᱱᱛᱩ ᱤᱧ ᱫᱚ ᱮᱢ ᱨᱮᱱᱟᱜ ᱥᱩᱡᱳᱜᱽ ᱫᱚ ᱵᱟᱹᱧ ᱧᱟᱢᱟ, ᱠᱟᱨᱚᱱ ᱡᱚᱛᱚ ᱜᱮ ᱠᱚᱭ ᱠᱟᱱᱟ, ᱚᱠᱟᱴᱟᱜ ᱤᱧ ᱮᱢᱟᱭᱟ? ᱤᱥᱚᱨ ᱴᱷᱮᱱ ᱡᱚᱠᱷᱚᱱ ᱦᱟᱱᱱᱟᱭ ᱠᱚᱭᱮᱫ ᱛᱟᱦᱮᱱᱟ, ᱢᱤᱫᱴᱮᱱ ᱞᱚᱠᱠᱷᱚ ᱛᱟᱦᱮᱸ ᱠᱟᱱ ᱛᱟᱭᱟ, "ᱯᱨᱚᱵᱷᱩ, ᱤᱧ ᱢᱤᱫᱴᱮᱱ ᱜᱤᱫᱽᱨᱟᱹ ᱤᱢᱟᱹᱧ ᱢᱮ, ᱠᱚᱲᱟ ᱜᱤᱫᱽᱨᱟᱹ ᱤᱢᱟᱹᱧ ᱢᱮ᱾" ᱡᱮᱢᱚᱱ ᱤᱧ ᱫᱚ ᱩᱱᱤ ᱟᱢᱤᱧ ᱮᱢ ᱫᱟᱲᱮᱭᱟᱢ᱾ ᱛᱟᱦᱞᱮ ᱩᱱᱤᱭᱟᱜ ᱠᱚᱭ ᱡᱚᱝ ᱨᱮ ᱪᱮᱫ ᱛᱟᱦᱮᱸ ᱠᱟᱱᱟ? ᱢᱤᱫᱴᱮᱱ ᱞᱚᱠᱠᱷᱚ ᱩᱫᱽᱫᱮᱥᱥᱚ ᱛᱟᱦᱮᱸ ᱠᱟᱱᱟ᱾ ᱟᱵᱚᱣᱟᱜ ᱠᱚᱭ ᱡᱚᱝ ᱦᱚᱸ ᱡᱮᱢᱚᱱ ᱢᱤᱫᱴᱮᱱ ᱞᱚᱠᱠᱷᱚ ᱛᱟᱦᱮᱸ, ᱢᱚᱱᱰᱚᱞᱤ ᱡᱩᱫᱤ ᱟᱛᱛᱤᱠ ᱵᱷᱟᱵᱮ ᱡᱩᱫᱤ ᱰᱮᱵᱷᱞᱚᱯᱚᱜ ᱞᱟᱹᱜᱤᱫ ᱠᱷᱟᱡ, ᱚᱱᱟ ᱞᱟᱹᱜᱤᱫ ᱵᱚ ᱠᱚᱭᱟ᱾ ᱡᱩᱫᱤ ᱱᱤᱛᱚᱜ ᱡᱮᱢᱚᱱ ᱵᱤᱵᱷᱤᱱᱱᱚ ᱢᱚᱱᱰᱚᱞᱤ ᱟᱞᱮᱭᱟᱜ ᱡᱟ ᱟᱰᱮ ᱯᱟᱥᱮ ᱧᱮᱞᱮᱫ ᱠᱟᱱ, ᱡᱮ ᱟᱹᱰᱤ ᱞᱮᱠᱟᱜᱮ ᱟᱛᱛᱤᱠ ᱡᱟᱜᱚᱨᱚᱱ ᱫᱚ ᱵᱟᱹᱱᱩᱜᱼᱟ᱾ ᱢᱤᱫᱴᱮᱱ ᱢᱟᱱᱮ ᱵᱟᱨᱭᱟ ᱞᱟᱹᱣᱠᱟᱹ ᱨᱮ ᱫᱮᱡ ᱞᱮᱠᱟᱱ ᱦᱚᱲ ᱢᱮᱱᱟᱜ ᱠᱚᱣᱟ ᱡᱟᱹᱥᱛᱤ᱾ ᱦᱚᱸᱜᱼᱚᱭ ᱡᱮ ᱞᱚᱠᱠᱷᱚ, ᱚᱱᱟ ᱠᱚ ᱠᱷᱚᱡ ᱟᱵᱚ ᱵᱟᱧᱪᱟᱣ ᱞᱟᱹᱜᱤᱫ, ᱚᱱᱟ ᱠᱚ ᱞᱟᱹᱜᱤᱫ ᱵᱚ ᱠᱚᱭᱟ᱾ ᱛᱟᱦᱞᱮ ᱢᱤᱫᱴᱮᱱ ᱞᱚᱠᱠᱷᱚ ᱛᱟᱦᱮᱸ ᱞᱟᱜᱟᱜᱼᱟ ᱡᱮ ᱱᱚᱣᱟ ᱡᱮᱢᱚᱱ ᱵᱟᱝ ᱦᱩᱭᱩᱜ, ᱱᱚᱝᱠᱟᱱᱟᱜ ᱢᱤᱫᱴᱮᱱ ᱞᱚᱠᱠᱷᱚ ᱱᱤᱭᱮ ᱠᱚᱭᱡᱚᱝ ᱵᱚ ᱞᱟᱦᱟ ᱞᱮᱱᱠᱷᱟᱱ ᱫᱚ ᱥᱚᱵᱪᱮ ᱵᱷᱟᱜᱮᱭᱟ᱾ ᱱᱩᱭ ᱡᱮᱢᱚᱱ ᱦᱟᱱᱱᱟᱭ ᱚᱠᱟᱴᱟᱜ ᱪᱮᱫ ᱟᱵᱚᱱ ᱠᱟᱱ ᱛᱮᱦᱮᱧ, ᱩᱱᱤᱭᱟᱜ ᱢᱤᱫᱴᱮᱱ ᱞᱚᱠᱠᱷᱚ ᱢᱮᱱᱟᱜᱼᱟ ᱡᱮ ᱡᱮᱢᱚᱱ ᱟᱢ ᱢᱤᱫᱴᱮᱱ ᱜᱤᱫᱽᱨᱟᱹᱢ ᱤᱢᱟᱹᱧ, ᱚᱱᱟ ᱞᱟᱹᱜᱤᱫ ᱠᱚᱭᱡᱚᱝ ᱠᱟᱱᱟ᱾ ᱟᱨ ᱢᱤᱫᱴᱮᱱ ᱞᱚᱠᱠᱷᱚ ᱫᱚ ᱛᱟᱦᱮᱸ ᱠᱟᱱᱟ ᱢᱤᱫᱴᱮᱱ ᱜᱮ, ᱟᱹᱰᱤ ᱩᱛᱟᱹᱨ ᱫᱚ ᱵᱟᱝ᱾ ᱟᱨ ᱚᱱᱠᱟ ᱥᱮᱫ ᱞᱮᱠᱟᱛᱮ ᱩᱱᱤ ᱫᱚ ᱯᱨᱟᱨᱛᱷᱚᱱᱟ ᱨᱮᱱᱟᱜ, ᱠᱚᱭᱡᱚᱝ ᱨᱮᱱᱟᱜ ᱩᱛᱛᱚᱨ ᱫᱚᱭ ᱧᱟᱢᱟ᱾ ᱛᱮᱦᱮᱧ ᱠᱷᱟᱹᱞᱤ ᱚᱱᱟ ᱫᱚ ᱵᱟᱝ, ᱚᱱᱟ ᱥᱟᱶᱛᱮ ᱩᱱᱤᱭᱟᱜ ᱠᱚᱭᱡᱚᱝ ᱛᱟᱦᱮᱸ ᱠᱟᱱᱟ ᱢᱤᱫ ᱫᱤᱱ ᱫᱚ ᱵᱟᱝ᱾ ᱟᱵᱚ ᱚᱱᱮᱠ ᱥᱚᱢᱚᱭ ᱵᱚ ᱠᱚᱭᱟ ᱡᱮ ᱢᱤᱫ ᱫᱷᱟᱣ ᱮᱢ ᱠᱚᱭ ᱠᱮᱫᱟ ᱟᱨ ᱢᱮᱱᱟ ᱵᱚ ᱡᱮ ᱚᱱᱟ ᱨᱮᱱᱟᱜ ᱡᱮᱢᱚᱱ ᱠᱚᱭᱡᱚᱝ ᱨᱮᱱᱟᱜ ᱩᱛᱛᱚᱨ ᱵᱚ ᱧᱟᱢ᱾ ᱠᱤᱱᱛᱩ ᱟᱥᱚᱞᱮ ᱫᱚ ᱚᱱᱠᱟ ᱫᱚ ᱵᱟᱝ ᱠᱟᱱᱟ᱾ ᱤᱥᱚᱨ ᱥᱟᱶᱛᱮ ᱥᱚᱢᱯᱚᱨᱠᱚ ᱢᱤᱫᱴᱮᱱ ᱟᱨᱦᱚᱸ ᱠᱮᱴᱮᱡ ᱞᱟᱹᱜᱤᱫ ᱯᱨᱟᱨᱛᱷᱚᱱᱟ ᱫᱚ, ᱠᱚᱭᱡᱚᱝ ᱫᱚ ᱟᱹᱰᱤ ᱫᱤᱨᱜᱷᱚ ᱜᱮ ᱞᱟᱜᱟᱜᱼᱟ᱾ ᱱᱚᱰᱮ ᱫᱤᱨᱜᱷᱚ ᱯᱨᱟᱨᱛᱷᱚᱱᱟ ᱠᱚᱨᱤᱞᱮᱱ, ᱵᱟᱝ? ᱢᱟᱱᱮ ᱮᱭ ᱡᱮ ᱠᱚᱭᱡᱚᱝ ᱫᱚ ᱦᱩᱭᱩᱜ ᱠᱟᱱᱟ ᱢᱤᱫ ᱫᱤᱱ ᱫᱚ ᱵᱟᱝ, ᱯᱟᱥᱮᱱ ᱦᱩᱭ ᱫᱟᱲᱮᱭᱟᱜᱼᱟ ᱟᱹᱰᱤ ᱫᱤᱱ ᱠᱷᱚᱱ ᱠᱚᱭᱡᱚᱝ ᱞᱟᱹᱜᱤᱫ ᱛᱟᱦᱮᱸ ᱠᱟᱱᱟ, ᱠᱤᱱᱛᱩ ᱛᱮᱦᱮᱧ ᱫᱚ ᱮᱞᱤ ᱡᱟᱡᱚᱠᱮ ᱧᱮᱞ ᱠᱮᱫᱮᱭᱟ, ᱛᱟᱨᱯᱚᱨᱮ ᱧᱮᱞ ᱠᱮᱫᱮ ᱚᱠᱟᱴᱟᱜ, ᱱᱚᱣᱟ ᱫᱚ ᱟᱹᱰᱤ ᱫᱤᱨᱜᱷᱚ ᱯᱨᱟᱨᱛᱷᱚᱱᱟ ᱜᱮ ᱛᱟᱦᱮᱸ ᱠᱟᱱ ᱛᱟᱭᱟ᱾ ᱛᱟᱦᱞᱮ ᱟᱵᱚᱣᱟᱜ ᱠᱚᱭᱡᱚᱝ ᱨᱮᱱᱟᱜ ᱪᱮᱫ ᱠᱟᱱᱟ ᱵᱤᱥᱚᱭ ᱫᱚ? ᱵᱤᱥᱚᱭ ᱫᱚ ᱦᱩᱭᱩᱜ ᱠᱟᱱᱟ ᱡᱮᱢᱚᱱ ᱟᱵᱚ ᱫᱚ ᱟᱹᱰᱤ ᱥᱚᱢᱚᱭ ᱠᱷᱚᱡ, ᱟᱹᱰᱤ ᱫᱤᱱ ᱠᱷᱚᱡ ᱡᱮᱢᱚᱱ ᱠᱚᱭ ᱫᱟᱲᱮᱭᱟᱜᱼᱟ, ᱡᱚᱛᱚᱠᱷᱚᱱ ᱯᱚᱨᱡᱚᱱᱛᱚ ᱤᱥᱚᱨ ᱫᱚ ᱵᱟᱭ ᱮᱢᱟ ᱵᱚᱱ ᱠᱟᱱ᱾ ᱠᱟᱨᱚᱱ ᱚᱱᱮᱠ ᱥᱚᱢᱚᱭ ᱟᱵᱚ ᱵᱟᱲᱟᱭᱟ ᱡᱮ ᱱᱚᱛᱩᱱ ᱱᱤᱭᱚᱢ ᱨᱮ ᱢᱮᱱᱟᱜᱼᱟ, ᱚᱞ ᱢᱮᱱᱟᱜᱼᱟ ᱡᱮ ᱤᱥᱚᱨ ᱫᱚ ᱠᱚᱭᱡᱚᱝ ᱟᱸᱡᱚᱢᱟ ᱦᱟᱸ ᱱᱟ, ᱵᱟᱠᱷᱟᱡ ᱫᱚ ᱱᱤᱨᱚᱵ ᱜᱮᱭᱟ, ᱵᱟᱝ? ᱚᱠᱟ ᱫᱚ ᱵᱟᱭ ᱮᱢᱚᱜᱼᱟ, ᱱᱚᱝᱠᱟᱱᱟᱜ ᱢᱤᱫᱴᱮᱱ ᱠᱟᱹᱞᱤ ᱨᱮ ᱚᱞ ᱢᱮᱱᱟᱜᱼᱟ᱾ ᱟᱪᱪᱷᱟ, ᱛᱟᱦᱞᱮ ᱟᱵᱚᱣᱟᱜ ᱞᱚᱠᱠᱷᱚ ᱦᱩᱭᱩᱜ ᱞᱟᱜᱟᱜᱼᱟ ᱡᱮᱢᱚᱱ ᱟᱵᱚ ᱦᱚᱸ ᱚᱠᱟᱴᱟᱜ ᱵᱟᱵᱚ ᱧᱟᱢ ᱠᱟᱜ ᱩᱱᱟᱹᱜ ᱫᱷᱟᱹᱵᱤᱡ ᱵᱚ ᱠᱚᱭᱡᱚᱝ ᱵᱚ ᱛᱟᱦᱮᱱᱟ᱾ ᱛᱟᱦᱞᱮ ᱟᱵᱚᱣᱟᱜ ᱠᱚᱭᱡᱚᱝ ᱦᱚᱸ ᱛᱟᱦᱮᱱ ᱞᱟᱜᱟᱜᱼᱟ ᱫᱤᱨᱜᱷᱚ ᱯᱨᱟᱨᱛᱷᱚᱱᱟ, ᱡᱮᱢᱚᱱ ᱟᱹᱰᱤ ᱫᱤᱱ ᱫᱷᱚᱨᱮ ᱵᱟ ᱯᱨᱚᱛᱮᱠ ᱫᱤᱱ ᱵᱚ ᱠᱚᱭᱡᱚᱝ ᱫᱟᱲᱮᱭᱟᱜᱼᱟ, ᱱᱚᱝᱠᱟᱱᱟᱜ ᱟᱵᱚᱣᱟᱜ ᱠᱚᱭᱡᱚᱝ ᱛᱟᱦᱮᱸ ᱫᱟᱲᱮᱭᱟᱜᱼᱟ᱾ ᱛᱮᱦᱮᱧ ᱯᱨᱚᱵᱷᱩ ᱡᱤᱥᱩᱣᱟᱜ ᱠᱚᱭᱡᱚᱝ ᱵᱚ ᱧᱮᱞᱟ, ᱩᱱᱤ ᱦᱚᱸ ᱚᱱᱠᱟᱜᱮ ᱵᱟᱜᱟᱱ ᱨᱮ, ᱡᱮᱛᱥᱮᱢᱟᱱᱤ ᱵᱟᱜᱟᱱ ᱨᱮ ᱥᱮ ᱟᱡ ᱢᱚᱛᱚ ᱠᱚᱭᱡᱚᱝ ᱮ ᱠᱚᱭᱡᱚᱝ ᱠᱟᱱ ᱛᱟᱦᱮᱱᱟ᱾ ᱛᱮᱦᱮᱧ ᱦᱟᱱᱱᱟᱣᱟᱜ ᱢᱟᱱᱮ ᱠᱚᱭᱡᱚᱝ ᱨᱮᱱᱟᱜ ᱡᱮ ᱢᱤᱫᱴᱮᱱ ᱫᱷᱟᱨᱟᱵᱟᱦᱤᱠᱚᱛᱟ ᱛᱮ ᱱᱤᱭᱚᱢ, ᱱᱚᱣᱟ ᱠᱷᱚᱡ ᱟᱵᱚᱣᱟᱜ ᱦᱚᱸ ᱢᱤᱫᱴᱮᱡ ᱪᱮᱪᱮᱫ ᱨᱮᱱᱟᱜ ᱥᱩᱡᱳᱜᱽ ᱢᱮᱱᱟᱜᱼᱟ᱾ ᱡᱮᱢᱚᱱ ᱵᱚ ᱱᱚᱝᱠᱟ ᱵᱚ ᱠᱚᱭ, ᱡᱮᱢᱚᱱ ᱟᱵᱚ ᱦᱚᱸ ᱞᱚᱠᱠᱷᱚ, ᱩᱫᱽᱫᱮᱥᱥᱚ, ᱢᱟᱱᱚᱛ, ᱨᱟᱜ ᱠᱟᱛᱮ, ᱡᱮᱢᱚᱱ ᱠᱚᱭ ᱠᱟᱛᱮ ᱟᱵᱚᱣᱟᱜ ᱚᱠᱟᱴᱟᱜ ᱥᱚᱢᱚᱥᱥᱟ ᱢᱮᱱᱟᱜ, ᱚᱠᱟᱴᱟᱜ ᱠᱚᱭᱡᱚᱝ ᱨᱮᱱᱟᱜ, ᱚᱠᱟᱴᱟᱜ ᱯᱷᱚᱞ ᱵᱚ ᱧᱟᱢ ᱨᱮᱱᱟᱜ ᱠᱟᱛᱷᱟ, ᱚᱱᱟ ᱫᱷᱟᱹᱨᱤᱡ ᱟᱹᱣᱨᱤ ᱧᱟᱢ ᱫᱷᱟᱹᱨᱤᱡ ᱡᱮᱢᱚᱱ ᱟᱵᱚ ᱵᱚ ᱠᱚᱭ᱾ ᱡᱩᱫᱤ ᱵᱟ ᱯᱚᱨᱚᱵᱚᱨᱛᱤ ᱛᱮᱵᱚ ᱧᱮᱞᱟ ᱡᱮ ᱮᱞᱤ ᱡᱟᱡᱚᱠ ᱫᱚ ᱩᱱᱤ ᱫᱚ ᱢᱤᱫᱴᱮᱱ ᱧᱩ ᱥᱮ ᱦᱟᱺᱰᱤ ᱧᱩ ᱥᱮ ᱚᱱᱠᱟᱱᱟᱜ ᱧᱩ ᱛᱮ ᱢᱤᱫᱴᱮᱱ ᱢᱮᱛᱟᱣ ᱫᱮᱭᱟ, ᱠᱤᱱᱛᱩ ᱟᱥᱚᱞ ᱜᱷᱚᱴᱚᱱᱟ ᱫᱚ ᱚᱱᱟ ᱫᱚ ᱵᱟᱝ ᱠᱟᱱᱟ᱾ ᱜᱷᱚᱴᱚᱱᱟ ᱛᱟᱦᱮᱸ ᱠᱟᱱᱟ ᱡᱮᱱᱚ ᱩᱱᱤ ᱫᱚ ᱵᱤᱲ ᱵᱤᱲ ᱠᱟᱛᱮ ᱠᱚᱭ ᱡᱚᱝ ᱠᱟᱱᱟ, ᱵᱟᱝ ᱟᱸᱡᱚᱢᱚᱜ ᱠᱟᱱ ᱛᱟᱭᱟ, ᱚᱱᱟ ᱠᱟᱨᱚᱱ ᱛᱮ ᱩᱱᱤ ᱫᱚᱭ ᱢᱮᱱ ᱠᱮᱫᱟ ᱥᱮ ᱱᱩᱭ ᱫᱚ ᱱᱚᱝᱠᱟ ᱧᱩ ᱠᱟᱛᱮ ᱦᱮᱡ ᱠᱟᱱᱟ ᱥᱚᱢᱟᱡᱽ ᱜᱨᱤᱦᱚ ᱨᱮ᱾ ᱠᱤᱱᱛᱩ ᱵᱤᱥᱚᱭ ᱫᱚ ᱚᱱᱟ ᱫᱚ ᱵᱟᱝ ᱠᱟᱱᱟ᱾ ᱵᱤᱥᱚᱭ ᱫᱚ ᱦᱩᱭᱩᱜ ᱠᱟᱱᱟ ᱡᱮ ᱤᱥᱚᱨ ᱥᱟᱶᱛᱮ ᱩᱱᱤᱭᱟᱜ ᱥᱚᱢᱯᱚᱨᱠᱚ ᱫᱚ ᱟᱹᱰᱤ ᱠᱟᱡᱟᱠ ᱮᱱ ᱛᱟᱭᱟ, ᱟᱨ ᱮᱢᱚᱱ ᱵᱷᱟᱵᱮ ᱠᱚᱭ ᱠᱮᱫᱟ ᱡᱮ ᱥᱮᱥ ᱯᱚᱨᱡᱚᱱᱛᱚ ᱤᱥᱚᱨ ᱫᱚ ᱩᱱᱤ ᱫᱚᱭ ᱮᱢᱟ ᱫᱮᱭᱟ᱾ ᱟᱵᱚᱣᱟᱜ ᱵᱤᱥᱥᱟᱹᱥᱤ ᱵᱚᱭᱦᱟ ᱢᱤᱥᱨᱟ ᱠᱚ ᱟᱵᱚ ᱵᱚ ᱛᱟᱦᱮᱱ ᱠᱟᱱ, ᱵᱤᱵᱷᱤᱱᱱᱚ ᱪᱟᱨᱪ ᱨᱮ ᱯᱟᱞᱚᱠ ᱯᱟᱥᱴᱚᱨ ᱠᱚ ᱵᱚ ᱛᱟᱦᱮᱱ ᱠᱟᱱ, ᱨᱮᱵᱷᱟᱨᱮᱱᱰ ᱠᱚ, ᱟᱵᱚ ᱦᱚᱸ ᱡᱮᱢᱚᱱ ᱮᱢᱚᱱ ᱵᱷᱟᱵᱮ ᱵᱚ ᱠᱚᱭᱟ ᱡᱮᱢᱚᱱ ᱤᱥᱚᱨ ᱫᱚ ᱟᱵᱚᱭ ᱮᱢ ᱟᱵᱚᱱ᱾ ᱤᱥᱚᱨ ᱫᱚ ᱡᱮᱢᱚᱱᱮ, ᱪᱮᱫ ᱞᱮᱠᱟᱧ ᱢᱮᱱᱟ, ᱱᱚᱣᱟ ᱫᱚ ᱡᱮᱢᱚᱱᱮ ᱵᱟᱝ ᱮᱢ ᱠᱟᱛᱮ ᱡᱮᱢᱚᱱ ᱵᱟᱭ ᱫᱟᱲᱮᱭᱟᱜ, ᱦᱮᱸ? ᱡᱮᱢᱚᱱᱮ ᱵᱟᱫᱽᱫᱷᱚ, ᱢᱤᱫᱴᱮᱱ ᱰᱮ ᱡᱟᱹᱲ ᱥᱮᱫ ᱞᱮᱠᱟᱛᱮ ᱛᱮᱦᱮᱧᱟᱜ ᱤᱥᱚᱨᱟᱜ ᱠᱟᱛᱷᱟᱧ ᱢᱩᱪᱟᱹᱫᱟ᱾ ᱜᱚᱞᱯᱚ ᱨᱮ ᱚᱱᱠᱟᱧ ᱟᱸᱡᱚᱢ ᱠᱟᱫᱟ ᱡᱮ ᱢᱤᱫᱴᱮᱱ ᱯᱷᱩᱠᱤᱨ ᱛᱟᱦᱮᱸ ᱠᱟᱱᱟᱭ, ᱟᱨ ᱩᱱᱤ ᱯᱷᱩᱠᱤᱨ ᱫᱚ ᱱᱚᱝᱠᱟᱭ ᱵᱤᱨ ᱨᱮ ᱛᱟᱦᱮᱸ ᱠᱟᱱᱟ, ᱟᱨ ᱚᱸᱰᱮ ᱜᱮ ᱟᱹᱰᱤ ᱫᱤᱱ ᱠᱷᱚᱱ ᱫᱷᱮᱭᱟᱱᱮᱫ ᱛᱟᱦᱮᱱᱟ᱾ ᱟᱫᱚ 1 ᱵᱚᱪᱷᱚᱨ, 2 ᱵᱚᱪᱷᱚᱨ, ᱱᱚᱝᱠᱟ 12 ᱵᱚᱪᱷᱚᱨ ᱫᱷᱮᱭᱟᱱᱮᱨ ᱯᱚᱨ ᱥᱮᱨᱢᱟ ᱨᱮᱱ ᱫᱩᱛ ᱠᱚ ᱢᱮᱛᱟ ᱫᱮᱭᱟ, "ᱯᱨᱚᱵᱷᱩ, ᱟᱢ ᱫᱚ ᱩᱱᱤᱭᱟᱜ ᱠᱚᱭᱡᱚᱝ ᱪᱮᱫᱟᱜ ᱵᱟᱢ ᱟᱸᱡᱚᱢ ᱮᱫᱟ?" ᱟᱫᱚ ᱩᱱ ᱥᱚᱢᱚᱭ, ᱢᱟᱱᱮ, ᱩᱱ ᱥᱚᱢᱚᱭ ᱡᱚᱠᱷᱚᱱ ᱩᱱᱤ ᱠᱚ ᱢᱮᱛᱟᱭ ᱠᱟᱱ ᱛᱟᱦᱮᱱᱟ, ᱛᱟᱨᱯᱚᱨᱮ ᱮᱠ ᱥᱚᱢᱚᱭ ᱩᱱᱤᱭᱟᱜ ᱠᱚᱭᱡᱚᱝ ᱮᱢᱚᱱ ᱡᱚᱲᱟᱞᱳ ᱦᱩᱭᱱᱟ ᱡᱮ ᱫᱷᱟᱹᱨᱛᱤ ᱫᱚ ᱨᱟᱲᱟᱜ ᱞᱮᱠᱟ ᱮᱦᱚᱵ ᱮᱱᱟ᱾ ᱢᱟᱱᱮ, ᱮᱢᱚᱱ ᱠᱚᱭᱡᱚᱝ ᱨᱮᱱᱟᱜ ᱫᱟᱲᱮ ᱛᱟᱦᱮᱸ ᱠᱟᱱ ᱛᱟᱭᱟ ᱡᱮ ᱫᱷᱟᱹᱨᱛᱤ ᱫᱚ ᱯᱟᱥᱮᱡ ᱢᱤᱫᱴᱮᱱ ᱨᱟᱲᱟᱜ ᱠᱟᱱᱟ, ᱡᱚᱛᱚᱠᱷᱚᱱ ᱯᱚᱨᱡᱚᱱᱛᱚ ᱤᱥᱚᱨᱟᱜ ᱥᱮ, ᱢᱟᱱᱮ, ᱨᱚᱲ ᱨᱩᱣᱟᱹᱲ ᱵᱟᱭ ᱧᱟᱢ ᱮᱫᱟ᱾ ᱛᱟᱦᱞᱮ, ᱡᱩᱫᱤ ᱢᱤᱫᱴᱮᱱ ᱜᱷᱚᱴᱚᱱᱟ ᱥᱮ ᱢᱤᱫᱴᱮᱱ ᱡᱟᱹᱲ ᱠᱟᱱᱟ, ᱠᱤᱱᱛᱩ ᱱᱚᱰᱮ ᱠᱷᱚᱱ ᱪᱮᱪᱮᱫ ᱨᱮᱱᱟᱜ ᱡᱤᱱᱤᱥ ᱫᱚ ᱦᱩᱭᱩᱜ ᱠᱟᱱᱟ ᱡᱮ ᱤᱥᱚᱨ ᱫᱚ ᱡᱩᱫᱤ ᱟᱵᱚ ᱫᱤᱨᱜᱷᱚ ᱯᱨᱟᱨᱛᱷᱚᱱᱟᱭ ᱵᱚ ᱛᱟᱦᱮᱱ ᱠᱷᱟᱡ, ᱛᱟᱦᱞᱮ ᱤᱥᱚᱨ ᱫᱚ ᱠᱚᱭᱡᱚᱝ ᱫᱚ ᱟᱸᱡᱚᱢ ᱛᱮᱜᱮᱭ ᱟᱸᱡᱚᱢᱟ᱾ ᱠᱟᱨᱚᱱ ᱩᱱᱤ ᱨᱮᱱ ᱦᱚᱯᱚᱱ ᱠᱟᱱᱟ ᱵᱚᱱ, ᱩᱱᱤ ᱨᱮᱱ ᱦᱚᱯᱚᱱ ᱠᱟᱱᱟ ᱵᱚᱱ, ᱛᱟᱦᱞᱮ ᱦᱚᱯᱚᱱ ᱫᱚ ᱵᱟᱵᱟ ᱴᱷᱮᱱ ᱵᱚᱱ ᱠᱚᱭ ᱞᱮᱠᱷᱟᱡ ᱫᱚ ᱚᱵᱚᱥᱥᱳᱭ ᱟᱸᱡᱚᱢᱟ, ᱠᱤᱱᱛᱩ ᱠᱚᱭ ᱫᱚ ᱠᱚᱭ ᱞᱮᱠᱟ ᱜᱮ ᱡᱟᱹᱨᱩᱲᱟ, ᱮᱞᱳᱢᱮᱞᱳ ᱥᱮ ᱵᱟᱝ, ᱥᱮ ᱪᱮᱫ ᱞᱮᱠᱟ, ᱢᱟᱱᱮ, ᱠᱷᱟᱢᱠᱷᱟᱹᱞᱤ, ᱢᱟᱱᱮ, ᱠᱚᱭ ᱡᱚᱝ, ᱚᱱᱠᱟ ᱡᱮᱢᱚᱱ ᱵᱟᱝ ᱦᱩᱭᱩᱜᱼᱟ᱾ ᱦᱟᱱᱱᱟ ᱚᱠᱟᱴᱟᱜ ᱠᱚᱭᱮ ᱛᱮᱦᱮᱧ ᱮ ᱪᱮᱫ ᱟᱵᱚᱱ ᱠᱟᱱ ᱟᱭᱟᱜ ᱱᱚᱣᱟ ᱯᱨᱚᱛᱷᱚᱢ ᱥᱚᱢᱩᱭᱮᱞ ᱠᱷᱚᱡ, ᱚᱱᱟ ᱫᱷᱟᱨᱟᱵᱟᱦᱤᱠᱚᱛᱟ ᱡᱩᱫᱤ ᱟᱵᱚᱣᱟᱜ ᱡᱤᱵᱚᱱ ᱨᱮ ᱛᱟᱦᱮᱱ ᱠᱷᱟᱡ, ᱟᱵᱚᱨᱮᱱ ᱥᱚᱫᱚᱥᱥᱚ ᱨᱮᱱ ᱵᱚᱭᱦᱟ ᱢᱤᱥᱨᱟ ᱠᱚ ᱛᱟᱦᱮᱱ ᱠᱷᱟᱡ, ᱯᱟᱥᱮᱡ ᱤᱥᱚᱨ ᱫᱚ ᱚᱵᱚᱥᱥᱳᱭ ᱟᱸᱡᱚᱢᱟ ᱱᱚᱣᱟ ᱡᱩᱜᱽ ᱠᱟᱛᱷᱟ ᱥᱮᱫ ᱞᱮᱠᱟᱛᱮ᱾ ᱟᱫᱚ ᱚᱱᱟ ᱫᱚᱧ ᱱᱮᱦᱚᱨ ᱡᱚᱝ ᱠᱟᱱᱟ, ᱟᱵᱚ ᱛᱮᱦᱮᱧ ᱚᱠᱚᱭ ᱠᱚᱵᱚ ᱡᱟᱣᱨᱟ ᱟᱠᱟᱱ, ᱟᱵᱚ ᱵᱚ ᱪᱮᱥᱴᱟᱭᱟ ᱡᱮᱢᱚᱱ ᱟᱵᱚᱣᱟᱜ ᱫᱤᱥᱚᱢ ᱞᱟᱹᱜᱤᱫ, ᱟᱵᱚᱣᱟᱜ ᱢᱟᱱᱰᱮ ᱪᱟᱨᱪ ᱨᱮᱱ ᱞᱟᱹᱜᱤᱫ, ᱥᱚᱫᱚᱥᱥᱚ ᱠᱚ ᱞᱟᱹᱜᱤᱫ, ᱯᱟᱨᱤᱵᱟᱨᱤᱠ ᱜᱤᱫᱽᱨᱟᱹ ᱠᱚ ᱞᱟᱹᱜᱤᱫ, ᱥᱮ ᱫᱤᱥᱚᱢ ᱨᱮᱱ ᱚᱠᱚᱭ ᱫᱚ ᱯᱚᱨᱤᱪᱟᱞᱚᱱᱟᱭᱮᱫ ᱠᱟᱱ ᱟᱵᱚᱨᱮᱱ ᱥᱚᱨᱠᱟᱨ, ᱥᱮ ᱵᱤᱵᱷᱤᱱᱱᱚ ᱚᱠᱚᱭ ᱫᱚ ᱱᱤᱛ ᱦᱚᱸ ᱡᱤᱥᱩ ᱢᱟᱹᱥᱤ ᱠᱚ ᱵᱟᱠᱚ ᱵᱟᱲᱟᱭ ᱟᱠᱟᱫᱮ, ᱩᱱᱠᱩ ᱞᱟᱹᱜᱤᱫ ᱵᱚ ᱠᱚᱭᱟ᱾ ᱡᱮᱢᱚᱱ ᱤᱥᱚᱨ ᱫᱚ ᱱᱚᱝᱠᱟᱱᱟᱜ ᱰᱟᱦᱟᱨᱮ ᱟᱵᱚᱭ ᱧᱮᱞ ᱟᱵᱚᱱ, ᱧᱮᱞ ᱧᱟᱢ ᱦᱚᱪᱚ ᱵᱚᱱ, ᱟᱨ ᱠᱚᱭ ᱡᱚᱝ ᱨᱮᱱᱟᱜ ᱥᱮᱫ ᱞᱮᱠᱟᱛᱮ ᱤᱥᱚᱨᱮ ᱥᱟᱨᱦᱟᱜ ᱟᱨ ᱚᱱᱟ ᱯᱷᱚᱞ ᱵᱚᱱ ᱧᱟᱢ, ᱚᱱᱠᱟᱱᱟᱜ ᱫᱟᱲᱮ ᱥᱮ ᱱᱚᱝᱠᱟᱱᱟᱜ ᱰᱟᱦᱟᱨ ᱡᱮᱢᱚᱱ ᱤᱥᱚᱨᱮ ᱮᱢᱟ ᱵᱚᱱ᱾ ᱟᱨ ᱱᱚᱣᱟ ᱠᱷᱟᱹᱛᱤᱨ ᱛᱮ ᱤᱥᱚᱨ ᱡᱚᱛᱚ ᱦᱚᱲᱮ ᱟᱥᱤᱨᱵᱟᱫ ᱵᱚᱱ ᱢᱟ᱾ ᱟᱢᱮᱱ᱾ ᱟᱢᱮᱱ᱾ ᱟᱹᱰᱤ ᱡᱚᱦᱟᱨ ᱟᱵᱚᱨᱮᱱ ᱢᱟᱱᱚᱛᱟᱱ ᱯᱟᱥᱴᱚᱨ ᱤᱧ ᱮᱢᱟᱣᱟᱭ ᱠᱟᱱᱟ ᱱᱤᱭᱟᱹ ᱚᱠᱛᱚ ᱨᱮ᱾ ᱟᱨ ᱱᱩᱭ ᱢᱟᱱᱚᱛᱟᱱ ᱯᱟᱥᱴᱚᱨ ᱞᱟᱹᱜᱤᱫ ᱛᱮ ᱡᱮᱢᱚᱱ ᱟᱨᱦᱚᱸ ᱤᱥᱚᱨ ᱵᱟᱵᱟ ᱜᱚᱲᱚ ᱟᱨᱮ ᱵᱷᱚᱨᱟᱭ, ᱟᱭᱟᱜ ᱜᱷᱟᱨᱚᱸᱡᱽ ᱠᱚ ᱵᱷᱚᱨᱟᱛᱟ ᱠᱚ, ᱱᱚᱣᱟ ᱞᱟᱹᱜᱤᱫ ᱠᱚᱭ ᱡᱚᱝ ᱨᱮ ᱟᱹᱭᱩᱨ ᱵᱚᱱ ᱞᱟᱹᱜᱤᱫ ᱥᱮ ᱩᱱᱠᱩᱣᱟᱜ ᱜᱷᱟᱨᱚᱸᱡᱽ ᱞᱟᱹᱜᱤᱫ, ᱟᱵᱚᱨᱮᱱ ᱯᱟᱥᱴᱚᱨ ᱞᱟᱹᱜᱤᱫ ᱠᱚᱭ ᱡᱚᱝ ᱛᱮ ᱟᱹᱭᱩᱨ ᱵᱚᱱᱟ ᱯᱟᱥᱴᱚᱨ ᱯᱨᱚᱫᱤᱯ ᱢᱩᱨᱢᱩ, ᱩᱱᱤ ᱫᱚ ᱱᱮᱯᱟᱞ ᱠᱷᱚᱱ ᱠᱟᱱᱟᱭ᱾ ᱚᱱᱟ ᱯᱟᱥᱴᱚᱨ ᱜᱷᱟᱨᱚᱸᱡᱽ ᱨᱮᱱ ᱠᱚ ᱩᱱᱤᱭᱟᱜ ᱠᱟᱹᱢᱤ ᱨᱮ ᱡᱚᱛᱚᱣᱟᱜ ᱨᱮ ᱠᱚᱭ ᱡᱚᱝ ᱛᱮ ᱟᱹᱭᱩᱨ ᱞᱟᱹᱜᱤᱫ ᱤᱧ ᱡᱤᱢᱟᱹᱣᱟᱭ ᱠᱟᱱᱟ᱾ ᱫᱮᱞᱟ ᱵᱚᱱ ᱠᱚᱭᱟ ᱱᱚᱣᱟ ᱚᱠᱟᱴᱟᱜ ᱢᱮᱥᱮᱡᱽ ᱟᱵᱚᱨᱮᱱ ᱨᱤᱱᱴᱩ ᱥᱚᱨᱮᱱ ᱡᱤ ᱞᱟᱹᱭ ᱠᱮᱫᱟ, ᱟᱹᱰᱤ ᱟᱥᱤᱥ ᱵᱷᱚᱨᱟᱱᱟᱜ ᱵᱚᱪᱚᱱ᱾ ᱚᱱᱟ ᱵᱚᱪᱚᱱ ᱟᱭᱢᱟ ᱫᱷᱚᱢ ᱛᱮ ᱯᱟᱲᱦᱟᱣ ᱠᱟᱱᱟ᱾ ᱟᱨ ᱚᱱᱟ ᱨᱮᱱᱟᱜ ᱩᱫᱮᱥᱥᱚ, ᱞᱚᱠష్ᱭᱚ ᱫᱚᱦᱚ ᱠᱟᱛᱮ ᱮ ᱠᱚᱭ ᱞᱮᱫᱟ ᱠᱤ ᱦᱟᱱᱱᱟ ᱚᱠᱟᱴᱟᱜ ᱮ ᱠᱚᱭ ᱞᱮᱫ, ᱵᱚᱞᱮ ᱡᱩᱫᱤ ᱢᱤᱫᱴᱮᱡ ᱦᱚᱯᱚᱱᱮᱢ ᱮᱢᱟᱣᱟᱹᱧ ᱠᱷᱟᱡ ᱟᱨ ᱤᱧᱮᱢ ᱫᱤᱥᱟᱹ ᱞᱤᱧ ᱠᱷᱟᱡ ᱟᱨ ᱟᱢᱟᱜ ᱫᱟᱭᱟ ᱫᱩᱞᱟᱹᱲ ᱤᱧ ᱪᱮᱛᱟᱱ ᱨᱮ ᱦᱩᱭ ᱞᱮᱱ ᱠᱷᱟᱡ, ᱟᱨ ᱚᱠᱟᱴᱟᱜ ᱡᱤᱱᱤᱥ ᱟᱢᱮᱢ ᱤᱢᱟᱹᱧᱟ ᱚᱱᱟ ᱫᱚ ᱟᱢ ᱨᱮᱜᱤᱧ ᱥᱚᱫᱚᱨᱟ᱾ ᱚᱱᱟ ᱚᱠᱟᱴᱟᱜ ᱠᱟᱛᱷᱟ ᱵᱚ ᱟᱸᱡᱚᱢ ᱠᱮᱫ, ᱟᱨ ᱩᱱᱤ ᱫᱚ ᱱᱤᱝᱠᱟᱱ ᱦᱚᱲᱮ ᱛᱮᱭᱟᱨ ᱠᱮᱫᱮᱭᱟ, ᱵᱚᱞᱮ ᱚᱠᱟᱴᱟᱜ ᱩᱫᱮᱥᱥᱚ ᱟᱨ ᱞᱚᱠష్ᱭᱚ ᱛᱮ ᱠᱚᱭ ᱞᱮᱫ, ᱩᱱᱠᱩ ᱫᱚ ᱩᱱᱤ ᱚᱠᱟᱴᱟᱜ ᱤᱥᱚᱨ ᱵᱟᱵᱟᱭ ᱦᱚᱯᱚᱱᱮ ᱮᱢᱮᱱ, ᱩᱱᱤ ᱦᱚᱯᱚᱱ ᱫᱚ ᱵᱚᱞᱮ ᱨᱟᱡᱟ ᱠᱚ ᱩᱱᱤ ᱫᱚᱭ ᱱᱤᱭᱩᱠᱛᱤ ᱠᱮᱫ ᱠᱚᱣᱟ᱾ ᱟᱨ ᱨᱟᱡᱟ ᱠᱚ ᱩᱱᱤ ᱫᱟᱨᱟᱭ ᱛᱮ ᱢᱚᱛᱮ ᱨᱟᱡᱟ ᱠᱚᱠᱚ ᱚᱡᱚᱜᱚᱜ ᱠᱟᱱ ᱛᱟᱦᱮᱱᱟ ᱟᱨ ᱨᱟᱡᱽ ᱜᱟᱹᱫᱤ ᱨᱮ ᱩᱱᱤ ᱛᱤᱨᱮ ᱚᱵᱷᱤᱥᱮᱠ ᱦᱩᱭᱩᱜ ᱠᱟᱱ ᱛᱟᱦᱮᱱᱟ, ᱟᱫᱚ ᱢᱚᱛᱚᱡ ᱠᱚ ᱫᱩᱲᱩᱵ ᱠᱟᱱ ᱛᱟᱦᱮᱱᱟ᱾ ᱟᱫᱚ ᱱᱚᱣᱟ ᱨᱮᱱᱟᱜ ᱡᱚᱛᱚ ᱤᱭᱟᱹ ᱵᱚᱱ ᱧᱮᱞ ᱞᱮᱠᱷᱟᱡ ᱫᱚ ᱵᱚᱞᱮ ᱟᱵᱚᱨᱮᱱ ᱢᱟᱱᱚᱛᱟᱱ ᱟᱹᱰᱤ ᱟᱥᱤᱥ ᱨᱮᱱᱟᱜ ᱵᱚᱪᱚᱱ, ᱚᱱᱟ ᱫᱚ ᱠᱟᱱᱟ ᱠᱚᱭ ᱡᱚᱝ᱾ ᱟᱨ ᱚᱱᱟ ᱠᱚᱭ ᱡᱚᱝ ᱥᱟᱞᱟᱜ ᱚᱱᱟ ᱠᱟᱛᱷᱟᱭ ᱠᱚᱭ ᱞᱮᱫᱟ, ᱟᱨ ᱯᱨᱚᱵᱷᱩ ᱚᱱᱟ ᱠᱚᱭ ᱡᱚᱝ ᱟᱸᱡᱚᱢ ᱠᱟᱛᱮ ᱚᱱᱟᱭ ᱮᱢ ᱱᱟᱭ᱾ ᱟᱨ ᱚᱱᱟ ᱫᱚ ᱟᱹᱰᱤ ᱵᱚᱞᱮ ᱜᱩᱱᱟᱹᱱ ᱠᱷᱚᱡ ᱵᱟᱨᱦᱮ ᱨᱮᱱᱟᱜ ᱠᱟᱛᱷᱟ ᱠᱟᱱᱟ᱾ ᱚᱱᱟ ᱠᱟᱛᱷᱟ ᱵᱚᱱ ᱧᱮᱞ ᱫᱟᱲᱮᱭᱟᱜᱼᱟ᱾ ᱥᱟᱢᱩᱭᱮᱞ ᱫᱚ ᱞᱟᱹᱴᱩ ᱞᱟᱹᱴᱩ ᱥᱟᱩᱞ ᱨᱟᱡᱟ, ᱤᱱᱟᱹ ᱠᱟᱛᱮ ᱫᱟᱣᱩᱫ ᱨᱟᱡᱟ ᱚᱡᱚᱜ ᱟᱠᱟᱫ ᱠᱤᱱᱟ᱾ ᱟᱨ ᱚᱱᱟ ᱩᱱᱠᱤᱱ ᱨᱟᱡᱟ ᱵᱮᱱᱟᱜ ᱞᱟᱦᱟ ᱨᱮᱫᱚ ᱩᱱᱤ ᱛᱤᱨᱮ ᱚᱡᱚᱜ ᱮ ᱠᱤᱱ ᱛᱟᱦᱮᱱᱟ, ᱟᱫᱚ ᱢᱚᱛᱮ ᱩᱱᱠᱩ ᱫᱚ ᱨᱟᱡᱟ ᱨᱮᱱᱟᱜ ᱚᱱᱟ ᱦᱚᱠᱫᱟᱨ ᱠᱚ ᱧᱟᱢᱮᱫ ᱠᱟᱱ ᱛᱟᱦᱮᱱᱟ᱾ ᱫᱮᱞᱟ ᱵᱚ ᱠᱚᱭᱟ ᱱᱚᱣᱟ ᱞᱟᱹᱜᱤᱫ, ᱤᱥᱚᱨᱟᱜ ᱥᱟᱨᱦᱟᱣ ᱦᱩᱭ ᱠᱚᱜ ᱢᱟ᱾ ᱟᱵᱚ ᱡᱚᱛᱚ ᱦᱚᱲ ᱵᱷᱚᱨ ᱵᱚ ᱧᱟᱢ ᱠᱟᱫᱟ᱾ ᱟᱨ ᱩᱱᱤ ᱟᱵᱚᱨᱮᱱ ᱛᱮᱦᱤᱧ ᱨᱮᱱ ᱥᱯᱤᱠᱟᱨ ᱨᱤᱱᱴᱩ ᱥᱚᱨᱮᱱ ᱡᱤᱣᱟᱜ ᱯᱨᱚᱵᱷᱩ ᱜᱷᱟᱨᱚᱸᱡᱽ ᱯᱨᱚᱵᱷᱩ ᱵᱷᱚᱨᱟᱜ ᱢᱟ᱾ ᱚᱛ ᱟᱨ ᱥᱮᱨᱢᱟ ᱨᱮᱱ ᱢᱟᱹᱞᱤᱠ, ᱥᱟᱨᱟ ᱥᱨᱤᱥᱴᱤ ᱨᱮᱱ ᱠᱤᱥᱟᱹᱬ ᱯᱨᱚᱵᱷᱩ, ᱟᱹᱰᱤ ᱡᱚᱦᱟᱨ, ᱟᱹᱰᱤ ᱜᱩᱱᱢᱟᱱ ᱟᱨ ᱥᱟᱨᱦᱟᱣ ᱟᱨ ᱰᱚᱵᱚᱜ ᱟᱨ ᱡᱚᱦᱟᱨ ᱞᱮ ᱮᱢᱟᱢ ᱠᱟᱱᱟ ᱯᱨᱚᱵᱷᱩ᱾ ᱟᱢ ᱵᱮᱜᱚᱨ ᱜᱩᱱ ᱢᱟᱱᱟᱣ ᱛᱮ, ᱟᱢ ᱵᱮᱜᱚᱨ ᱰᱚᱵᱚᱜ ᱛᱮ, ᱵᱮᱜᱚᱨ ᱡᱚᱦᱟᱨ ᱛᱮ ᱯᱨᱚᱵᱷᱩ ᱛᱤᱥ ᱦᱚᱸ ᱵᱟᱞᱮ ᱛᱟᱦᱮᱸ ᱫᱟᱲᱮᱭᱟᱜᱼᱟ᱾ ᱟᱢᱟᱜ ᱫᱟᱭᱟ ᱫᱩᱞᱟᱹᱲ ᱯᱨᱚᱵᱷᱩ ᱟᱞᱮ ᱞᱟᱹᱜᱤᱫ ᱥᱚᱢᱵᱷᱮᱲ ᱜᱮᱭᱟ᱾ ᱟᱢᱟᱜ ᱫᱟᱭᱟ ᱫᱩᱞᱟᱹᱲ ᱟᱞᱮ ᱞᱟᱹᱜᱤᱫ ᱵᱤᱱ ᱢᱩᱪᱟᱹᱫ ᱜᱮᱭᱟ, ᱡᱚᱞᱟᱯᱩᱨᱤ ᱠᱷᱚᱡ ᱠᱷᱟᱹᱫᱽᱨᱤᱝ ᱜᱮᱭᱟ, ᱥᱮᱨᱢᱟ ᱨᱟᱡᱽ ᱠᱷᱚᱡ ᱢᱟᱨᱟᱝ ᱜᱮᱭᱟ᱾ ᱯᱨᱚᱵᱷᱩ, ᱚᱱᱟ ᱥᱚᱨᱚᱥ ᱫᱩᱞᱟᱹᱲ ᱛᱮᱢ ᱫᱩᱞᱟᱹᱲ ᱟᱠᱟᱫ ᱞᱮ ᱠᱷᱟᱹᱛᱤᱨ ᱛᱮ ᱛᱮᱦᱮᱧ ᱦᱟᱹᱵᱤᱡ ᱱᱚᱣᱟ ᱫᱷᱟᱹᱨᱛᱤ ᱯᱩᱨᱤᱢ ᱴᱩᱰᱟᱹᱝ ᱦᱚᱪᱚ ᱟᱠᱟᱫ ᱞᱮᱭᱟ, ᱚᱱᱟ ᱞᱟᱹᱜᱤᱫ ᱟᱹᱰᱤ ᱥᱟᱨᱦᱟᱣ᱾ ᱟᱨᱦᱚᱸ ᱞᱮ ᱢᱟᱱᱚᱛ ᱮᱫ ᱢᱮ ᱯᱨᱚᱵᱷᱩ, ᱟᱢᱨᱮᱱ ᱫᱟᱥ ᱢᱟᱱᱚᱛᱟᱱ ᱯᱟᱥᱴᱚᱨ ᱨᱤᱱᱴᱩ ᱥᱚᱨᱮᱱ ᱡᱤ ᱠᱷᱚᱡ ᱚᱠᱟᱴᱟᱜ ᱥᱚᱱᱚᱛ ᱡᱤᱣᱤ ᱦᱚᱛᱮ ᱛᱮ ᱯᱨᱚᱵᱷᱩ, ᱚᱠᱟᱴᱟᱜ ᱥᱟᱢᱩᱭᱮᱞ ᱨᱮᱱᱟᱜ ᱠᱤᱛᱟᱹᱵ ᱠᱷᱚᱡ ᱯᱨᱚᱵᱷᱩ, ᱚᱠᱟᱴᱟᱜ ᱵᱚᱪᱚᱱ ᱛᱮᱦᱮᱧ ᱞᱮ ᱟᱸᱡᱚᱢ ᱠᱮᱫ ᱯᱨᱚᱵᱷᱩ, ᱟᱨ ᱩᱱᱤᱭᱟᱜ ᱠᱚᱭ ᱡᱚᱝ ᱞᱮ ᱧᱮᱞ ᱮᱫᱟ ᱯᱨᱚᱵᱷᱩ, ᱩᱱᱤ ᱫᱚ ᱱᱤᱝᱠᱟᱭ ᱠᱚᱭ ᱞᱮᱫᱟ ᱵᱟᱵᱟ᱾ ᱯᱨᱚᱵᱷᱩ, ᱩᱱ ᱡᱚᱠᱷᱟᱡ ᱨᱮᱱ ᱯᱩᱡᱟᱨᱤᱭᱟᱜ ᱧᱩᱛᱩᱢ ᱤᱧ ᱦᱤᱲᱤᱧ ᱠᱟᱫᱟ, ᱯᱚᱨᱢᱮᱥᱣᱚᱨ, ᱩᱱᱤ ᱫᱚᱭ ᱯᱟᱜᱽᱞᱤ ᱢᱮᱛᱟᱣᱟᱭ ᱠᱟᱱ ᱛᱟᱦᱮᱱᱟ ᱯᱨᱚᱵᱷᱩ᱾ ᱚᱱᱟ ᱠᱚᱭ ᱡᱚᱝ ᱯᱨᱚᱵᱷᱩ ᱛᱮᱦᱮᱧ ᱦᱟᱱᱱᱟᱣᱟᱜ ᱟᱢᱮᱢ ᱟᱸᱡᱚᱢ ᱠᱮᱫᱟ᱾ ᱟᱨ ᱟᱞᱮᱭᱟᱜ ᱠᱩᱠᱢᱩ ᱦᱚᱸ ᱱᱤᱭᱟᱹ ᱜᱮ ᱢᱮᱱᱟᱜᱼᱟ ᱯᱨᱚᱵᱷᱩ, ᱛᱮᱦᱮᱧᱟᱜ ᱵᱚᱪᱚᱱ ᱫᱟᱨᱟᱭ ᱛᱮ ᱟᱞᱮᱢ ᱟᱥᱤᱥ ᱠᱟᱣᱟᱫ ᱞᱮᱭᱟ, ᱵᱷᱚᱨ ᱟᱠᱟᱣᱟᱫ ᱞᱮᱭᱟ᱾ ᱟᱞᱮᱭᱟᱜ ᱠᱚᱭ ᱡᱚᱝ ᱦᱚᱸ ᱢᱮᱱᱟᱜᱼᱟ ᱵᱟᱵᱟ, ᱥᱟᱱᱛᱷᱟᱞ ᱠᱚ ᱞᱟᱹᱜᱤᱫ ᱛᱮᱦᱮᱧᱟᱜ ᱵᱚᱪᱚᱱ ᱱᱤᱭᱟᱹ ᱵᱚᱞᱮ ᱠᱚᱭ ᱡᱚᱝ ᱨᱮ ᱟᱞᱮ ᱫᱚ ᱡᱟᱜᱽᱨᱟᱣ ᱞᱮ ᱛᱟᱦᱮᱱ ᱢᱟ, ᱠᱚᱭ ᱡᱚᱝ ᱨᱮᱞᱮ ᱛᱟᱦᱮᱱ ᱢᱟ, ᱠᱚᱭ ᱡᱚᱝ ᱨᱮ ᱯᱨᱚᱵᱷᱩ ᱱᱤᱨᱚᱱᱛᱚᱨ ᱞᱮ ᱛᱟᱦᱮᱸ ᱫᱟᱲᱮᱜ ᱢᱟ᱾ ᱟᱨ ᱚᱱᱟ ᱠᱚᱭ ᱡᱚᱝ ᱨᱮᱱᱟᱜ ᱯᱨᱚᱛᱤᱯᱷᱚᱞ ᱫᱚ ᱟᱹᱰᱤ ᱢᱟᱨᱟᱝ, ᱟᱹᱰᱤ ᱞᱟᱹᱴᱩ, ᱚᱱᱟ ᱜᱩᱱᱟᱹᱱ ᱠᱷᱚᱡ ᱵᱟᱨᱦᱮ ᱨᱮᱱᱟᱜ ᱠᱟᱛᱷᱟ ᱟᱢ ᱟᱞᱮ ᱞᱟᱹᱜᱤᱫ ᱮᱢ ᱥᱟᱡᱟᱣ ᱫᱟ ᱯᱚᱨᱢᱮᱥᱣᱚᱨ᱾ ᱟᱨ ᱚᱱᱟ ᱥᱟᱡᱟᱣ ᱠᱟᱛᱷᱟ ᱫᱚ ᱟᱞᱮᱭᱟᱜ ᱠᱩᱠᱢᱩ ᱫᱚ ᱱᱤᱭᱟᱹ ᱢᱮᱱᱟᱜᱼᱟ, ᱯᱨᱚᱵᱷᱩ, ᱥᱚᱱᱚᱛ ᱥᱟᱹᱫᱷᱤᱱ ᱥᱟᱱᱛᱷᱟᱞ ᱥᱚᱢᱟᱡᱽ ᱵᱮᱱᱟᱣ ᱞᱟᱹᱜᱤᱫ, ᱯᱨᱚᱵᱷᱩ, ᱚᱠᱟᱴᱟᱜ ᱠᱚᱭ ᱡᱚᱝ ᱨᱮᱱᱟᱜ ᱢᱤᱫᱴᱮᱡ ᱩᱛᱥᱟᱦᱚ ᱞᱮ ᱧᱟᱢ ᱟᱠᱟᱫ, ᱯᱨᱚᱵᱷᱩ, ᱠᱚᱭ ᱡᱚᱝ ᱫᱚ ᱪᱮᱫ ᱠᱟᱱᱟ, ᱠᱚᱭ ᱡᱚᱝ ᱛᱮ ᱪᱮᱫ ᱠᱚᱞᱮ ᱧᱟᱢ ᱫᱟᱲᱮᱭᱟᱜᱼᱟ, ᱠᱚᱭ ᱡᱚᱝ ᱛᱮ ᱟᱢ ᱪᱮᱫ ᱮᱢ ᱮᱢ ᱫᱟᱲᱮᱭᱟᱞᱮᱭᱟ, ᱯᱨᱚᱵᱷᱩ, ᱚᱱᱟ ᱵᱚᱪᱚᱱ ᱛᱮᱦᱮᱧ ᱞᱮ ᱟᱸᱡᱚᱢ ᱟᱠᱟᱫᱟ, ᱯᱨᱚᱵᱷᱩ, ᱚᱱᱟ ᱞᱟᱹᱜᱤᱫ ᱟᱹᱰᱤ ᱟᱹᱰᱤ ᱥᱟᱨᱦᱟᱣ, ᱟᱹᱰᱤ ᱟᱹᱰᱤ ᱜᱩᱱᱢᱟᱱ ᱟᱨ ᱰᱚᱵᱚᱜ ᱟᱨ ᱡᱚᱦᱟᱨ ᱟᱨ ᱥᱟᱨᱦᱟᱣ ᱞᱮ ᱮᱢᱟᱢ ᱠᱟᱱᱟ᱾ ᱵᱤᱥᱮᱥ ᱠᱟᱨᱛᱮ ᱟᱢᱨᱮᱱ ᱫᱟᱥ ᱟᱨ ᱞᱩᱴᱤ ᱟᱞᱟᱝ ᱠᱷᱚᱡ ᱟᱢ ᱥᱚᱱᱚᱛ ᱡᱤᱣᱤ ᱛᱮᱢ ᱯᱮᱨᱮᱡ ᱠᱮᱫᱮᱭᱟ, ᱟᱢ ᱥᱚᱱᱚᱛ ᱡᱤᱣᱤ ᱚᱵᱷᱤᱥᱮᱠ ᱮᱢ ᱮᱢᱟᱣᱟᱫᱮᱭᱟ, ᱟᱢᱨᱮᱱ ᱯᱟᱥᱴᱚᱨ ᱨᱤᱱᱴᱩ ᱥᱚᱨᱮᱱ ᱡᱤᱣᱟᱜ ᱞᱩᱴᱤ ᱟᱨ ᱟᱞᱟᱝ ᱠᱷᱚᱡ, ᱯᱨᱚᱵᱷᱩ, ᱟᱢᱟᱜ ᱯᱨᱚᱠᱟᱥ ᱮᱢ ᱮᱢ ᱮᱱᱟ, ᱯᱨᱚᱵᱷᱩ, ᱟᱨ ᱚᱱᱟ ᱨᱚᱦᱚᱥᱭᱚ, ᱯᱨᱚᱵᱷᱩ, ᱟᱢᱮᱢ ᱱᱚᱰᱮᱢ ᱥᱚᱫᱚᱨ ᱠᱮᱫᱟ, ᱚᱱᱟ ᱞᱟᱹᱜᱤᱫ ᱵᱟᱹᱲᱛᱤ ᱛᱮᱞᱮ ᱥᱟᱨᱦᱟᱣ ᱢᱮ, ᱯᱨᱚᱵᱷᱩ᱾ ᱟᱵᱚ ᱟᱢᱨᱮᱱ ᱢᱟᱱᱚᱛᱟᱱ ᱯᱚᱨᱢᱮᱥᱣᱚᱨ ᱯᱤᱛᱟ, ᱨᱤᱱᱴᱩ ᱥᱚᱨᱮᱱᱟᱜ ᱜᱷᱟᱨᱚᱸᱡᱽ ᱨᱮ, ᱯᱨᱚᱵᱷᱩ, ᱟᱢᱟᱜ ᱥᱩᱞᱩᱠ, ᱟᱢᱟᱜ ᱫᱟᱭᱟ, ᱟᱢᱟᱜ ᱫᱩᱞᱟᱹᱲ ᱨᱮ, ᱯᱨᱚᱵᱷᱩ, ᱵᱷᱚᱨ ᱠᱚᱣᱟ᱾ ᱜᱤᱫᱟᱹᱨ ᱯᱤᱫᱟᱹᱨ ᱨᱮ, ᱯᱨᱚᱵᱷᱩ, ᱥᱮᱵᱟ ᱠᱟᱭ ᱨᱮ, ᱜᱷᱟᱨᱚᱸᱡᱽ ᱨᱮ, ᱟᱹᱥᱩᱞ ᱠᱟᱜ ᱠᱚ ᱢᱤᱦᱩ ᱢᱮᱨᱚᱢ ᱠᱚᱨᱮ, ᱯᱨᱚᱵᱷᱩ, ᱩᱱᱤᱭᱟᱜ ᱵᱮᱵᱚᱥᱟᱭ ᱨᱮ, ᱩᱱᱤᱭᱟᱜ ᱚᱠᱟᱴᱟᱜ ᱟᱢᱨᱮᱱ ᱠᱟᱹᱞᱤᱥᱤᱭᱟᱹ ᱜᱩᱯᱤᱭᱮᱫ ᱠᱚ, ᱯᱨᱚᱵᱷᱩ, ᱚᱱᱟ ᱡᱚᱛᱚ ᱠᱟᱹᱞᱤᱥᱤᱭᱟᱹ ᱨᱮ, ᱯᱨᱚᱵᱷᱩ, ᱟᱢᱟᱜ ᱵᱷᱚᱨ, ᱟᱢᱟᱜ ᱫᱟᱲᱮ, ᱟᱢᱟᱜ ᱜᱚᱲᱚ ᱞᱮ ᱠᱷᱚᱡᱚᱜ ᱠᱟᱱᱟ, ᱟᱢᱮᱢ ᱜᱚᱲᱚ ᱟᱭᱟ ᱟᱨ ᱟᱢᱟᱜ ᱠᱟᱹᱢᱤ ᱨᱮ ᱞᱟᱲᱪᱟᱲᱮ ᱢᱮ, ᱯᱨᱚᱵᱷᱩ᱾ ᱟᱨ ᱱᱚᱣᱟ ᱵᱚᱪᱚᱱ ᱛᱮ ᱛᱮᱦᱮᱧ ᱟᱞᱮ ᱩᱥᱠᱩᱨ ᱞᱮ ᱧᱟᱢ ᱟᱠᱟᱫᱟ, ᱯᱨᱚᱵᱷᱩ᱾ ᱠᱚᱭ ᱡᱚᱝ ᱫᱚ ᱱᱚᱝᱠᱟᱱ ᱡᱤᱱᱤᱥ ᱠᱟᱱᱟ, ᱯᱨᱚᱵᱷᱩ, ᱚᱠᱟᱴᱟᱜ ᱟᱞᱮ ᱦᱩᱫᱤᱥ ᱦᱚᱸ ᱵᱟᱞᱮ ᱦᱩᱫᱤᱥ ᱠᱟᱱ, ᱚᱱᱟ, ᱯᱨᱚᱵᱷᱩ, ᱟᱞᱮ ᱞᱟᱹᱜᱤᱫ ᱟᱢ ᱫᱚᱢ ᱥᱟᱯᱲᱟᱣ ᱮᱫᱟ᱾ ᱟᱨ ᱚᱱᱟ ᱟᱞᱮᱭᱟᱜ ᱯᱟᱹᱛᱭᱟᱹᱣ ᱢᱮᱱᱟᱜᱼᱟ, ᱯᱨᱚᱵᱷᱩ, ᱟᱞᱮᱭᱟᱜ ᱵᱷᱚᱨᱥᱟ ᱢᱮᱱᱟᱜᱼᱟ, ᱯᱨᱚᱵᱷᱩ᱾ ᱠᱚᱭ ᱡᱚᱝ ᱛᱮᱜᱮ ᱡᱚᱛᱚᱣᱟᱜ ᱫᱚ ᱥᱚᱢᱵᱷᱚᱵ ᱢᱮᱱᱟᱜᱼᱟ, ᱯᱨᱚᱵᱷᱩ᱾ ᱚᱠᱟᱴᱟᱜ ᱚᱥᱚᱢᱵᱷᱚᱵ ᱢᱮᱱᱟᱜᱼᱟ, ᱚᱱᱟ ᱠᱚᱭ ᱡᱚᱝ ᱛᱮ ᱥᱚᱢᱵᱷᱚᱵᱟ᱾ ᱯᱨᱚᱵᱷᱩ, ᱚᱱᱟ ᱵᱚᱪᱚᱱ ᱫᱟᱨᱟᱭ ᱛᱮ ᱡᱚᱛᱚ ᱦᱚᱲᱮᱢ ᱵᱷᱚᱨ ᱟᱠᱟᱫ ᱞᱮ, ᱚᱱᱟ ᱞᱟᱹᱜᱤᱫ ᱟᱹᱰᱤ ᱥᱟᱨᱦᱟᱣ᱾ ᱱᱚᱣᱟ ᱠᱷᱟᱴᱚ ᱠᱟᱛᱮᱢ ᱥᱟᱨᱦᱟᱣ ᱠᱟᱱᱟ, ᱟᱢᱨᱮ ᱮᱠᱞᱟ ᱦᱚᱯᱚᱱ ᱵᱟᱵᱚᱱᱪᱟᱣ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮᱞᱮ ᱠᱚᱭ ᱠᱟᱫᱟ᱾ ᱟᱢᱮᱱ᱾ ᱥᱮᱠᱮᱱᱰ ᱣᱟᱨᱞᱰ ᱣᱟᱨ, 1940 ᱠᱷᱚᱱ 1945 ᱚᱠᱛᱮ ᱨᱮ ᱤᱝᱞᱮᱱᱰ ᱨᱮᱱ ᱯᱨᱚᱫᱷᱟᱱ ᱢᱚᱱᱛᱨᱤ ᱣᱤᱱᱥᱴᱚᱱ ᱪᱟᱨᱪᱤᱞ ᱨᱮᱱ ᱮᱰᱵᱷᱟᱭᱡᱟᱨ ᱥᱮ ᱥᱟᱞᱟᱦᱠᱟᱨ ᱫᱚ ᱤᱝᱞᱮᱱᱰ ᱨᱮᱱ ᱵᱤᱥᱣᱟᱹᱥᱤ ᱠᱚ ᱡᱩᱫᱟᱹ ᱡᱩᱫᱟᱹ ᱫᱚᱞ ᱨᱮ ᱢᱤᱫ ᱛᱮ ᱢᱤᱫ ᱥᱚᱢᱚᱭ ᱨᱮ 1 ᱢᱤᱱᱤᱴ ᱞᱟᱹᱜᱤᱫ ᱤᱝᱞᱮᱱᱰ ᱟᱨ ᱚᱱᱟ ᱨᱮᱱ ᱦᱚᱲ ᱠᱚᱣᱟᱜ ᱨᱩᱠᱷᱤᱭᱟᱹ ᱟᱨ ᱥᱩᱨᱩᱠ ᱞᱟᱹᱜᱤᱫ ᱠᱚᱭᱡᱚᱝ ᱨᱮᱭ ᱟᱹᱭᱩᱨ ᱞᱮᱫ ᱠᱚᱣᱟ᱾ ᱟᱨ ᱠᱚᱭᱡᱚᱝ ᱨᱮᱭᱟᱜ ᱨᱚᱲ ᱨᱩᱣᱟᱹᱲ ᱞᱮᱠᱟᱛᱮ, ᱩᱱᱠᱩ ᱫᱚ ᱡᱟᱨᱢᱟᱱᱤ ᱦᱤᱴᱞᱟᱨ ᱨᱮᱱ ᱯᱟᱞᱴᱚᱱ ᱠᱚ, ᱚᱠᱚᱭ ᱫᱚ ᱩᱱᱠᱩ ᱠᱷᱚᱱ ᱟᱹᱰᱤ ᱥᱚᱨᱚᱥ ᱜᱮᱠᱚ ᱧᱮᱞᱚᱜ ᱠᱟᱱ ᱛᱟᱦᱮᱸ ᱠᱟᱱ, ᱟᱹᱰᱤ ᱦᱟᱦᱟᱲᱟ ᱞᱮᱠᱟᱛᱮᱠᱚ ᱵᱷᱟᱜᱟᱣ ᱠᱮᱫ ᱠᱚᱣᱟ ᱟᱨ ᱢᱟᱨᱟᱝ ᱢᱩᱥᱠᱤᱞ ᱠᱷᱚᱱ ᱠᱚ ᱵᱟᱧᱪᱟᱣ ᱮᱱᱟ᱾ ᱱᱚᱣᱟ ᱠᱟᱛᱷᱟ ᱟᱸᱡᱚᱢ ᱠᱟᱛᱮ ᱟᱨ ᱱᱚᱣᱟ ᱵᱟᱰᱟᱭ ᱠᱟᱛᱮ ᱡᱮ ᱱᱚᱣᱟ ᱜᱷᱚᱴᱱᱟ ᱫᱚ ᱢᱟᱛᱷᱟᱭ 18 ᱦᱟᱹᱴᱤᱧ 19 ᱟᱫᱷᱟᱨ ᱛᱮ ᱯᱩᱨᱟᱹᱣ ᱮᱱᱟ, ᱚᱠᱟ ᱨᱮᱫᱚ ᱚᱞ ᱟᱠᱟᱱ, ᱡᱮ ᱟᱯᱮ ᱢᱩᱫᱽᱨᱮ ᱵᱟᱨ ᱦᱚᱲ ᱫᱷᱟᱹᱨᱛᱤ ᱨᱮ ᱡᱟᱦᱟᱱᱟᱜ ᱨᱮᱭᱟᱜ ᱢᱤᱫ ᱢᱚᱱ ᱠᱟᱛᱮ ᱠᱤᱱ ᱠᱚᱭ ᱞᱮᱠᱷᱟᱱ, ᱥᱮᱨᱢᱟ ᱨᱮ ᱢᱮᱱᱟᱭ ᱟᱹᱯᱩᱧ ᱥᱮᱡ ᱠᱷᱚᱱ ᱦᱩᱭᱩᱜ ᱜᱮᱛᱟ ᱠᱤᱱᱟ᱾ ᱱᱚᱣᱟ ᱩᱥᱠᱩᱨ ᱵᱚᱱ ᱧᱟᱢ ᱮᱫᱟ ᱡᱮ ᱪᱮᱫᱟᱜ ᱵᱟᱝ ᱟᱵᱚ ᱦᱚᱸ ᱟᱵᱚᱨᱮᱱ ᱦᱚᱲ ᱦᱚᱯᱚᱱ ᱠᱚ ᱞᱟᱹᱜᱤᱫ ᱢᱤᱫ ᱢᱚᱱ ᱠᱟᱛᱮ ᱵᱚᱱ ᱠᱚᱭ ᱢᱟ᱾ ᱟᱵᱚ ᱡᱚᱛᱚ ᱵᱚᱱ ᱵᱟᱰᱟᱭ ᱜᱮᱭᱟ ᱡᱮ ᱟᱵᱚᱨᱮᱱ ᱦᱚᱲ ᱦᱚᱯᱚᱱ ᱠᱚ ᱟᱭᱢᱟ ᱨᱚᱠᱚᱢᱟᱜ ᱟᱹᱫᱷᱤᱱ ᱟᱨ ᱜᱚᱵᱚᱞ ᱨᱮ ᱢᱮᱱᱟᱜ ᱵᱚᱱᱟ᱾ ᱡᱮᱞᱮᱠᱟ ᱵᱚᱱ ᱢᱮᱱ ᱠᱮᱭᱟ, ᱧᱩ ᱵᱩᱞᱩᱜ, ᱟᱸᱫᱷᱟ ᱯᱟᱹᱛᱭᱟᱹᱣ, ᱵᱮ ᱚᱞᱚᱜ ᱯᱟᱲᱦᱟᱜ, ᱟᱭᱢᱟ ᱨᱚᱠᱚᱢᱟᱜ ᱦᱮᱱᱚᱥᱛᱟ ᱟᱨ ᱠᱚᱪᱞᱚᱱ᱾ ᱛᱚᱵᱮ ᱱᱚᱣᱟ ᱠᱚ ᱠᱷᱚᱱ ᱪᱷᱟᱰᱟᱜ ᱞᱟᱹᱜᱤᱫ ᱫᱚ ᱤᱧ ᱫᱚ ᱮᱠᱮᱱ ᱢᱤᱫᱴᱮᱡ ᱩᱯᱟᱹᱭ ᱜᱤᱧ ᱧᱮᱞ ᱧᱟᱢ ᱮᱫᱟ, ᱚᱱᱟ ᱫᱚ ᱠᱟᱱᱟ ᱠᱚᱭ ᱡᱚᱝ᱾ ᱮᱱᱛᱮ ᱠᱚ ᱢᱮᱱ ᱟᱠᱟᱫᱟ, ᱡᱩᱫᱤ ᱟᱵᱚ ᱵᱚᱱ ᱠᱟᱹᱢᱤ, ᱛᱚᱵᱮ ᱟᱵᱚ ᱵᱚᱱ ᱠᱟᱹᱢᱤᱭᱟ, ᱢᱮᱱᱠᱷᱟᱱ ᱡᱩᱫᱤ ᱟᱵᱚ ᱵᱚᱱ ᱠᱚᱭ ᱡᱚᱝ, ᱛᱚᱵᱮ ᱫᱚ ᱤᱥᱚᱨᱮ ᱠᱟᱹᱢᱤᱭᱟ᱾ ᱡᱚᱦᱚᱱ 8 ᱦᱟᱹᱴᱤᱧ, ᱚᱱᱟ ᱨᱮᱱᱟᱜ 34 ᱠᱟᱹᱞᱤ ᱨᱮ ᱚᱞ ᱟᱠᱟᱱᱟ ᱡᱮ ᱠᱟᱹᱭᱮᱫ ᱠᱟᱱ ᱢᱤᱫ ᱠᱮ ᱢᱤᱫ ᱦᱚᱲ ᱫᱚ ᱠᱟᱹᱭ ᱨᱮᱱ ᱜᱩᱞᱟᱢ ᱠᱟᱱᱟᱭ᱾ ᱟᱵᱚ ᱥᱟᱱᱛᱟᱞ ᱦᱚᱯᱚᱱ ᱠᱚ ᱛᱚᱱᱚᱞ ᱨᱮ ᱢᱮᱱᱟᱜ ᱠᱚ ᱨᱮᱭᱟᱜ ᱠᱟᱨᱚᱱ ᱫᱚ ᱠᱟᱹᱭ ᱠᱟᱱ ᱜᱮᱭᱟ᱾ ᱟᱨ ᱚᱱᱟᱛᱮ ᱱᱚᱣᱟ ᱨᱮᱭᱟᱜ ᱦᱚᱸ ᱡᱟᱹᱨᱩᱲ ᱵᱩᱡᱷᱟᱹᱜ ᱠᱟᱱᱟ ᱡᱮ ᱥᱟᱹᱫᱷᱤᱱᱚᱜ ᱢᱚᱛᱚ ᱫᱚ ᱵᱟᱝ, ᱢᱮᱱᱠᱷᱟᱱ ᱥᱚᱱᱚᱛᱚᱜ ᱨᱮᱭᱟᱜ ᱡᱟᱹᱨᱩᱲ ᱦᱚᱸ ᱢᱮᱱᱟᱜᱼᱟ᱾ ᱟᱨ ᱯᱨᱚᱵᱷᱩ ᱡᱤᱥᱩ ᱢᱟᱹᱥᱤᱭᱟᱜ ᱢᱟᱭᱟᱝ ᱛᱮᱜᱮ ᱵᱚᱱ ᱥᱚᱱᱚᱛ ᱥᱟᱯᱷᱟ ᱫᱟᱲᱮᱭᱟᱜᱼᱟ᱾ ᱪᱮᱫ ᱞᱮᱠᱟ ᱯᱟᱹᱦᱤᱞ ᱡᱚᱦᱚᱱ ᱚᱱᱟ ᱨᱮᱱᱟᱜ ᱯᱟᱹᱦᱤᱞ ᱦᱟᱹᱴᱤᱧ ᱟᱨ 7 ᱠᱟᱹᱞᱤ ᱨᱮ ᱚᱞ ᱢᱮᱱᱟᱜ, ᱮᱱᱛᱮ ᱯᱨᱚᱵᱷᱩ ᱡᱤᱥᱩ ᱢᱟᱹᱥᱤ ᱨᱮᱭᱟᱜ ᱢᱟᱭᱟᱢ ᱫᱚ ᱡᱚᱛᱚ ᱠᱟᱹᱭ ᱠᱷᱚᱱᱮ ᱥᱟᱯᱷᱟᱭᱮᱫ ᱵᱚᱱᱟ᱾ ᱥᱚᱱᱚᱛ ᱥᱟᱥᱛᱨᱚ ᱨᱮᱭᱟᱜ ᱚᱱᱟ ᱠᱚ ᱡᱚᱛᱚ ᱠᱟᱛᱷᱟ ᱫᱤᱥᱟᱹᱭ ᱛᱮ ᱱᱚᱝᱠᱟᱱ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝᱟ, ᱚᱠᱟ ᱫᱚ ᱵᱟᱹᱲᱤᱡ ᱟᱜ ᱨᱮᱭᱟᱜ ᱠᱷᱚᱱ ᱥᱟᱹᱫᱷᱤᱱ ᱟᱨ ᱡᱤᱥᱩ ᱢᱟᱹᱥᱤᱭᱟᱜ ᱢᱟᱭᱟᱢ ᱛᱮ ᱥᱚᱱᱚᱛ ᱚᱪᱚ ᱟᱠᱟᱱ᱾ 4MS ᱠᱚᱭ ᱡᱚᱝ᱾ 4M ᱫᱚ 4 ᱢᱤᱱᱤᱴ ᱟᱨ 4S ᱫᱚ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱜᱮ ᱠᱷᱟᱴᱚ ᱛᱮ ᱨᱚᱲᱚᱜ ᱠᱟᱱᱟ᱾ ᱚᱱᱟ ᱠᱚ ᱡᱚᱛᱚ ᱢᱤᱫ ᱠᱟᱛᱮ ᱜᱮ ᱠᱷᱟᱴᱚ ᱛᱮ 4MS ᱠᱚᱭ ᱡᱚᱝ ᱵᱚᱱ ᱢᱮᱛᱟᱜ ᱠᱟᱱᱟ᱾ ᱱᱚᱣᱟ 4MS ᱠᱚᱭ ᱡᱚᱝ ᱫᱚ ᱥᱮᱛᱟᱜ ᱵᱮᱞᱟ ᱵᱷᱟᱨᱚᱛ ᱨᱮ 7 ᱠᱷᱚᱱ 7 ᱵᱟᱡᱟ ᱠᱟᱛᱮ 4 ᱢᱤᱱᱤᱴ ᱞᱟᱹᱜᱤᱫ, ᱱᱮᱯᱟᱞ ᱨᱮ 7 ᱵᱟᱡᱟ ᱠᱟᱛᱮ 15 ᱢᱤᱱᱤᱴ ᱠᱷᱚᱱ 7 ᱵᱟᱡᱟ ᱠᱟᱛᱮ 19 ᱢᱤᱱᱤᱴ ᱦᱟᱹᱵᱤᱡ ᱟᱨ ᱵᱟᱝᱞᱟᱫᱮᱥ ᱨᱮᱫᱚ 7 ᱵᱟᱡᱟ ᱠᱟᱛᱮ 30 ᱢᱤᱱᱤᱴ ᱠᱷᱚᱱ 7 ᱵᱟᱡᱟ ᱠᱟᱛᱮ 34 ᱢᱤᱱᱤᱴ ᱦᱟᱹᱵᱤᱡ ᱟᱯᱟᱱ ᱟᱹᱯᱤᱱ ᱡᱟᱭᱜᱟ ᱨᱮ ᱮᱥᱠᱟᱨ ᱥᱮ ᱢᱤᱫ ᱛᱮ 4 ᱢᱤᱱᱤᱴ ᱞᱟᱹᱜᱤᱫ ᱡᱚᱛᱚ ᱠᱚ ᱢᱤᱫ ᱫᱷᱟᱣ ᱛᱮ ᱟᱨ ᱢᱤᱫ ᱢᱚᱱᱮᱭᱟᱱ ᱛᱮ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝ ᱠᱟᱱᱟ᱾ ᱦᱳᱣᱟᱴᱥᱮᱯ ᱨᱮᱦᱚᱸ ᱦᱳᱯ ᱯᱷᱚᱨ ᱥᱟᱱᱛᱟᱞ 4MS group ᱨᱮ ᱡᱟᱣ ᱫᱤᱱ ᱦᱤᱞᱳᱜ ᱨᱮᱭᱟᱜ ᱱᱮᱦᱚᱨ ᱠᱚᱭ ᱡᱚᱝ ᱵᱚᱱ ᱧᱮᱞ ᱫᱟᱲᱮᱭᱟᱜᱼᱟ ᱟᱨ ᱚᱱᱟ ᱨᱮᱭᱟᱜ ᱵᱚᱱ ᱠᱚᱭ ᱡᱚᱝ ᱫᱟᱲᱮᱭᱟᱜᱼᱟ᱾ ᱟᱫᱚ ᱚᱱᱟᱛᱮ ᱫᱮᱞᱟ, ᱫᱷᱟᱹᱨᱛᱤ ᱨᱮᱱᱟᱝ ᱡᱟᱦᱟᱸ ᱠᱚᱱᱟ ᱨᱮᱜᱮ ᱢᱮᱱᱟᱜ ᱵᱚᱱ, ᱛᱤᱱᱟᱹᱜ ᱦᱚᱲ ᱟᱵᱚ ᱠᱚᱭ ᱡᱚᱝ ᱨᱮ ᱯᱟᱹᱛᱭᱟᱹᱣ ᱢᱮᱱᱟᱜ ᱛᱟᱵᱚᱱ, ᱟᱵᱚ ᱡᱚᱛᱚ ᱠᱚ ᱢᱟᱛᱷᱟᱭ 7 ᱦᱟᱹᱴᱤᱧ 7 ᱟᱨ 8 ᱠᱟᱹᱞᱤ ᱨᱮ ᱯᱨᱚᱵᱷᱩ ᱡᱤᱥᱩ ᱢᱟᱹᱥᱤ ᱦᱩᱠᱩᱢ ᱟᱠᱟᱫ ᱵᱚᱱ ᱞᱮᱠᱟ, ᱚᱱᱠᱟ ᱞᱮᱠᱟ ᱟᱵᱚ ᱡᱚᱛᱚ ᱦᱚᱲ ᱢᱤᱫ ᱢᱚᱱ ᱛᱮ, ᱢᱤᱫ ᱥᱚᱢᱚᱭ ᱨᱮ, ᱢᱤᱫ ᱫᱷᱟᱣ ᱛᱮ ᱤᱥᱚᱨᱟᱜ ᱫᱩᱣᱟᱹᱨ ᱵᱚᱱ ᱴᱷᱚᱠ ᱴᱷᱚᱠ᱾ ᱟᱨ ᱵᱚᱱ ᱟᱥᱚᱜ ᱠᱟᱱᱟ, ᱜᱚᱜ ᱟᱜ ᱥᱚᱥᱛᱚᱨ ᱠᱟᱛᱷᱟ ᱞᱮᱠᱟ ᱠᱷᱟᱹᱴᱤ ᱜᱮ ᱟᱵᱚᱣᱟᱜ ᱠᱚᱭᱡᱚᱝ ᱫᱚ ᱟᱸᱡᱚᱢᱚᱜ ᱛᱮ ᱥᱮᱨᱢᱟ ᱵᱟᱵᱟ ᱫᱚ ᱫᱟᱭᱟ ᱟᱨ ᱫᱩᱞᱟᱹᱲ ᱨᱮᱭᱟᱜ ᱫᱩᱣᱟᱹᱨᱮ ᱡᱷᱤᱡ ᱟᱵᱚᱱᱟ ᱟᱨ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱮ ᱮᱢᱟ ᱵᱚᱱᱟ᱾ ᱟᱹᱰᱤ ᱡᱚᱦᱟᱨᱤᱧ ᱮᱢᱟᱭ ᱠᱟᱱᱟ ᱟᱵᱚᱨᱮᱱ ᱵᱚᱭᱦᱟ ᱡᱟᱵᱮᱥ ᱢᱩᱨᱢᱩ, ᱮᱱᱛᱮ ᱱᱚᱣᱟ 4MS ᱵᱟᱵᱚᱛ ᱟᱵᱚᱭ ᱵᱟᱲᱟᱭ ᱦᱚᱪᱚ ᱠᱮᱫ ᱵᱚᱱᱟ᱾ ᱟᱨ ᱱᱤᱛᱚᱜ ᱟᱵᱚ ᱠᱚᱭᱡᱚᱝ ᱵᱤᱥᱚᱭ ᱥᱮᱫ ᱵᱚᱱ ᱪᱟᱞᱟᱜᱼᱟ᱾ ᱟᱨ ᱱᱚᱣᱟ ᱞᱟᱹᱜᱤᱫ ᱛᱮ ᱟᱵᱚᱨᱮᱱ ᱵᱚᱭᱦᱟ ᱢᱟᱨᱴᱤᱱ ᱦᱟᱸᱥᱫᱟ, ᱚᱠᱚᱭ ᱫᱚ ᱤᱱᱰᱤᱭᱟ ᱠᱷᱚᱱ ᱠᱟᱱᱟᱭ, ᱟᱫᱚ ᱱᱚᱣᱟ ᱠᱚᱭᱡᱚᱝ ᱵᱤᱥᱚᱭ ᱛᱮ ᱩᱱᱤᱭᱮ ᱟᱹᱭᱩᱨ ᱵᱚᱱᱟ ᱟᱨ ᱚᱱᱟ ᱵᱤᱥᱚᱭ ᱨᱮ ᱟᱵᱚ ᱵᱚᱱ ᱠᱚᱭᱡᱚᱝᱟ᱾ ᱟᱨ ᱱᱚᱣᱟ ᱥᱚᱢᱚᱭ ᱫᱚ ᱟᱵᱚᱨᱮᱱ ᱵᱚᱭᱦᱟ ᱢᱟᱨᱴᱤᱱ ᱦᱟᱸᱥᱫᱟ ᱤᱧ ᱡᱤᱢᱟᱹᱣᱟᱭ ᱠᱟᱱᱟ᱾ ᱡᱚᱛᱚ ᱠᱚ ᱡᱤᱥᱩ ᱢᱟᱨᱟᱝ, ᱟᱨ ᱟᱹᱰᱤ ᱥᱟᱨᱦᱟᱣ ᱢᱚᱦᱟᱥᱚᱭ, ᱢᱚᱸᱡᱽ ᱜᱮ ᱥᱚᱢᱚᱭ ᱮᱢᱟᱫᱤᱧᱟ ᱚᱱᱟ ᱞᱟᱹᱜᱤᱫ ᱛᱮ᱾ ᱟᱫᱚ ᱴᱷᱤᱠ ᱜᱮᱭᱟ, ᱫᱮᱞᱟ ᱱᱤᱛᱚᱜ ᱠᱚᱭᱡᱚᱝ ᱥᱮᱫ ᱵᱚᱱ ᱪᱟᱞᱟᱜᱼᱟ᱾ ᱥᱟᱹᱨᱤᱜᱮ ᱛᱮᱦᱮᱧ ᱨᱮᱭᱟᱜ ᱢᱮᱥᱮᱡᱽ ᱦᱚᱸ ᱟᱹᱰᱤ ᱢᱚᱸᱡᱽ ᱛᱟᱦᱮᱸ ᱠᱟᱱᱟ, ᱠᱚᱭᱡᱚᱝ ᱨᱮᱭᱟᱜ ᱜᱮ᱾ ᱟᱫᱚ ᱫᱮᱞᱟ ᱟᱵᱚ ᱦᱚᱸ ᱠᱚᱭᱡᱚᱝ ᱨᱮᱵᱚᱱ ᱪᱟᱞᱟᱜᱼᱟ᱾ ᱟᱨ ᱮᱛᱚᱦᱚᱵ ᱨᱮ ᱫᱮᱞᱟ ᱱᱤᱭᱟᱹ ᱥᱯᱤᱨᱤᱪᱩᱣᱟᱞ ᱞᱟᱹᱜᱤᱫ ᱛᱮ, ᱚᱠᱟ ᱫᱚ ᱥᱟᱹᱨᱤᱜᱮ ᱡᱤᱣᱤ ᱥᱮᱫ ᱛᱮ ᱞᱟᱹᱜᱤᱫ ᱵᱚᱱ ᱠᱚᱭ ᱡᱚᱝᱟ, ᱚᱠᱟ ᱫᱚ ᱢᱟᱱᱰᱤᱨ ᱵᱷᱤᱛᱨᱤ ᱞᱟᱹᱜᱤᱫ ᱠᱚᱭ ᱡᱚᱝ ᱠᱟᱱᱟ᱾ ᱯᱟᱹᱦᱤᱞ ᱨᱮ ᱢᱟᱱᱰᱤᱨ ᱵᱷᱤᱛᱨᱤ ᱞᱟᱹᱜᱤᱫ ᱵᱚᱱ ᱠᱚᱭ ᱡᱚᱝᱟ, ᱚᱠᱟ ᱫᱚ ᱫᱮᱣᱟ ᱥᱮᱣᱟ ᱨᱮ ᱰᱷᱤᱞᱤ ᱥᱤᱞᱤ᱾ ᱥᱟᱹᱨᱤᱜᱮ ᱟᱵᱚᱣᱟᱜ ᱢᱟᱱᱰᱤᱨ ᱠᱚᱨᱮ ᱡᱟᱛᱮ ᱫᱮᱣᱟ ᱥᱮᱣᱟ ᱨᱮ ᱰᱷᱤᱞᱤ ᱥᱤᱞᱤ ᱵᱟᱝ ᱦᱩᱭᱩᱜ, ᱵᱤᱥᱣᱟᱥᱤ ᱠᱚ ᱥᱮ ᱠᱟᱹᱢᱤᱭᱟᱹ ᱠᱚ ᱢᱚᱡᱽ ᱜᱮ ᱟᱵᱚ ᱵᱚᱱ ᱫᱮᱣᱟ ᱥᱮᱣᱟᱭ, ᱚᱱᱟ ᱞᱟᱹᱜᱤᱫ ᱛᱮ ᱤᱥᱚᱨ ᱵᱟᱵᱟ ᱴᱷᱮᱱ ᱵᱚᱱ ᱠᱚᱭ ᱡᱚᱝᱟ᱾ ᱤᱱᱟᱹ ᱥᱟᱶᱛᱮ ᱥᱟᱹᱨᱤ ᱤᱥᱟᱹᱭ ᱡᱤᱭᱚᱱ ᱠᱷᱮᱢᱟᱣ, ᱱᱤᱭᱟᱹ ᱫᱚ ᱟᱹᱰᱤ ᱜᱮ ᱡᱟᱹᱨᱩᱲ ᱠᱟᱱ ᱜᱮᱭᱟ, ᱡᱮ ᱟᱵᱚ ᱡᱟᱛᱮ ᱢᱤᱫᱴᱮᱱ ᱢᱚᱡᱽ ᱥᱟᱹᱨᱤ ᱢᱟᱹᱥᱤ ᱡᱤᱭᱚᱱ ᱵᱚᱱ ᱠᱷᱮᱢᱟᱣ, ᱚᱱᱟ ᱞᱟᱹᱜᱤᱫ ᱛᱮᱦᱚᱸ ᱤᱥᱚᱨ ᱵᱟᱵᱟ ᱡᱟᱛᱮ ᱜᱚᱲᱚ ᱟᱵᱚᱱ, ᱚᱱᱟ ᱞᱟᱹᱜᱤᱫ ᱵᱚᱱ ᱠᱚᱭ ᱡᱚᱝᱟ᱾ ᱤᱱᱟᱹ ᱥᱟᱶᱛᱮ ᱵᱚᱱ ᱠᱚᱭ ᱡᱚᱝᱟ ᱵᱷᱟᱹᱜᱤ ᱥᱚᱝᱵᱟᱫ ᱞᱟᱹᱭ ᱡᱟᱹᱦᱤᱨ᱾ ᱱᱤᱭᱟᱹ ᱫᱚ ᱟᱹᱰᱤ ᱡᱟᱹᱨᱩᱲ ᱠᱟᱱ ᱜᱮᱭᱟ, ᱪᱮᱫᱟᱜ ᱡᱮ ᱟᱵᱚ ᱵᱷᱟᱹᱜᱤ ᱥᱚᱝᱵᱟᱫ ᱵᱚᱱ ᱵᱟᱰᱟᱭ ᱠᱟᱫᱟ, ᱚᱱᱟ ᱞᱟᱹᱜᱤᱫ ᱛᱮᱵᱚᱱ ᱵᱟᱧᱪᱟᱣ ᱠᱟᱱᱟ, ᱡᱟᱭᱡᱩᱜᱽ ᱡᱤᱭᱚᱱ ᱵᱚᱱ ᱧᱟᱢ ᱠᱟᱫᱟ᱾ ᱱᱤᱭᱟᱹ ᱡᱟᱛᱮ ᱟᱨᱦᱚᱸ ᱵᱚᱱ ᱞᱟᱹᱭ ᱡᱟᱹᱦᱤᱨ ᱫᱟᱲᱮᱭᱟᱠᱚ ᱥᱟᱱᱟᱢ ᱴᱷᱮᱱ, ᱟᱨ ᱚᱱᱟ ᱞᱟᱹᱜᱤᱫ ᱛᱮᱦᱚᱸ ᱵᱚᱱ ᱠᱚᱭ ᱡᱚᱝᱟ, ᱤᱥᱚᱨ ᱵᱟᱵᱟᱭ ᱜᱚᱲᱚ ᱟᱵᱚᱱᱟ᱾ ᱟᱨ ᱤᱱᱟᱹ ᱥᱟᱶᱛᱮ ᱫᱮᱞᱟ ᱟᱨᱦᱚᱸ ᱵᱚᱱ ᱠᱚᱭ ᱡᱚᱝᱟ ᱡᱮ ᱠᱚᱭ ᱡᱚᱝ ᱨᱮ ᱯᱟᱹᱛᱭᱟᱹᱣ᱾ ᱟᱵᱚ ᱡᱟᱦᱟᱸ ᱛᱤᱱ ᱥᱚᱢᱚᱭ ᱜᱮ ᱤᱥᱚᱨ ᱵᱟᱵᱟ ᱴᱷᱮᱱ ᱵᱚᱱ ᱠᱚᱭᱟ, ᱚᱱᱟ ᱠᱚᱭ ᱡᱚᱝ ᱡᱟᱛᱮ ᱯᱩᱨᱟᱹ ᱯᱟᱹᱛᱭᱟᱹᱣ ᱥᱟᱞᱟᱜ ᱛᱮ, ᱪᱮᱫ ᱞᱮᱠᱟ ᱛᱮᱦᱮᱧ ᱵᱚᱱ ᱟᱸᱡᱚᱢ ᱠᱮᱫ ᱩᱱᱤ ᱦᱟᱱᱟ ᱪᱮᱫ ᱞᱮᱠᱟᱭ ᱠᱚᱭ ᱞᱮᱫ ᱯᱟᱹᱛᱭᱟᱹᱣ ᱥᱟᱞᱟᱜ, ᱚᱱᱮ ᱚᱱᱠᱟᱱᱟᱜ ᱠᱚᱭ ᱡᱚᱝ ᱱᱤᱭᱟᱹᱛᱮ ᱤᱥᱚᱨ ᱵᱟᱵᱟ ᱴᱷᱮᱱ ᱵᱚᱱ ᱪᱟᱞᱟᱜ, ᱵᱚᱱ ᱠᱚᱭ, ᱚᱱᱠᱟᱱᱟᱜ ᱯᱟᱹᱛᱭᱟᱹᱣ ᱡᱟᱛᱮ ᱛᱟᱦᱮᱱ ᱛᱟᱵᱚᱱ᱾ ᱟᱨ ᱤᱱᱟᱹ ᱥᱟᱶᱛᱮ ᱚᱵᱚᱥᱥᱳᱭ ᱜᱮ ᱜᱷᱟᱨᱚᱸᱡᱽ ᱠᱚ ᱞᱟᱹᱜᱤᱫ ᱦᱚᱸᱵᱚᱱ ᱠᱚᱭ ᱡᱚᱝᱟ᱾ ᱜᱷᱟᱨᱚᱸᱡᱽ ᱨᱮ ᱠᱚᱭ ᱡᱚᱝ ᱡᱟᱛᱮ ᱦᱩᱭᱩᱜ ᱛᱟᱵᱚᱱ, ᱛᱤᱱᱟᱹᱜ ᱵᱤᱥᱣᱟᱹᱥᱤ ᱢᱮᱱᱟᱜ ᱵᱚᱱᱟ, ᱟᱵᱚ ᱡᱟᱛᱮ ᱜᱷᱟᱨᱚᱸᱡᱽ ᱨᱮ ᱠᱚᱭ ᱡᱚᱝ ᱵᱚᱱ ᱫᱚᱦᱚᱭ, ᱟᱨ ᱚᱱᱠᱟ ᱟᱨᱦᱚᱸ ᱮᱴᱟᱜ ᱠᱚᱵᱚᱱ ᱞᱟᱹᱭ ᱟᱠᱚ ᱡᱟᱛᱮ ᱩᱱᱠᱩ ᱦᱚᱸ ᱜᱷᱟᱨᱚᱸᱡᱽ ᱨᱮᱠᱚ ᱠᱚᱭ ᱡᱚᱝ᱾ ᱤᱱᱟᱹ ᱥᱟᱶᱛᱮ ᱜᱤᱫᱽᱨᱟᱹ ᱠᱚ ᱫᱷᱚᱨᱚᱢ ᱰᱟᱦᱟᱨ ᱨᱮᱠᱚ ᱛᱟᱲᱟᱢ, ᱚᱱᱟ ᱞᱟᱹᱜᱤᱫ ᱵᱚᱱ ᱠᱚᱭ ᱡᱚᱝᱟ᱾ ᱥᱟᱹᱨᱤᱜᱮ ᱱᱤᱭᱟᱹ ᱫᱚ ᱟᱹᱰᱤ ᱡᱟᱹᱨᱩᱲ ᱠᱟᱱᱟ ᱫᱷᱚᱨᱚᱢ ᱰᱟᱦᱟᱨ ᱨᱮ ᱛᱟᱲᱟᱢ ᱞᱟᱹᱜᱤᱫ ᱫᱚ᱾ ᱡᱩᱫᱤ ᱫᱷᱚᱨᱚᱢ ᱰᱟᱦᱟᱨ ᱨᱮᱵᱚᱱ ᱛᱟᱲᱟᱢᱟ, ᱥᱟᱹᱨᱤᱜᱮ ᱟᱵᱚᱨᱮᱱ ᱜᱤᱫᱽᱨᱟᱹ ᱠᱚᱦᱚᱸ ᱟᱹᱰᱤ ᱢᱚᱡᱽ ᱢᱤᱫᱴᱮᱱ ᱡᱤᱭᱚᱱ ᱠᱚ ᱧᱟᱢᱟ᱾ ᱚᱵᱚᱥᱥᱳᱭ ᱜᱮᱵᱚᱱ ᱠᱚᱭ ᱡᱚᱝᱟ ᱟᱨᱦᱚᱸ ᱚᱱᱠᱟᱜᱮ ᱢᱟᱱᱰᱤᱨ ᱠᱷᱚᱱ ᱵᱟᱦᱨᱮ ᱨᱮᱱ ᱠᱚ ᱞᱟᱹᱜᱤᱫ ᱦᱚᱸ, ᱵᱤᱥᱮᱥ ᱠᱟᱭᱛᱮ ᱥᱟᱹᱨᱤᱭᱟᱜ ᱞᱟᱹᱜᱤᱫ ᱨᱮᱸᱜᱮᱡ᱾ ᱟᱭᱢᱟ ᱚᱠᱛᱮ ᱨᱮ ᱟᱭᱢᱟ ᱦᱚᱲ ᱢᱮᱱᱟᱜ ᱠᱚᱣᱟ ᱚᱠᱚᱭ ᱫᱚ ᱥᱟᱹᱨᱤᱭᱟᱜ ᱵᱟᱠᱚ ᱵᱟᱰᱟᱭᱟ᱾ ᱚᱱᱟ ᱥᱟᱹᱨᱤᱭᱟᱜ ᱞᱟᱹᱜᱤᱫ ᱛᱮ, ᱚᱱᱟ ᱡᱟᱛᱮ ᱠᱚ ᱵᱟᱰᱟᱭ ᱧᱟᱢ, ᱵᱩᱡᱷᱟᱹᱣ ᱧᱟᱢ, ᱚᱱᱟ ᱨᱮᱭᱟᱜ ᱨᱮᱸᱜᱮᱡ ᱡᱟᱛᱮ ᱛᱟᱦᱮᱱ ᱛᱟᱠᱚ᱾ ᱟᱨ ᱚᱱᱠᱟ ᱞᱮᱠᱟᱛᱮ ᱥᱟᱹᱨᱤᱭᱟᱜ ᱠᱚ ᱵᱟᱰᱟᱭ ᱧᱟᱢ᱾ ᱪᱮᱫᱟᱜ ᱡᱮ ᱥᱟᱹᱨᱤᱭᱟᱜ ᱠᱚ ᱵᱟᱰᱟᱭ ᱧᱟᱢ ᱞᱮᱠᱷᱟᱡ ᱜᱮ ᱩᱱᱠᱩ ᱫᱚ ᱢᱤᱫᱴᱮᱱ ᱢᱚᱡᱽ ᱥᱟᱯᱷᱟ ᱡᱤᱭᱚᱱ ᱠᱚ ᱧᱟᱢ ᱫᱟᱲᱮᱭᱟᱜᱼᱟ᱾ ᱚᱱᱠᱟ ᱞᱮᱠᱟᱛᱮ ᱟᱨᱦᱚᱸ ᱵᱚᱱ ᱠᱚᱭ ᱡᱚᱝᱟ ᱡᱮ ᱥᱚᱭᱛᱟᱱ ᱛᱚᱱᱚᱞ ᱡᱟᱛᱮ ᱨᱟᱹᱯᱩᱫᱚᱜ᱾ ᱥᱟᱹᱨᱤᱜᱮ ᱫᱷᱟᱹᱨᱛᱤ ᱨᱮᱵᱚᱱ ᱧᱮᱞ ᱞᱮᱠᱷᱟᱱ ᱵᱟᱹᱲᱤᱡ ᱡᱤᱣᱤ ᱢᱮᱱᱟᱜᱼᱟ, ᱟᱭᱢᱟ ᱞᱮᱠᱟᱱᱟᱜ ᱠᱟᱹᱢᱤ ᱠᱚ ᱦᱩᱭᱩᱜ ᱠᱟᱱᱟ᱾ ᱤᱥᱚᱨ ᱵᱟᱵᱟ ᱡᱟᱛᱮ ᱚᱱᱟ ᱥᱚᱭᱛᱟᱱᱟᱜ ᱚᱠᱟᱴᱟᱜ ᱵᱟᱹᱲᱤᱡ ᱠᱟᱹᱢᱤ ᱠᱟᱱ, ᱚᱱᱟ ᱠᱚ ᱠᱷᱚᱱ ᱟᱵᱚ ᱥᱟᱱᱛᱟᱞ ᱥᱚᱢᱟᱡᱽ ᱮ ᱵᱟᱭ, ᱱᱩᱭ ᱥᱚᱭᱛᱟᱱ ᱡᱟᱛᱮ ᱥᱟᱱᱛᱟᱞ ᱥᱚᱢᱟᱡᱽ ᱵᱟᱭ ᱨᱟᱹᱯᱩᱫ ᱫᱟᱲᱮᱭᱟᱜ ᱛᱟᱵᱚᱱ, ᱚᱱᱟ ᱞᱟᱹᱜᱤᱫ ᱤᱥᱚᱨ ᱵᱟᱵᱟ ᱴᱷᱮᱱ ᱱᱮᱦᱚᱨ ᱠᱚᱭ ᱡᱚᱝ ᱵᱚᱱ ᱫᱚᱦᱚᱭᱟ᱾ ᱟᱨ ᱚᱱᱟ ᱥᱟᱶᱛᱮ ᱟᱨᱦᱚᱸ ᱚᱱᱠᱟᱜᱮ ᱟᱸᱫᱷᱟ ᱯᱟᱹᱛᱭᱟᱹᱣ ᱦᱚᱸ ᱢᱮᱱᱟᱜᱼᱟ ᱟᱭᱢᱟ ᱞᱮᱠᱟᱱᱟᱜ ᱥᱚᱢᱚᱭ ᱨᱮ᱾ ᱟᱫᱚ ᱚᱱᱟ ᱠᱷᱚᱱ ᱦᱚᱸ ᱤᱥᱚᱨ ᱵᱟᱵᱟ ᱡᱟᱛᱮ ᱟᱵᱚ ᱥᱟᱱᱛᱟᱞ ᱥᱚᱢᱟᱡᱽ ᱵᱟᱧᱪᱟᱣ ᱮ ᱫᱚᱦᱚᱭ ᱛᱟᱵᱚᱱ᱾ ᱟᱫᱚᱧ ᱱᱮᱦᱚᱨᱚᱜᱼᱟ, ᱫᱮᱞᱟ ᱡᱚᱛᱚ ᱦᱚᱲ ᱤᱥᱚᱨ ᱵᱟᱵᱟ ᱴᱷᱮᱱ ᱵᱚᱱ ᱡᱤᱢᱟᱹᱭᱟ ᱱᱤᱭᱟᱹ ᱱᱮᱦᱚᱨ ᱠᱚᱭ ᱡᱚᱝ᱾ ᱥᱠᱨᱤᱱ ᱨᱮᱵᱚᱱ ᱧᱮᱞ ᱧᱟᱢᱮᱫ ᱠᱟᱱᱟ, ᱡᱚᱛᱚ ᱦᱚᱲ ᱛᱮᱵᱚᱱ ᱠᱚᱭᱟ᱾ ᱟᱨ ᱢᱩᱪᱟᱹᱫ ᱨᱮ ᱱᱮᱦᱚᱨᱚᱜᱼᱟ, ᱟᱵᱚᱨᱮᱱ ᱥᱩᱥᱤᱞ ᱢᱟᱦᱟᱥᱚᱭ ᱥᱟᱶᱛᱮ ᱟᱵᱚ ᱫᱚ ᱟᱢᱮᱱ ᱵᱚᱱ ᱨᱚᱲ᱾ ᱦᱟᱞᱮᱞᱩᱭᱟ᱾ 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 ᱫᱟᱭᱟ ᱢᱟᱭᱟ ᱛᱮ ᱯᱮᱨᱮᱡ ᱠᱟᱱ ᱥᱮᱨᱢᱟ ᱵᱟᱵᱟ, ᱢᱟᱱᱟᱣ ᱡᱚᱦᱟᱨᱟᱢ ᱠᱟᱱᱟᱞᱮ᱾ ᱥᱟᱹᱨᱤᱜᱮ ᱯᱨᱚᱵᱷᱩ, ᱟᱢᱟᱜ ᱥᱟᱨᱦᱟᱣ᱾ ᱵᱤᱥᱮᱥ ᱛᱮ ᱯᱨᱚᱵᱷᱩ ᱡᱤ, ᱟᱞᱮᱭᱟᱜ ᱱᱤᱭᱟᱹ ᱢᱟ ᱟᱞᱮ ᱞᱮ ᱡᱤᱢᱟᱹᱭᱮᱫ ᱠᱟᱱᱟ᱾ ᱵᱟᱵᱟ, ᱠᱤ ᱱᱤᱭᱟᱹ ᱟᱞᱮᱭᱟᱜ ᱢᱟ ᱥᱟᱹᱨᱤᱜᱮ ᱯᱨᱚᱵᱷᱩ ᱞᱮ ᱡᱤᱢᱟᱹᱭᱮᱫ ᱠᱟᱱᱟ ᱱᱤᱭᱟᱹ ᱵᱤᱥᱮᱥ ᱱᱮᱦᱚᱨ᱾ ᱫᱮᱣᱟ ᱥᱮᱣᱟ ᱨᱮ ᱟᱭᱢᱟ ᱚᱠᱛᱮ ᱨᱮ ᱦᱩᱭ ᱫᱟᱲᱮᱭᱟᱜᱼᱟ ᱥᱮ ᱠᱟᱹᱢᱤ ᱨᱮᱱᱟᱜ, ᱜᱷᱟᱨᱚᱸᱡᱽ ᱠᱚᱨᱮᱱᱟᱜ ᱦᱟᱱᱛᱮ ᱵᱩᱡᱷᱤ ᱨᱮ ᱰᱷᱤᱞᱟᱹ ᱚᱱᱟ ᱵᱟᱝ ᱦᱩᱭᱩᱜ, ᱚᱱᱟ ᱞᱟᱹᱜᱤᱫ ᱛᱮ ᱜᱚᱲᱚ ᱟᱞᱮ ᱥᱟᱶᱛᱮ ᱞᱟᱹᱜᱤᱫ ᱵᱟᱵᱟ, ᱟᱢᱜᱮ, ᱟᱢ ᱪᱷᱟᱲᱟ ᱫᱚ ᱚᱱᱟ ᱞᱟᱹᱜᱤᱫ ᱡᱮ ᱛᱤᱱᱟᱹᱜ ᱟᱞᱮ ᱨᱮᱱ ᱢᱮᱱᱟᱜ ᱠᱚᱣᱟ, ᱡᱟᱛᱮ ᱥᱟᱹᱨᱤ ᱵᱤᱥᱣᱟᱹᱥ ᱱᱤᱭᱮ ᱛᱮ ᱚᱠᱟ ᱞᱮᱠᱟᱛᱮ ᱯᱨᱚᱵᱷᱩ ᱡᱤ ᱚᱱᱟ ᱵᱤᱥᱣᱟᱹᱥ ᱨᱮ ᱤᱥᱚᱨ ᱚᱱᱟ ᱞᱟᱹᱜᱤᱫ ᱵᱤᱥᱮᱥ ᱥᱟᱹᱨᱤᱭᱟᱜ ᱵᱟᱰᱟᱭ ᱞᱟᱹᱜᱤᱫ ᱥᱚᱢᱟᱡᱽ ᱢᱤᱫᱴᱮᱱ ᱢᱚᱡᱽ ᱥᱟᱹᱨᱤᱭᱟᱜ ᱵᱟᱰᱟᱭ ᱧᱟᱢ᱾ ᱪᱮᱫ ᱞᱮᱠᱟ ᱢᱟᱨᱴᱤᱱ ᱮᱢ ᱢᱮᱱ ᱠᱮᱫᱟ, ᱤᱧ ᱠᱚᱭᱟ? ᱦᱮᱸ, ᱢᱟᱨᱴᱤᱱ? ᱦᱮᱸ, ᱢᱟᱦᱟᱥᱚᱭ᱾ ᱦᱮᱸ, ᱟᱢ ᱥᱟᱶᱛᱮ ᱢᱩᱪᱟᱹᱫ ᱨᱮ ᱟᱢ ᱞᱮ ᱨᱚᱲ᱾ ᱴᱷᱤᱠ ᱜᱮᱭᱟ, ᱢᱟ, ᱠᱚᱭ ᱡᱚᱝᱟ᱾ ᱟᱹᱰᱤ ᱟᱭᱢᱟ ᱥᱟᱨᱦᱟᱣ, ᱥᱮᱨᱢᱟ ᱵᱟᱵᱟ, ᱟᱨ ᱢᱤᱫ ᱫᱚᱢ ᱛᱮᱦᱮᱧ ᱞᱮ ᱮᱢᱟᱢ ᱠᱟᱱᱟ᱾ ᱮᱱᱛᱮ ᱟᱞᱮ ᱫᱚ ᱡᱩᱫᱟᱹ ᱡᱩᱫᱟᱹ ᱡᱟᱭᱜᱟ ᱠᱷᱚᱡ, ᱯᱨᱚᱵᱷᱩ, ᱟᱞᱮ ᱢᱤᱫ ᱢᱚᱱ ᱦᱚᱪᱚ ᱟᱠᱟᱫ ᱞᱮᱭᱟ᱾ ᱟᱨ ᱛᱮᱦᱮᱧ ᱱᱚᱣᱟ ᱡᱩᱢ ᱨᱮᱭᱟᱜ ᱯᱞᱮᱴᱯᱷᱚᱨᱢ ᱦᱚᱛᱮ ᱛᱮ, ᱯᱨᱚᱵᱷᱩ, ᱞᱮ ᱡᱟᱨᱣᱟ ᱢᱤᱫ ᱟᱠᱟᱱᱟ᱾ ᱟᱨ ᱟᱢᱟᱜ ᱠᱟᱛᱷᱟ ᱨᱮᱢ ᱜᱚᱜ ᱟᱠᱟᱫ ᱞᱮᱭᱟ, ᱡᱟᱦᱟᱸ ᱨᱮᱜᱮ ᱡᱩᱫᱤ ᱱᱚᱣᱟ ᱫᱷᱟᱹᱨᱛᱤ ᱨᱮ ᱵᱟᱨ ᱦᱚᱲ ᱦᱚᱸ ᱢᱤᱫ ᱢᱚᱱᱮ ᱠᱟᱛᱮ ᱡᱟᱦᱟᱱᱟᱜ ᱠᱤᱱ ᱠᱚᱭ, ᱯᱨᱚᱵᱷᱩ, ᱚᱱᱟ ᱫᱚᱢ ᱮᱢᱟ᱾ ᱟᱨ ᱟᱢ ᱫᱚ ᱠᱚᱭ ᱮᱢᱚᱜ ᱤᱥᱚᱨ ᱠᱟᱱᱟᱢ, ᱠᱚᱭ ᱟᱸᱡᱚᱢ ᱤᱥᱚᱨ ᱠᱟᱱᱟᱢ᱾ ᱟᱨ ᱥᱟᱹᱨᱤ ᱜᱮ ᱯᱨᱚᱵᱷᱩ, ᱛᱮᱦᱮᱧ ᱟᱹᱰᱤ ᱟᱭᱢᱟ ᱡᱟᱹᱨᱩᱲ ᱢᱮᱱᱟᱜᱼᱟ ᱟᱞᱮᱭᱟᱜ ᱥᱚᱢᱟᱡᱽ ᱨᱮ ᱞᱟᱹᱜᱤᱫ, ᱟᱞᱮᱭᱟᱜ ᱜᱤᱨᱡᱟᱹ ᱠᱚ ᱞᱟᱹᱜᱤᱫ᱾ ᱯᱨᱚᱵᱷᱩ, ᱛᱮᱦᱮᱧ ᱚᱠᱟ ᱞᱮ ᱠᱚᱭ ᱠᱮᱫ, ᱯᱟᱹᱛᱭᱟᱹᱜ ᱠᱟᱱᱟᱞᱮ ᱟᱢ ᱫᱚ ᱟᱞᱮᱭᱟᱜ ᱠᱚᱭᱮᱢ ᱟᱸᱡᱚᱢ ᱟᱠᱟᱫᱟ᱾ ᱠᱷᱟᱥ ᱠᱟᱭᱛᱮ ᱯᱨᱚᱵᱷᱩ, ᱛᱮᱦᱮᱧ ᱟᱹᱰᱤ ᱟᱭᱢᱟ ᱜᱤᱨᱡᱟᱹ ᱠᱚᱨᱮ ᱱᱚᱣᱟ ᱧᱮᱞᱚᱜ ᱠᱟᱱᱟ ᱡᱮ ᱫᱮᱣᱟ ᱥᱮᱵᱟ ᱥᱮᱫ ᱞᱮᱠᱟᱛᱮ ᱟᱭᱢᱟ ᱨᱚᱠᱚᱢ ᱞᱮ ᱰᱷᱤᱞᱤ ᱥᱤᱨᱤ ᱟᱠᱟᱫᱟ᱾ ᱟᱢᱨᱮᱱ ᱜᱩᱛᱤ ᱠᱚ ᱢᱚᱛ ᱟᱨ ᱫᱚ ᱵᱟᱝ, ᱚᱱᱟ ᱥᱟᱶ ᱥᱟᱶᱛᱮ ᱯᱨᱚᱵᱷᱩ, ᱛᱤᱱᱟᱹᱜ ᱢᱟᱱᱰᱤᱨ ᱨᱮᱱ ᱦᱚᱲ ᱠᱚ ᱛᱮᱦᱮᱧ ᱜᱤᱨᱡᱟᱹ ᱨᱮ ᱟᱭᱢᱟ ᱨᱚᱠᱚᱢᱟᱜ ᱰᱷᱤᱞᱤ ᱥᱤᱞᱤ ᱧᱮᱞᱚᱜ ᱠᱟᱱᱟ᱾ ᱚᱠᱚᱭ ᱫᱚ ᱦᱤᱡᱩᱜᱼᱟ, ᱚᱠᱚᱭ ᱫᱚ ᱵᱟᱭ ᱦᱤᱡᱩᱜᱼᱟ᱾ ᱟᱨ ᱯᱨᱚᱵᱷᱩ, ᱚᱠᱟ ᱨᱳᱵᱵᱟᱨ ᱦᱤᱞᱳᱜ ᱫᱤᱱ, ᱚᱠᱟ ᱱᱤᱴ ᱟᱠᱟᱱ ᱫᱤᱱ, ᱥᱮ ᱱᱮᱯᱟᱞ ᱫᱚ ᱥᱚᱱᱤᱵᱟᱨ ᱠᱚ ᱜᱤᱨᱡᱟᱹ, ᱯᱨᱚᱵᱷᱩ, ᱡᱟᱦᱟᱸ ᱫᱤᱱ ᱜᱮ ᱚᱠᱟ ᱩᱯᱟᱥᱱᱟ ᱫᱤᱱ, ᱚᱱᱟ ᱫᱤᱱ ᱦᱤᱞᱳᱜ ᱦᱚᱸ ᱟᱭᱢᱟ ᱨᱚᱠᱚᱢᱟᱜ ᱠᱟᱹᱢᱤ, ᱟᱭᱢᱟ ᱨᱚᱠᱚᱢᱟᱜ ᱡᱤᱱᱤᱥ ᱨᱮᱞᱮ ᱟᱞᱮ ᱞᱮ ᱡᱷᱟᱹᱞᱤ ᱠᱚᱜᱼᱟ᱾ ᱯᱨᱚᱵᱷᱩ, ᱜᱚᱲᱚ ᱟᱞᱮ ᱢᱮ ᱯᱨᱚᱵᱷᱩ, ᱡᱮᱢᱚᱱ ᱟᱢ ᱥᱮᱫ ᱞᱮ ᱵᱮᱸᱜᱮᱫ ᱯᱨᱚᱵᱷᱩ, ᱟᱢ ᱞᱮ ᱥᱮᱸᱫᱽᱨᱟ ᱢᱮ, ᱟᱢ ᱫᱮᱣᱟ ᱥᱮᱣᱟ ᱨᱮ ᱯᱨᱚᱵᱷᱩ ᱞᱮ ᱢᱚᱱ ᱞᱮ ᱞᱟᱜᱟᱣ᱾ ᱮᱱᱛᱮ ᱯᱨᱚᱵᱷᱩ, ᱟᱢ ᱫᱚᱢ ᱢᱮᱱ ᱟᱠᱟᱫᱟ, ᱯᱨᱚᱵᱷᱩ, ᱡᱚᱛᱚ ᱠᱷᱚᱱ ᱪᱮᱛᱟᱱ ᱨᱮ ᱡᱮᱢᱚᱱ ᱟᱢ ᱞᱮ ᱫᱚᱦᱚ ᱢᱮ, ᱟᱨ ᱡᱚᱛᱚ ᱠᱷᱚᱱ ᱪᱮᱛᱟᱱ ᱨᱮ ᱡᱮᱢᱚᱱ ᱟᱢᱟᱜ ᱯᱨᱟᱭᱳᱨᱤᱴᱤ ᱨᱮ ᱯᱨᱚᱵᱷᱩ, ᱟᱞᱮᱭᱟᱜ ᱯᱨᱟᱭᱳᱨᱤᱴᱤ ᱨᱮ ᱯᱨᱚᱵᱷᱩ ᱟᱢ ᱞᱮ ᱫᱚᱦᱚ ᱫᱟᱲᱮᱭᱟᱜᱼᱟ᱾ ᱮ ᱯᱨᱚᱵᱷᱩ, ᱜᱚᱲᱚ ᱟᱞᱮ ᱢᱮ᱾ ᱟᱞᱮᱭᱟᱜ ᱢᱟᱱᱰᱤᱨ ᱠᱚᱨᱮᱱ ᱡᱚᱛᱚ ᱦᱚᱲ ᱯᱨᱚᱵᱷᱩ ᱢᱤᱫᱴᱮᱡ ᱢᱤᱫ ᱢᱚᱱ ᱟᱛᱮ ᱟᱨ ᱢᱤᱫᱴᱮᱱ ᱥᱤᱱᱥᱤᱭᱟᱨ ᱢᱚᱱ ᱟᱛᱮ ᱡᱮᱢᱚᱱ ᱟᱢ ᱞᱮ ᱫᱮᱣᱟ ᱥᱮᱵᱟᱣᱟᱢ, ᱚᱱᱟ ᱞᱟᱹᱜᱤᱫ ᱯᱨᱚᱵᱷᱩ ᱥᱚᱱᱚᱛ ᱡᱤᱣᱤ ᱦᱚᱛᱮᱛᱮ ᱟᱞᱮ ᱢᱤᱢᱤᱫ ᱠᱚᱢ ᱩᱥᱠᱩᱨ ᱞᱮᱭᱟ ᱯᱨᱚᱵᱷᱩ᱾ ᱚᱱᱟ ᱥᱟᱶᱛᱮ ᱞᱮ ᱠᱚᱭᱮᱫ ᱠᱟᱱᱟ ᱯᱨᱚᱵᱷᱩ, ᱟᱞᱮ ᱢᱤᱫᱴᱮᱡ ᱥᱟᱹᱨᱤ ᱤᱥᱟᱹᱭ ᱡᱤᱵᱚᱱ ᱠᱷᱮᱢᱟᱣ ᱞᱟᱹᱜᱤᱫ ᱯᱨᱚᱵᱷᱩ ᱟᱢᱮᱢ ᱫᱟᱲᱮᱢ ᱮᱢᱟ ᱞᱮᱭᱟ᱾ ᱮ ᱥᱚᱱᱚᱛ ᱡᱤᱣᱤ ᱞᱮ ᱱᱮᱦᱚᱨᱚᱜ ᱠᱟᱱᱟ, ᱟᱞᱮ ᱟᱭᱢᱟ ᱨᱚᱠᱚᱢ ᱛᱮᱦᱮᱧ ᱫᱷᱟᱹᱨᱛᱤ ᱨᱮᱭᱟᱜ ᱡᱤᱱᱤᱥ ᱠᱚᱨᱮ ᱟᱹᱰᱤ ᱟᱭᱢᱟ ᱥᱚᱢᱚᱭ ᱫᱚ ᱟᱞᱮ ᱞᱮ ᱟᱹᱣᱡᱷᱟᱹᱣ ᱪᱟᱵᱟ ᱠᱚᱜᱼᱟ᱾ ᱟᱨ ᱚᱠᱟ ᱡᱚᱥ ᱟᱨ ᱢᱚᱛᱞᱚᱵ ᱠᱟᱛᱮ ᱯᱨᱚᱵᱷᱩ ᱟᱞᱮᱢ ᱦᱚᱦᱚ ᱟᱠᱟᱫ ᱞᱮ, ᱚᱱᱟ ᱥᱮᱫ ᱞᱮ ᱵᱟᱞᱮ ᱵᱮᱸᱜᱮᱫ ᱫᱟᱲᱮᱭᱟᱜ ᱠᱟᱱᱟ᱾ ᱮ ᱯᱨᱚᱵᱷᱩ, ᱟᱢ ᱫᱚᱢ ᱢᱮᱱ ᱠᱟᱫᱟ, ᱟᱯᱮ ᱫᱚ ᱫᱷᱟᱹᱨᱛᱤ ᱨᱮᱱ ᱢᱟᱨᱥᱟᱞ ᱠᱟᱱᱟ ᱯᱮ᱾ ᱟᱯᱮᱭᱟᱜ ᱵᱷᱟᱹᱜᱤ ᱠᱟᱹᱢᱤ ᱧᱮᱞ ᱛᱮ ᱡᱮᱢᱚᱱ ᱥᱮᱨᱢᱟ ᱨᱮᱱ ᱵᱟᱵᱟ ᱤᱥᱚᱨ ᱠᱚ ᱥᱟᱨᱦᱟᱣᱮ᱾ ᱟᱨ ᱢᱮᱱᱠᱷᱟᱡ ᱛᱮᱦᱮᱧ ᱯᱨᱚᱵᱷᱩ ᱚᱱᱟ ᱡᱟᱭᱜᱟ ᱨᱮ ᱟᱞᱮ ᱫᱚ ᱟᱭᱢᱟ ᱨᱚᱠᱚᱢᱟᱜ ᱡᱤᱱᱤᱥ ᱨᱮ, ᱮᱴᱟᱜ ᱮᱴᱟᱜ ᱡᱤᱱᱤᱥ ᱨᱮ ᱢᱮᱱᱟᱜ ᱞᱮᱭᱟ᱾ ᱚᱱᱟ ᱵᱷᱟᱹᱜᱤ ᱠᱟᱹᱢᱤ, ᱟᱢᱟᱜ ᱠᱟᱛᱷᱟ ᱨᱮ, ᱟᱢᱟᱜ ᱥᱚᱱᱚᱛ ᱠᱟᱛᱷᱟ ᱨᱮ ᱛᱟᱲᱟᱢ ᱵᱟᱹᱜᱤ ᱠᱟᱛᱮ ᱟᱹᱰᱤ ᱟᱭᱢᱟ ᱥᱚᱢᱚᱭ ᱫᱚ ᱯᱨᱚᱵᱷᱩ ᱟᱞᱮᱭᱟᱜ ᱡᱤᱵᱚᱱ ᱦᱚᱸ ᱚᱱᱟ ᱧᱩᱛᱟᱱ ᱜᱤᱫᱽᱨᱟᱹ ᱞᱮᱠᱟ ᱡᱤᱵᱚᱱ ᱦᱩᱭᱩᱜ ᱠᱟᱱᱟ ᱯᱨᱚᱵᱷᱩ᱾ ᱮ ᱯᱨᱚᱵᱷᱩ, ᱞᱮ ᱱᱮᱦᱚᱨᱚᱜ ᱠᱟᱱᱟ, ᱟᱞᱮ ᱛᱤᱱᱟᱹᱜ ᱤᱥᱟᱹᱭ ᱯᱟᱹᱛᱭᱟᱹᱣ ᱨᱮ ᱢᱮᱱᱟᱜ ᱞᱮ ᱯᱨᱚᱵᱷᱩ, ᱟᱨ ᱢᱤᱫ ᱫᱚᱢ ᱞᱮ ᱱᱮᱦᱚᱨᱚᱜ ᱠᱟᱱᱟ, ᱮ ᱥᱚᱱᱚᱛ ᱡᱤᱣ, ᱟᱞᱮᱭᱟᱜ ᱡᱤᱵᱚᱱ ᱨᱮ ᱟᱢᱮᱢ ᱠᱟᱹᱢᱤᱭᱟ, ᱫᱤᱥᱟᱹ ᱨᱩᱣᱟᱹᱲ ᱦᱚᱪᱚ ᱞᱮᱢ ᱟᱢᱟᱜ ᱚᱱᱟ ᱥᱚᱱᱚᱛ ᱠᱟᱛᱷᱟ ᱠᱚ, ᱡᱮᱢᱚᱱ ᱟᱞᱮ ᱫᱚ ᱢᱟᱨᱥᱟᱞ ᱞᱮ ᱦᱩᱭ ᱫᱟᱲᱮᱭᱟᱜ, ᱢᱤᱫᱴᱮᱡ ᱤᱥᱟᱹᱭ ᱡᱤᱵᱚᱱ ᱠᱷᱮᱢᱟᱣ ᱨᱮ ᱯᱨᱚᱵᱷᱩ ᱟᱢᱮᱢ ᱜᱚᱲᱚ ᱟᱞᱮᱭᱟ᱾ ᱯᱨᱚᱵᱷᱩ, ᱵᱷᱟᱹᱜᱤ ᱥᱚᱢᱵᱟᱫ ᱞᱟᱹᱭ ᱡᱟᱹᱦᱤᱨ ᱟᱞᱮ ᱛᱮᱦᱮᱧ ᱟᱹᱰᱤ ᱩᱛᱟᱹᱨ ᱟᱞᱮᱨᱮᱱ ᱥᱟᱱᱛᱟᱞ ᱦᱚᱲ ᱦᱚᱯᱚᱱ ᱠᱚ ᱯᱨᱚᱵᱷᱩ ᱛᱮᱦᱮᱧ ᱦᱚᱸ ᱟᱢ ᱠᱷᱚᱱ ᱯᱷᱟᱨᱟᱠ ᱨᱮ ᱢᱮᱱᱟᱜ ᱠᱚᱣᱟ, ᱟᱫ ᱫᱚᱥᱟ ᱨᱮ ᱢᱮᱱᱟᱜ ᱠᱚᱣᱟ ᱯᱨᱚᱵᱷᱩ᱾ ᱪᱮᱫ ᱞᱮᱠᱟ ᱟᱢᱮᱢ ᱟᱢᱟᱜ ᱥᱚᱥᱛᱚᱨ ᱨᱮᱭᱟᱜ ᱠᱟᱛᱷᱟ ᱨᱮᱢ ᱞᱟᱹᱭ ᱟᱠᱟᱫ ᱯᱨᱚᱵᱷᱩ, ᱤᱥᱥᱚᱨ ᱵᱮᱜᱚᱨ ᱛᱮ ᱛᱮᱦᱮᱧ ᱫᱚ ᱢᱟᱱᱣᱟ ᱫᱚ ᱟᱫ ᱫᱚᱥᱟ ᱨᱮ ᱢᱮᱱᱟᱜ ᱠᱚ᱾ ᱮ ᱵᱟᱵᱟ, ᱟᱞᱮᱨᱮᱱ ᱦᱚᱲ ᱠᱚ ᱟᱫ ᱫᱚᱥᱟ ᱨᱮ ᱢᱮᱱᱟᱜ ᱠᱚ᱾ ᱮ ᱯᱨᱚᱵᱷᱩ, ᱞᱮ ᱱᱮᱦᱚᱨᱚᱜ ᱠᱟᱱᱟ, ᱟᱞᱮ ᱢᱤᱢᱤᱫ ᱠᱚ ᱜᱚᱲᱚ ᱟᱞᱮ ᱢᱮ, ᱡᱮᱢᱚᱱ ᱩᱱᱠᱩ ᱴᱷᱮᱱ ᱟᱢᱟᱜ ᱠᱟᱛᱷᱟ ᱞᱮ ᱤᱫᱤ ᱫᱟᱲᱮᱭᱟᱜ, ᱥᱟᱹᱨᱤ ᱤᱥᱥᱚᱨ ᱵᱟᱵᱚᱫ ᱞᱮ ᱵᱟᱰᱟᱭ ᱦᱚᱪᱚ ᱫᱟᱲᱮᱭᱟᱠᱚ, ᱟᱨ ᱟᱢᱟᱜ ᱫᱩᱞᱟᱹᱲ ᱵᱟᱵᱚᱫ ᱞᱮ ᱵᱟᱰᱟᱭ ᱦᱚᱪᱚ ᱫᱟᱲᱮᱭᱟᱠᱚ, ᱟᱢᱟᱜ ᱤᱠᱟᱹ ᱵᱟᱵᱚᱫ ᱞᱮ ᱵᱟᱰᱟᱭ ᱦᱚᱪᱚ ᱫᱟᱲᱮᱭᱟᱠᱚ᱾ ᱮ ᱯᱨᱚᱵᱷᱩᱢ ᱜᱚᱲᱚ ᱟᱞᱮᱭᱟ, ᱫᱤᱞ ᱮᱢᱟᱞᱮᱢ ᱯᱨᱚᱵᱷᱩ᱾ ᱟᱹᱰᱤ ᱟᱭᱢᱟ ᱡᱟᱭᱜᱟ ᱨᱮᱫᱚ ᱟᱭᱢᱟ ᱨᱚᱠᱚᱢ ᱠᱚᱪᱞᱚᱱ ᱠᱟᱨᱚᱱ ᱛᱮ ᱛᱮᱦᱮᱧ ᱟᱞᱮ ᱫᱚᱞᱮ ᱯᱟᱹᱪ ᱟᱠᱟᱱᱟ, ᱟᱢᱟᱜ ᱠᱟᱛᱷᱟ ᱵᱟᱞᱮ ᱞᱟᱹᱭ ᱡᱟᱹᱦᱤᱨ ᱫᱟᱲᱮᱭᱟᱜ ᱠᱟᱱᱟ᱾ ᱯᱨᱚᱵᱷᱩᱢ ᱜᱚᱲᱚ ᱟᱞᱮᱭᱟ, ᱠᱚᱭ ᱡᱚᱝ ᱨᱮ ᱡᱟᱢᱟᱲ ᱟᱠᱟᱭ ᱫᱚᱦᱚ ᱞᱮ ᱯᱨᱚᱵᱷᱩ, ᱯᱟᱹᱛᱭᱟᱹᱣ ᱥᱟᱞᱟᱜ ᱠᱚᱭ ᱡᱚᱝ᱾ ᱪᱮᱫ ᱞᱮᱠᱟ ᱯᱨᱚᱵᱷᱩ ᱩᱱᱤ ᱥᱩᱵᱮᱫᱟᱨᱮ ᱠᱚᱭ ᱠᱮᱫᱟ, ᱟᱨ ᱩᱱᱤᱭᱟᱜ ᱯᱟᱹᱛᱭᱟᱹᱣ ᱫᱚ ᱟᱹᱰᱤ ᱛᱮᱫ ᱟᱹᱰᱤ ᱢᱟᱨᱟᱝ ᱜᱮ ᱛᱟᱦᱮᱸ ᱠᱟᱱᱟ᱾ ᱪᱮᱫ ᱞᱮᱠᱟ ᱩᱱᱤ ᱢᱟᱹᱭᱡᱤᱵᱮ ᱠᱚᱭ ᱠᱮᱫᱟ ᱯᱨᱚᱵᱷᱩ, ᱡᱟᱦᱟᱸᱭ ᱫᱚ ᱯᱨᱚᱵᱷᱩ ᱟᱢ ᱡᱟᱦᱟᱸᱭ ᱵᱟᱵᱚᱫ ᱫᱚᱢ ᱢᱮᱱ ᱠᱮᱫ, ᱟᱢᱟᱜ ᱯᱟᱹᱛᱭᱟᱹᱣ ᱫᱚ ᱢᱟᱨᱟᱝ ᱜᱮᱛᱟᱢᱟ᱾ ᱟᱨ ᱯᱨᱚᱵᱷᱩ, ᱟᱹᱰᱤ ᱟᱭᱢᱟ ᱥᱚᱢᱚᱭ ᱨᱮ ᱞᱮ ᱧᱮᱞ ᱟᱠᱟᱫᱟ, ᱟᱢ ᱫᱚᱢ ᱢᱮᱱ ᱟᱠᱟᱫᱟ ᱡᱮ ᱟᱢᱟᱜ ᱯᱟᱹᱛᱭᱟᱹᱣ ᱜᱮ ᱟᱢ ᱫᱚᱭ ᱵᱩᱜᱤ ᱠᱮᱫ ᱢᱮᱭᱟ᱾ ᱯᱨᱚᱵᱷᱩ, ᱛᱮᱦᱮᱧ ᱟᱞᱮᱭᱟᱜ ᱢᱚᱱᱮ ᱚᱱᱛᱚᱨ ᱨᱮ ᱚᱱᱟ ᱯᱟᱹᱛᱭᱟᱹᱣ ᱮᱢ ᱫᱟᱨᱮ ᱦᱚᱪᱚᱭᱟ ᱯᱨᱚᱵᱷᱩ᱾ ᱯᱨᱚᱵᱷᱩ, ᱟᱨ ᱯᱟᱹᱛᱭᱟᱹᱣ ᱥᱟᱞᱟᱜ ᱡᱮᱢᱚᱱ ᱟᱞᱮ ᱠᱚᱭ ᱡᱚᱝ ᱨᱮ ᱟᱨᱦᱚᱸ ᱵᱟᱹᱲᱛᱤ ᱞᱮ ᱞᱟᱦᱟ ᱫᱟᱲᱮᱭᱟᱜ᱾ ᱟᱞᱮᱭᱟᱜ ᱜᱷᱟᱨᱚᱸᱡᱽ ᱠᱚᱨᱮ ᱞᱮ ᱠᱷᱚᱡᱚᱜ ᱠᱟᱱᱟ ᱯᱨᱚᱵᱷᱩ, ᱟᱞᱮ ᱡᱚᱛᱚ ᱡᱩᱨᱤ ᱯᱟᱹᱨᱤ, ᱜᱤᱫᱟᱹᱨ ᱯᱤᱫᱟᱹᱨ ᱡᱚᱛᱚ ᱟᱢ ᱢᱟᱱᱚᱛ ᱞᱟᱹᱜᱤᱫ ᱯᱨᱚᱵᱷᱩ, ᱡᱮᱢᱚᱱ ᱟᱞᱮ ᱠᱚᱭ ᱡᱚᱝ ᱨᱮᱱᱟᱜ ᱢᱤᱫᱴᱮᱡ ᱵᱮᱫᱤ ᱞᱮ ᱵᱮᱱᱟᱣ ᱫᱟᱲᱮᱭᱟᱜ᱾ ᱟᱨ ᱱᱚᱝᱠᱟ ᱞᱮᱠᱟᱛᱮ ᱟᱞᱮᱭᱟᱜ ᱜᱷᱟᱨᱚᱸᱡᱽ ᱢᱤᱫᱴᱮᱡ ᱠᱷᱨᱤᱥᱴᱟᱱ ᱜᱷᱟᱨᱚᱸᱡᱽ ᱦᱩᱭᱩᱜ, ᱟᱞᱮᱭᱟᱜ ᱜᱷᱟᱨᱚᱸᱡᱽ ᱠᱷᱚᱡ ᱯᱨᱚᱵᱷᱩ ᱟᱞᱮᱨᱮᱱ ᱜᱤᱫᱽᱨᱟᱹ ᱠᱚ ᱤᱥᱚᱨᱟᱜ ᱰᱟᱦᱟᱨ ᱨᱮ ᱛᱟᱲᱟᱢ ᱥᱟᱞᱟᱜ ᱯᱨᱚᱵᱷᱩ ᱞᱟᱦᱟ ᱥᱮᱫ ᱠᱚ ᱪᱟᱞᱟᱣ ᱫᱟᱲᱮᱭᱟᱜ᱾ ᱢᱟᱱᱰᱤᱨ ᱠᱷᱚᱱ ᱵᱟᱦᱨᱮ ᱨᱮ ᱟᱞᱮᱭᱟᱜ ᱠᱟᱹᱢᱤ ᱠᱚ ᱞᱟᱹᱜᱤᱫ ᱦᱚᱸᱞᱮ ᱠᱚᱭᱮᱫ ᱢᱮ ᱠᱟᱱᱟ ᱯᱨᱚᱵᱷᱩ, ᱡᱮᱢᱚᱱ ᱥᱟᱹᱨᱤᱭᱟᱜ ᱨᱮᱭᱟᱜ ᱨᱮᱸᱜᱮᱡ ᱛᱟᱦᱮᱱ᱾ ᱯᱨᱚᱵᱷᱩ, ᱟᱨ ᱚᱱᱟ ᱥᱟᱶᱛᱮ ᱥᱚᱭᱛᱟᱱᱟᱜ ᱛᱚᱱᱚᱞ ᱡᱮᱢᱚᱱ ᱞᱮ ᱨᱟᱹᱯᱩᱫ ᱫᱟᱲᱮᱭᱟᱜ ᱯᱨᱚᱵᱷᱩ᱾ ᱮᱱᱛᱮ ᱟᱞᱮ ᱫᱚ, ᱟᱞᱮ ᱟᱢᱟᱜ ᱢᱟᱱᱰᱤᱨ ᱫᱚ ᱯᱨᱚᱵᱷᱩ, ᱟᱞᱮ ᱟᱢ ᱨᱮᱱ ᱜᱤᱫᱽᱨᱟᱹ ᱠᱚ ᱱᱚᱣᱟ ᱮᱠᱛᱤᱭᱟᱹᱨᱮᱢ ᱮᱢ ᱟᱠᱟᱫ ᱞᱮᱭᱟ, ᱡᱟᱦᱟᱱᱟᱜ ᱯᱮ ᱛᱚᱞ ᱚᱱᱟ ᱫᱚ ᱛᱚᱞᱚᱜᱼᱟ, ᱟᱨ ᱡᱟᱦᱟᱱᱟᱜ ᱯᱮ ᱨᱟᱲᱟᱭ ᱚᱱᱟ ᱫᱚ ᱨᱟᱲᱟᱜᱼᱟ᱾ ᱮ ᱯᱨᱚᱵᱷᱩ, ᱚᱱᱟ ᱫᱟᱲᱮ ᱞᱟᱲᱪᱟᱲ ᱞᱟᱹᱜᱤᱫ ᱛᱮᱦᱮᱧ ᱯᱨᱚᱵᱷᱩ ᱟᱢ ᱜᱮᱢ ᱜᱚᱲᱚ ᱟᱞᱮᱭᱟ, ᱡᱮᱢᱚᱱ ᱟᱞᱮ ᱚᱠᱟᱴᱟᱜ ᱵᱟᱝ ᱢᱚᱡᱟᱜ ᱡᱤᱱᱤᱥ ᱠᱟᱱ, ᱚᱠᱟᱴᱟᱜ ᱥᱚᱭᱛᱟᱱᱟᱜ ᱠᱟᱱ, ᱚᱠᱟᱴᱟᱜ ᱵᱟᱹᱲᱤᱡᱟᱜ ᱠᱟᱱ, ᱚᱱᱟ ᱫᱚᱞᱮ ᱛᱚᱞ, ᱟᱨ ᱥᱮᱨᱢᱟ ᱨᱮᱱᱟᱜ ᱫᱩᱣᱟᱹᱨ, ᱠᱷᱤᱲᱠᱤ ᱫᱩᱣᱟᱹᱨ ᱠᱚᱞᱮ ᱨᱟᱲᱟ ᱫᱟᱲᱮᱭᱟᱜ, ᱟᱢᱟᱜ ᱵᱷᱚᱨ ᱠᱚᱞᱮ ᱨᱟᱲᱟ ᱫᱟᱲᱮᱭᱟᱜ, ᱢᱤᱫᱴᱮᱡ ᱵᱷᱚᱨᱟᱱ ᱡᱟᱹᱛ ᱯᱨᱚᱵᱷᱩ ᱞᱮ ᱛᱤᱸᱜᱩ ᱨᱟᱠᱟᱵ ᱫᱟᱲᱮᱭᱟᱜ ᱞᱮ ᱯᱨᱚᱵᱷᱩ, ᱜᱚᱲᱚ ᱟᱞᱮ ᱢᱮ᱾ ᱦᱮ ᱯᱨᱚᱵᱷᱩ, ᱛᱤᱱᱟᱹᱜ ᱟᱸᱫᱷᱟ ᱯᱟᱹᱛᱭᱟᱹᱣ ᱨᱮ ᱟᱞᱮ ᱨᱮᱱ ᱦᱚᱲ ᱦᱚᱯᱚᱱ ᱠᱚ ᱢᱮᱱᱟᱜ ᱠᱚ, ᱯᱨᱚᱵᱷᱩ ᱞᱮ ᱱᱮᱦᱚᱨᱚᱜ ᱠᱟᱱᱟ, ᱚᱱᱟ ᱠᱷᱚᱱ ᱩᱰᱩᱠ ᱞᱮᱢ ᱯᱨᱚᱵᱷᱩ᱾ ᱦᱮ ᱯᱨᱚᱵᱷᱩ, ᱢᱮᱫ ᱠᱚ ᱢᱟᱨᱥᱟᱞ ᱛᱟᱞᱮ ᱢᱮ, ᱥᱟᱹᱨᱤᱭᱟᱜ ᱨᱮ ᱛᱟᱲᱟᱢ ᱞᱟᱹᱜᱤᱫ ᱜᱚᱲᱚ ᱟᱞᱮ ᱢᱮ᱾ ᱟᱨ ᱯᱨᱚᱵᱷᱩ, ᱡᱮᱢᱚᱱ ᱟᱞᱮ ᱨᱮᱱ ᱦᱚᱲ ᱦᱚᱯᱚᱱ ᱠᱚ ᱟᱢ ᱠᱚ ᱩᱨᱩᱢ ᱢᱮ, ᱟᱨ ᱚᱠᱟ ᱠᱩᱠᱢᱩ ᱢᱮᱱᱟᱜ ᱛᱟᱞᱮ ᱥᱟᱹᱫᱷᱤᱱ ᱥᱚᱱᱚᱛ ᱥᱟᱱᱛᱟᱞ ᱥᱚᱢᱟᱡᱽ, ᱯᱨᱚᱵᱷᱩ, ᱟᱞᱮᱭᱟᱜ ᱥᱟᱱᱛᱟᱞ ᱥᱚᱢᱟᱡᱽ ᱢᱤᱫᱴᱮᱡ ᱥᱟᱹᱫᱷᱤᱱ, ᱠᱟᱹᱭ ᱠᱷᱚᱱ ᱥᱟᱹᱫᱷᱤᱱ, ᱟᱭᱢᱟ ᱨᱚᱠᱚᱢ ᱵᱟᱹᱲᱤᱡᱟᱜ ᱠᱷᱚᱡ, ᱵᱟᱹᱲᱤᱡᱟᱜ ᱨᱮᱱᱟᱜ ᱛᱚᱱᱚᱞ ᱠᱷᱚᱡ ᱥᱟᱹᱫᱷᱤᱱ ᱢᱤᱫᱴᱮᱡ ᱥᱚᱱᱚᱛ, ᱟᱢ ᱞᱟᱹᱜᱤᱫ ᱡᱤᱵᱚᱱ ᱞᱮ ᱠᱷᱮᱢᱟᱣ ᱫᱟᱲᱮᱭᱟᱜ, ᱚᱱᱠᱟᱱ ᱢᱤᱫᱴᱮᱡ ᱥᱚᱢᱟᱡᱽ ᱮᱢ ᱵᱮᱱᱟᱣ ᱨᱟᱠᱟᱵ ᱞᱮᱭᱟ᱾ ᱜᱚᱲᱚ ᱟᱨᱮᱢ ᱵᱷᱚᱨ ᱟᱞᱮᱭᱟ᱾ ᱠᱚᱭᱮᱢ ᱟᱸᱡᱚᱢ ᱟᱠᱟᱫᱟ ᱯᱨᱚᱵᱷᱩ, ᱚᱱᱟ ᱞᱟᱹᱜᱤᱫ ᱛᱮ ᱟᱹᱰᱤ ᱞᱮ ᱥᱟᱨᱦᱟᱣᱮᱫ ᱢᱮ ᱠᱟᱱᱟ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ, ᱫᱟᱭᱟ ᱠᱟᱛᱮ ᱟᱸᱡᱚᱢ ᱟᱨ ᱟᱛᱟᱝ ᱢᱮ᱾ ᱟᱢᱮᱱ᱾ ᱟᱢᱮᱱ᱾ ᱟᱹᱰᱤ ᱥᱟᱨᱦᱟᱣ ᱢᱟᱦᱟᱥᱚᱭ, ᱢᱚᱡᱽ ᱜᱮᱢ ᱠᱚᱭ ᱠᱮᱫ ᱛᱟᱵᱚᱱᱟ᱾ ᱵᱚᱱ ᱠᱚᱭ ᱫᱟ, ᱤᱥᱚᱨ ᱵᱟᱵᱟ ᱟᱵᱚᱣᱟᱜ ᱠᱚᱭ ᱟᱸᱡᱚᱢ ᱠᱟᱱ ᱛᱟᱵᱚᱱᱟ᱾ ᱴᱷᱤᱠ ᱜᱮᱭᱟ, ᱚᱱᱠᱟ ᱜᱮ ᱱᱤᱛᱚᱜ ᱯᱷᱤᱡᱤᱠᱮᱞ ᱞᱟᱹᱜᱤᱫ, ᱦᱚᱲᱢᱚ ᱥᱮᱫ ᱛᱮ ᱞᱟᱹᱜᱤᱫ ᱵᱚᱱ ᱠᱚᱭ ᱡᱚᱝᱟ᱾ ᱵᱤᱥᱮᱥ ᱠᱟᱭᱛᱮ ᱫᱮᱞᱟ ᱱᱚᱰᱮ ᱦᱚᱸ ᱢᱤᱫ ᱵᱟᱨᱤᱧ ᱞᱟᱹᱭᱟ, ᱱᱤᱭᱟᱹ ᱦᱚᱸ ᱥᱠᱨᱤᱱ ᱨᱮᱵᱚᱱ ᱧᱮᱞ ᱫᱟᱲᱮᱭᱟᱜᱼᱟ᱾ ᱱᱚᱰᱮ ᱵᱚᱱ ᱧᱮᱞ ᱫᱟ ᱡᱮ ᱱᱤᱯᱷᱩᱴ ᱦᱚᱲᱢᱚ, ᱥᱟᱹᱨᱤᱜᱮ ᱟᱵᱚ ᱦᱚᱲ ᱦᱚᱯᱚᱱᱟᱜ ᱡᱟᱛᱮ ᱢᱚᱡᱽ ᱱᱤᱯᱷᱩᱴ ᱦᱚᱲᱢᱚ ᱛᱟᱦᱮᱱ ᱛᱟᱵᱚᱱ, ᱟᱨ ᱚᱱᱟ ᱞᱟᱹᱜᱤᱫ ᱛᱮ ᱤᱥᱚᱨ ᱵᱟᱵᱟ ᱴᱷᱮᱱ ᱵᱚᱱ ᱠᱚᱭ ᱡᱚᱝᱟ᱾ ᱤᱥᱚᱨ ᱵᱟᱵᱟ ᱡᱟᱛᱮ ᱟᱵᱚᱣᱟᱜ ᱱᱤᱭᱟᱹ ᱦᱚᱲᱢᱚ ᱢᱚᱡᱽ ᱮ ᱫᱚᱦᱚᱭ ᱛᱟᱵᱚᱱ, ᱟᱵᱚᱨᱮᱱ ᱜᱤᱫᱽᱨᱟᱹ ᱠᱚᱣᱟᱜ ᱦᱚᱲᱢᱚ ᱦᱚᱸ ᱢᱚᱡᱽ ᱛᱟᱦᱮᱱ ᱛᱟᱠᱚ, ᱚᱱᱟ ᱞᱟᱹᱜᱤᱫ ᱵᱚᱱ ᱠᱚᱭ ᱡᱚᱝᱟ᱾ ᱡᱟᱹᱨᱩᱲ ᱜᱮ ᱚᱱᱟ ᱞᱟᱹᱜᱤᱫ ᱥᱟᱯᱷᱟ ᱥᱟᱹᱯᱷᱤ ᱫᱚ ᱡᱟᱹᱨᱩᱲ ᱠᱟᱱᱟ᱾ ᱟᱨ ᱥᱟᱯᱷᱟ ᱥᱟᱹᱯᱷᱤ ᱡᱟᱛᱮ ᱟᱵᱚ ᱦᱚᱲ ᱦᱚᱯᱚᱱ ᱢᱚᱡᱽ ᱵᱚᱱ ᱛᱟᱦᱮᱱ, ᱥᱟᱯᱷᱟ ᱥᱟᱹᱯᱷᱤ ᱵᱚᱱ ᱛᱟᱦᱮᱱ, ᱟᱨ ᱪᱮᱫ ᱞᱮᱠᱟᱛᱮ ᱥᱟᱯᱷᱟ ᱫᱟᱜ, ᱥᱟᱯᱷᱟ ᱦᱚᱲᱢᱚ ᱵᱚᱱ ᱫᱚᱦᱚ ᱫᱟᱲᱮᱭᱟᱜᱼᱟ, ᱱᱤᱭᱟᱹ ᱠᱚᱵᱚᱱ ᱦᱟᱛᱟᱣ ᱫᱟᱲᱮᱭᱟᱜᱼᱟ, ᱚᱱᱟ ᱞᱟᱹᱜᱤᱫ ᱛᱮ ᱤᱥᱚᱨ ᱵᱟᱵᱟ ᱴᱷᱮᱱ ᱠᱚᱭ ᱡᱚᱝᱟ, ᱡᱟᱛᱮ ᱟᱵᱚ ᱥᱟᱱᱛᱟᱞ ᱥᱚᱢᱟᱡᱽ ᱢᱤᱫᱴᱮᱱ ᱢᱚᱡᱽ ᱥᱟᱯᱷᱟ ᱥᱚᱢᱟᱡᱽ ᱦᱩᱭᱩᱜ ᱛᱟᱵᱚᱱᱟ᱾ ᱚᱵᱚᱥᱥᱳᱭ ᱜᱮ ᱤᱱᱟᱹ ᱥᱟᱶᱛᱮ ᱠᱟᱹᱢᱤ ᱠᱚᱨᱮ ᱵᱷᱚᱨ ᱡᱟᱛᱮ ᱤᱥᱚᱨ ᱵᱟᱵᱟᱭ ᱮᱢᱟᱣᱟᱵᱚᱱ, ᱚᱱᱟ ᱞᱟᱹᱜᱤᱫ ᱠᱚᱭ ᱡᱚᱝᱟ᱾ ᱡᱩᱫᱤ ᱵᱚᱱ ᱧᱮᱞ ᱞᱮᱠᱷᱟᱱ ᱟᱭᱢᱟ ᱥᱟᱱᱛᱟᱞ ᱵᱚᱭᱦᱟ ᱢᱤᱥᱨᱟ ᱠᱚ ᱵᱟᱨᱦᱮ ᱠᱚ ᱪᱟᱞᱟᱜ ᱠᱟᱱᱟ, ᱟᱯᱱᱟᱨᱟᱜ ᱠᱷᱮᱛ ᱠᱷᱩᱞᱤᱭᱟᱱ ᱢᱮᱱᱟᱜᱼᱟ, ᱚᱱᱟ ᱠᱚᱨᱮ ᱟᱭᱢᱟ ᱥᱚᱢᱚᱭ ᱫᱚ ᱵᱟᱵᱚᱱ ᱠᱟᱹᱢᱤᱭᱮᱫᱟ᱾ ᱦᱩᱫᱤᱥᱚᱜ ᱠᱟᱱᱟ ᱵᱚᱱ ᱵᱟᱨᱦᱮ ᱨᱮᱜᱮ ᱯᱟᱥᱮᱡ ᱴᱟᱠᱟ ᱯᱚᱭᱥᱟ ᱫᱚ ᱧᱟᱢᱚᱜᱚᱜᱼᱟ᱾ ᱢᱮᱱᱠᱷᱟᱱ ᱡᱩᱫᱤ ᱟᱯᱱᱟᱨᱟᱜ ᱠᱷᱮᱛ ᱠᱷᱩᱞᱤᱭᱟᱱ ᱡᱩᱢᱤ ᱡᱟᱭᱜᱟ ᱠᱚᱨᱮ ᱵᱚᱱ ᱠᱟᱹᱢᱤ ᱞᱮᱠᱷᱟᱡ, ᱚᱸᱰᱮ ᱦᱚᱸ ᱠᱤᱱᱛᱩ ᱵᱷᱟᱹᱜᱤ ᱯᱷᱚᱥᱚᱞ ᱦᱩᱭ ᱠᱟᱛᱮ ᱯᱟᱭᱥᱟ ᱴᱟᱠᱟ ᱵᱚᱱ ᱟᱨᱡᱟᱣ ᱫᱟᱲᱮᱭᱟᱜᱼᱟ᱾ ᱤᱥᱚᱨ ᱵᱟᱵᱟ ᱡᱟᱛᱮ ᱜᱚᱲᱚ ᱟᱵᱚᱱ ᱟᱨ ᱚᱱᱟ ᱨᱮᱭᱟᱜ ᱢᱚᱡᱽ ᱯᱨᱚᱥᱮᱥ ᱠᱚᱭ ᱪᱮᱫ ᱟᱵᱚᱱ ᱛᱮ ᱟᱯᱱᱟᱨᱟᱜ ᱡᱟᱭᱜᱟ ᱨᱮ ᱟᱵᱚ ᱡᱟᱛᱮ ᱢᱚᱡᱽ ᱛᱮ ᱠᱟᱹᱢᱤ ᱠᱟᱛᱮ ᱚᱱᱟ ᱵᱷᱚᱨ ᱵᱚᱱ ᱧᱟᱢ ᱫᱟᱲᱮᱭᱟᱜ, ᱥᱮ ᱢᱮᱛᱟᱜ ᱢᱮ ᱢᱤᱫᱴᱮᱱ ᱢᱚᱡᱽ ᱯᱷᱚᱥᱚᱞ ᱵᱚᱱ ᱧᱟᱢ ᱫᱟᱲᱮᱭᱟᱜ᱾ ᱚᱵᱚᱥᱥᱳᱭ ᱵᱚᱱ ᱠᱚᱭ ᱡᱚᱝᱟ ᱚᱱᱠᱟᱜᱮ ᱵᱩᱫ ᱟᱹᱠᱤᱞ ᱞᱟᱹᱜᱤᱫ᱾ ᱦᱮᱸ, ᱱᱤᱭᱟᱹ ᱵᱩᱫ ᱟᱹᱠᱤᱞ ᱤᱥᱚᱨ ᱵᱟᱵᱟᱭ ᱮᱢ ᱠᱟᱣᱟᱫ ᱵᱚᱱᱟ᱾ ᱟᱭᱢᱟ ᱚᱠᱛᱮ ᱨᱮ ᱟᱵᱚ ᱫᱚ ᱱᱤᱭᱟᱹ ᱵᱩᱫ ᱟᱹᱠᱤᱞ ᱴᱷᱤᱠ ᱢᱚᱛᱚᱱ ᱯᱟᱥᱮᱡ ᱵᱟᱵᱚᱱ ᱤᱥᱛᱮᱢᱟᱞ ᱫᱟᱲᱮᱭᱟᱜᱼᱟ, ᱵᱮᱵᱚᱦᱟᱨ ᱫᱟᱲᱮᱭᱟᱜᱼᱟ᱾ ᱫᱚ ᱤᱥᱚᱨ ᱵᱟᱵᱟ ᱴᱷᱮᱱ ᱵᱚᱱ ᱠᱚᱭ ᱡᱚᱝᱟ ᱡᱟᱛᱮ ᱟᱵᱚᱣᱟᱜ ᱵᱩᱫ ᱟᱹᱠᱤᱞ ᱤᱥᱚᱨ ᱵᱟᱵᱟᱭ ᱡᱷᱤᱡ ᱠᱟᱛᱟ ᱵᱚᱱ ᱟᱨ ᱢᱚᱡᱽ ᱜᱮ ᱚᱱᱟ ᱫᱚ ᱟᱵᱚᱣᱟᱜ ᱥᱚᱢᱟᱡᱽ ᱞᱟᱦᱟᱭ ᱞᱟᱹᱜᱤᱫ ᱛᱮ ᱱᱤᱭᱟᱹ ᱜᱚᱲᱚ ᱟᱵᱚᱱ᱾ ᱠᱚᱭ ᱡᱚᱝ ᱟᱵᱚᱱ ᱱᱤᱭᱟᱹ ᱞᱟᱹᱜᱤᱫ ᱛᱮᱦᱚᱸ᱾ ᱚᱵᱚᱥᱥᱳᱭ ᱜᱮ ᱱᱤᱯᱷᱩᱴ ᱡᱤᱭᱚᱱ ᱨᱮᱭᱟᱜ ᱱᱚᱢᱩᱱᱟ, ᱟᱵᱚ ᱵᱤᱥᱣᱟᱥᱤ ᱢᱮᱱᱟᱜ ᱵᱚᱱᱟ, ᱢᱤᱫᱴᱮᱱ ᱟᱯᱱᱟᱨᱟᱜ ᱚᱠᱟ ᱟᱛᱳ ᱨᱮ ᱫᱚᱦᱚ ᱟᱠᱟᱫ ᱵᱚᱱ, ᱢᱤᱫᱴᱮᱱ ᱫᱤᱣᱦᱟᱹ ᱞᱮᱠᱟᱭ ᱫᱚᱦᱚ ᱟᱠᱟᱫ ᱵᱚᱱ, ᱡᱟᱛᱮ ᱢᱤᱫᱴᱮᱱ ᱢᱚᱡᱽ ᱡᱤᱭᱚᱱ ᱛᱟᱦᱮᱱ ᱛᱟᱵᱚᱱ, ᱢᱤᱫᱴᱮᱱ ᱫᱤᱣᱦᱟᱹ ᱞᱮᱠᱟ ᱵᱚᱱ ᱡᱩᱛ, ᱚᱱᱟ ᱞᱟᱹᱜᱤᱫ ᱵᱚᱱ ᱠᱚᱭ ᱡᱚᱝᱟ, ᱡᱟᱛᱮ ᱟᱵᱚᱣᱟᱜ ᱡᱤᱭᱚᱱ ᱠᱚ ᱧᱮᱞ ᱛᱮ ᱟᱥᱮ ᱯᱟᱥᱮ ᱨᱮᱱ ᱦᱚᱲ ᱦᱚᱸᱠᱚ ᱢᱮᱱᱟ ᱡᱮ ᱵᱟᱝ, ᱥᱟᱹᱨᱤᱜᱮ ᱡᱤᱣᱮᱫ ᱤᱥᱚᱨ ᱥᱮᱵᱟᱣᱤᱡ ᱫᱚ ᱵᱷᱟᱹᱜᱤ ᱜᱮᱭᱟ ᱠᱚ᱾ ᱤᱱᱟᱹ ᱥᱟᱛᱮ ᱵᱚᱱ ᱠᱚᱭ ᱡᱚᱝᱟ ᱚᱱᱠᱟᱜᱮ ᱨᱩᱣᱟᱹ ᱦᱟᱹᱥᱩ ᱵᱟᱵᱚᱛ ᱨᱮ ᱡᱟᱜᱣᱟᱨ ᱞᱟᱹᱜᱤᱫ ᱛᱮ᱾ ᱦᱮᱸ, ᱡᱟᱹᱨᱩᱲ ᱜᱮ ᱟᱵᱚ ᱟᱭᱢᱟ ᱥᱚᱢᱚᱭ ᱟᱭᱢᱟ ᱞᱮᱠᱟᱱᱟᱜ ᱨᱩᱣᱟᱹ ᱦᱟᱹᱥᱩ ᱠᱚ ᱦᱤᱡᱩᱜᱚᱜᱼᱟ, ᱰᱟᱭᱨᱤᱭᱟ ᱟᱨ ᱪᱮᱫ ᱠᱚᱪᱚ ᱛᱟᱦᱮᱱ ᱠᱟᱱᱟ᱾ ᱦᱩᱭ ᱫᱟᱲᱮᱭᱟᱜᱼᱟ ᱚᱱᱮ ᱪᱮᱫ ᱞᱮᱠᱟ ᱵᱚᱱ ᱞᱟᱹᱭ ᱠᱮᱫ, ᱥᱟᱯᱷᱟ ᱥᱟᱹᱯᱷᱤ ᱛᱟᱦᱮᱱ, ᱚᱱᱟ ᱠᱚ ᱨᱮᱱᱟᱜ ᱵᱟᱵᱚᱛ ᱨᱮ ᱡᱟᱜᱣᱟᱨ, ᱚᱱᱟ ᱠᱚ ᱨᱮᱱᱟᱜ ᱤᱱᱯᱷᱚᱨᱢᱮᱥᱚᱱ ᱡᱟᱛᱮ ᱩᱱᱠᱩ ᱴᱷᱮᱱ ᱛᱟᱦᱮᱱ ᱛᱟᱠᱚ, ᱚᱱᱟ ᱞᱟᱹᱜᱤᱫ ᱵᱤᱥᱮᱥ ᱱᱮᱦᱚᱨ ᱠᱚᱭ ᱡᱚᱝ ᱵᱚᱱ ᱫᱚᱦᱚᱭᱟ, ᱡᱟᱛᱮ ᱤᱥᱚᱨ ᱵᱟᱵᱟ ᱟᱵᱚ ᱱᱤᱭᱟᱹ ᱥᱟᱱᱛᱷᱟᱞ ᱥᱚᱢᱟᱡᱽ ᱢᱤᱫᱴᱮᱱ ᱢᱚᱡᱽ ᱥᱟᱯᱷᱟ ᱥᱚᱢᱟᱡᱽ ᱮ ᱮᱢᱟᱣᱟᱵᱚᱱ, ᱟᱨ ᱟᱵᱚ ᱦᱚᱸ ᱚᱱᱟ ᱠᱚᱭ ᱡᱚᱝ ᱨᱮ ᱫᱚᱦᱚ ᱠᱟᱛᱮ ᱤᱥᱚᱨ ᱵᱟᱵᱟ ᱴᱷᱮᱱ ᱠᱷᱚᱱ ᱚᱱᱟ ᱵᱚᱨᱫᱟᱱ ᱵᱚᱱ ᱧᱟᱢ᱾ ᱟᱫᱚ ᱚᱱᱟ ᱞᱟᱹᱜᱤᱫ ᱵᱚᱱ ᱠᱚᱭ ᱡᱚᱝ᱾ ᱟᱫᱚ ᱫᱮᱞᱟ ᱱᱚᱣᱟ ᱥᱠᱨᱤᱱ ᱨᱮᱵᱚᱱ ᱧᱮᱞ ᱫᱟᱲᱮᱭᱟᱜ ᱠᱟᱱᱟ, ᱢᱤᱫ ᱢᱤᱫᱴᱮᱡ ᱠᱟᱛᱮ ᱵᱚᱱ ᱦᱟᱛᱟᱣ ᱫᱟᱲᱮᱭᱟᱜᱼᱟ, ᱡᱚᱛᱚ ᱦᱚᱲ ᱛᱮᱵᱚᱱ ᱠᱚᱭᱟ᱾ ᱟᱨ ᱢᱩᱪᱟᱹᱫ ᱨᱮᱧ ᱱᱮᱦᱚᱨᱚᱜᱼᱟ, ᱵᱟᱝᱞᱟᱫᱮᱥ ᱠᱷᱚᱱ ᱢᱮᱱᱟᱭ ᱛᱟᱵᱚᱱᱟ ᱟᱵᱚᱨᱮᱱ ᱢᱟᱦᱟᱥᱚᱭ ᱮᱱᱚᱥ ᱦᱮᱢᱵᱨᱚᱢ, ᱩᱱᱤ ᱥᱟᱶᱛᱮ ᱟᱢᱮᱱ ᱵᱚᱱ ᱨᱚᱲ ᱠᱮᱫ ᱜᱮ᱾ ᱴᱷᱤᱠ ᱜᱮᱭᱟ, ᱫᱮᱞᱟ ᱵᱚᱱ ᱠᱚᱭᱟ᱾ ᱦᱟᱞᱮᱞᱩᱭᱟ᱾ ᱦᱟᱞᱮᱞᱩᱭᱟ᱾ ᱯᱨᱚᱵᱷᱩ, ᱟᱭᱢᱟ ᱥᱟᱨᱦᱟᱣ ᱞᱮ ᱮᱢᱟᱢ ᱠᱟᱱᱟ, ᱯᱨᱚᱵᱷᱩ᱾ ᱫᱷᱚᱱᱭᱚᱵᱟᱫ, ᱯᱨᱚᱵᱷᱩ᱾ ᱦᱟᱞᱮᱞᱩᱭᱟ᱾ ᱫᱷᱚᱱᱭᱚᱵᱟᱫ, ᱱᱤᱭᱟᱹ ᱢᱚᱡᱽ ᱥᱚᱢᱚᱭ᱾ ᱯᱨᱚᱵᱷᱩ ᱡᱤ, ᱩᱱ ᱥᱚᱢᱚᱭ ᱜᱮ ᱧᱟᱢᱚᱜ ᱠᱟᱱᱟ᱾ ᱥᱚᱢᱚᱭ ᱢᱤᱫ ᱦᱚᱲ ᱛᱤᱱ ᱥᱚᱢᱚᱭ ᱩᱱᱤ ᱫᱚ ᱩᱱᱟᱹᱜ ᱵᱟᱵᱟ ᱞᱮ ᱦᱚᱲᱢᱚ ᱛᱮ ᱯᱨᱚᱵᱷᱩ ᱟᱢ ᱵᱟᱝ ᱥᱮᱵᱟ ᱯᱨᱚᱵᱷᱩ ᱡᱤ, ᱱᱤᱭᱟᱹ ᱱᱤᱯᱷᱩᱴ ᱦᱚᱲᱢᱚ ᱡᱟᱛᱮ ᱛᱟᱦᱮᱱ, ᱚᱱᱟ ᱞᱟᱹᱜᱤᱫ ᱛᱮ ᱡᱟ ᱯᱨᱚᱭᱳᱡᱚᱱ ᱢᱮᱱᱟᱜᱼᱟ, ᱵᱟᱵᱟ, ᱠᱟᱹᱢᱤ ᱠᱚᱨᱮ ᱱᱤᱭᱟᱹ ᱦᱚᱲᱢᱚ ᱢᱚᱡᱽ ᱫᱚᱦᱚᱭ ᱞᱟᱹᱜᱤᱫ ᱡᱟᱹᱨᱩᱲ ᱢᱮᱱᱟᱜᱼᱟ᱾ ᱟᱞᱮᱭᱟᱜ ᱥᱚᱢᱟᱡᱽ ᱞᱮ ᱵᱮᱱᱟᱣ ᱦᱚᱸ ᱟᱞᱮ ᱵᱟᱵᱟ, ᱡᱟᱛᱮ ᱟᱞᱮ ᱫᱚ ᱟᱞᱮᱭᱟᱜ ᱡᱩᱢᱤ ᱡᱟᱭᱜᱟ ᱵᱷᱚᱨᱟᱜ ᱢᱮ, ᱜᱟᱹᱭ ᱰᱟᱝᱨᱟ ᱢᱮᱨᱚᱢ ᱵᱷᱚᱨᱟᱜ ᱢᱮ᱾ ᱵᱟᱧᱪᱟᱣ ᱟᱞᱮ᱾ ᱴᱚᱞᱟ ᱨᱮᱱ ᱜᱤᱫᱽᱨᱟᱹ ᱠᱚ ᱞᱟᱹᱜᱤᱫ ᱞᱮ ᱱᱮᱦᱚᱨᱟᱢ ᱠᱟᱱᱟ᱾ ᱯᱨᱚᱵᱷᱩ ᱡᱤ, ᱠᱟᱹᱢᱤ ᱠᱚᱨᱮ ᱵᱟᱨᱦᱮ ᱨᱮᱭᱟᱜ ᱱᱟᱢᱩᱱᱟ ᱵᱟᱹᱲᱤᱡᱟᱜ ᱠᱷᱚᱱ ᱯᱨᱚᱵᱷᱩ ᱟᱢ ᱵᱟᱧᱪᱟᱣ ᱠᱟᱛᱮ, ᱨᱤᱡᱷᱟᱹᱣ ᱠᱟᱛᱮ, ᱦᱚᱲᱢᱚ ᱦᱟᱹᱴᱤᱧ ᱯᱨᱚᱵᱷᱩ, ᱚᱠᱟ ᱫᱚ ᱟᱢᱟᱜ ᱥᱚᱱᱚᱛ ᱢᱚᱱᱫᱤᱨ ᱠᱟᱱ ᱯᱨᱚᱵᱷᱩ, ᱱᱚᱣᱟ ᱡᱮᱢᱚᱱ ᱡᱚᱜᱟᱣ ᱡᱚᱛᱚᱱ ᱢᱚᱡᱽ ᱛᱮ ᱫᱚᱦᱚ ᱫᱟᱲᱮᱭᱟᱜ᱾ ᱦᱮᱸ ᱵᱟᱵᱟ, ᱟᱢ ᱜᱮ ᱜᱚᱲᱚ ᱟᱞᱮ ᱢᱮ᱾ ᱵᱩᱫ ᱟᱹᱠᱤᱞ ᱥᱮᱫ ᱛᱮᱦᱚᱸ ᱟᱢ ᱜᱮ ᱯᱮᱨᱮᱡ ᱞᱮ᱾ ᱵᱩᱫ ᱟᱹᱠᱤᱞ ᱱᱤᱭᱟᱹ ᱟᱞᱮ ᱫᱚ ᱥᱟᱹᱨᱤᱜᱮ ᱢᱤᱫᱴᱮᱱ ᱥᱚᱢᱟᱡᱽ ᱨᱮ ᱢᱚᱡᱽ ᱛᱮ ᱞᱟᱭᱤᱱ ᱛᱟᱦᱮᱱ᱾ ᱟᱭᱢᱟ ᱥᱟᱨᱦᱟᱣ ᱞᱮ ᱮᱢᱟᱢ ᱠᱟᱱᱟ ᱯᱨᱚᱵᱷᱩ, ᱟᱢᱮᱢ ᱡᱚᱲᱟᱣ ᱦᱚᱪᱚ ᱟᱠᱟᱫ ᱞᱮᱭᱟ ᱵᱟᱵᱟ᱾ ᱡᱟᱣ ᱪᱟᱸᱫᱳ ᱱᱚᱝᱠᱟ ᱜᱮᱢ ᱡᱚᱲᱟᱣ ᱞᱮᱠᱷᱟᱱ ᱯᱨᱚᱵᱷᱩ, ᱟᱨ ᱟᱢ ᱴᱷᱮᱡ ᱟᱞᱮ ᱦᱚᱲ ᱦᱚᱯᱚᱱ ᱠᱚ ᱞᱟᱹᱜᱤᱫ ᱞᱮ ᱠᱚᱭᱮᱫ ᱠᱟᱱᱟ ᱯᱨᱚᱵᱷᱩ᱾ ᱟᱨ ᱱᱤᱭᱟᱹ ᱚᱠᱛᱮ ᱨᱮ ᱯᱨᱚᱵᱷᱩ ᱟᱞᱮᱭᱟᱜ ᱦᱚᱲᱢᱚ ᱦᱟᱹᱴᱤᱧ ᱠᱚ ᱞᱟᱹᱜᱤᱫ ᱞᱮ ᱠᱚᱭ ᱫᱟ, ᱟᱢᱜᱮ ᱜᱚᱲᱚ ᱟᱞᱮ ᱢᱮ ᱯᱨᱚᱵᱷᱩ᱾ ᱱᱤᱯᱷᱩᱴ ᱦᱚᱲᱢᱚ ᱦᱟᱹᱴᱤᱧ ᱫᱟᱱ ᱟᱞᱮ ᱢᱮ᱾ ᱟᱞᱮᱨᱮᱱ, ᱟᱞᱮ ᱥᱟᱱᱛᱟᱞ ᱠᱚᱦᱚᱸ ᱡᱮᱢᱚᱱ ᱢᱚᱡᱽ ᱵᱩᱫ ᱟᱹᱠᱤᱞ ᱦᱩᱭᱩᱜ ᱛᱟᱞᱮ ᱯᱨᱚᱵᱷᱩ, ᱟᱢᱜᱮ ᱜᱚᱲᱚ ᱟᱞᱮ ᱢᱮ ᱯᱨᱚᱵᱷᱩ᱾ ᱡᱚᱛᱚ ᱞᱮᱠᱟᱱ ᱨᱩᱣᱟᱹ ᱦᱟᱹᱥᱩ ᱠᱷᱚᱱ ᱟᱢᱜᱮ ᱨᱩᱠᱷᱤᱭᱟᱹ ᱞᱮᱢ ᱵᱟᱵᱟ᱾ ᱟᱢᱜᱮ ᱜᱚᱲᱚ ᱟᱞᱮ ᱢᱮ ᱯᱨᱚᱵᱷᱩ, ᱟᱞᱮᱭᱟᱜ ᱠᱟᱹᱢᱤ ᱠᱚᱨᱮ ᱟᱢᱜᱮ ᱵᱷᱚᱨ ᱟᱛᱟᱞᱮ ᱢᱮ᱾ ᱦᱮ ᱯᱨᱚᱵᱷᱩ, ᱥᱟᱯᱷᱟ ᱥᱟᱹᱯᱷᱤ ᱱᱤᱯᱷᱩᱴ ᱦᱚᱲᱢᱚ ᱟᱢᱜᱮ ᱫᱟᱱ ᱟᱞᱮ ᱢᱮ, ᱥᱟᱯᱷᱟ ᱥᱟᱹᱯᱷᱤ ᱪᱮᱫ ᱟᱞᱮ ᱢᱮ ᱯᱨᱚᱵᱷᱩ, ᱡᱚᱛᱚ ᱞᱮᱠᱟᱱ ᱵᱟᱹᱲᱤᱡ ᱠᱷᱚᱱ ᱟᱢᱜᱮ ᱨᱩᱠᱷᱤᱭᱟᱹ ᱞᱮᱢ ᱵᱟᱵᱟ᱾ ᱮ ᱵᱟᱵᱟ, ᱡᱮᱢᱚᱱ ᱱᱚᱣᱟ ᱯᱷᱤᱡᱤᱠᱮᱞᱤ ᱦᱚᱲᱢᱚ ᱥᱮᱫ ᱞᱮᱠᱟᱛᱮ ᱦᱚᱸ ᱢᱚᱸᱡᱽ ᱟᱨ ᱱᱟᱯᱟᱭ ᱞᱮ ᱛᱟᱦᱮᱸ ᱫᱟᱲᱮᱭᱟᱜ ᱯᱨᱚᱵᱷᱩ, ᱱᱚᱣᱟ ᱫᱷᱟᱹᱨᱛᱤ ᱨᱮ ᱟᱭᱢᱟ ᱫᱤᱱ ᱡᱮᱢᱚᱱ ᱞᱮ ᱛᱟᱦᱮᱸ ᱫᱟᱲᱮᱭᱟᱜ ᱯᱨᱚᱵᱷᱩ, ᱟᱢᱟᱜ ᱵᱷᱚᱨ ᱛᱮ ᱯᱨᱚᱵᱷᱩ, ᱟᱢ ᱜᱮ ᱜᱚᱲᱚ ᱟᱞᱮ ᱢᱮ᱾ ᱥᱟᱹᱨᱤᱜᱮ ᱟᱞᱮ ᱦᱚᱲ ᱦᱚᱯᱚᱱ ᱠᱚ ᱟᱹᱰᱤ ᱱᱤᱡᱚᱨ ᱯᱨᱚᱵᱷᱩ, ᱟᱞᱮᱭᱟᱜ ᱱᱚᱣᱟ ᱦᱚᱲᱢᱚ ᱥᱮᱫ ᱞᱮᱠᱟᱛᱮ ᱟᱢ ᱜᱮ ᱜᱚᱲᱚ ᱟᱨ ᱵᱷᱚᱨ ᱟᱞᱮ ᱢᱮ᱾ ᱟᱞᱮᱭᱟᱜ ᱡᱚᱛᱚ ᱠᱟᱹᱭ ᱠᱚ ᱤᱠᱟᱹ ᱠᱟᱛᱟᱞᱮᱢ ᱵᱟᱵᱟ, ᱟᱢ ᱜᱮ ᱫᱟᱭᱟ ᱟᱞᱮ ᱢᱮ, ᱡᱮᱢᱚᱱ ᱱᱤᱯᱷᱩᱴ ᱡᱤᱭᱚᱱ, ᱦᱚᱲᱢᱚ ᱡᱤᱭᱚᱱ ᱞᱮ ᱠᱷᱮᱢᱟᱣ ᱫᱟᱲᱮᱭᱟᱜ ᱯᱨᱚᱵᱷᱩ᱾ ᱡᱚᱛᱚ ᱞᱮᱠᱟᱱ ᱵᱟᱹᱲᱤᱡ ᱡᱤᱣᱤ ᱨᱮᱭᱟᱜ ᱛᱚᱱᱚᱞ ᱠᱷᱚᱱ ᱟᱢ ᱜᱮ ᱪᱷᱟᱰᱟᱣ ᱞᱮᱢ ᱯᱨᱚᱵᱷᱩ, ᱥᱚᱱᱚᱛ ᱞᱮᱢ ᱯᱨᱚᱵᱷᱩ, ᱟᱨ ᱡᱮᱢᱚᱱ ᱢᱚᱸᱡᱽ ᱦᱚᱲᱢᱚ ᱡᱤᱭᱚᱱ ᱞᱮ ᱠᱷᱮᱢᱟᱣ ᱫᱟᱲᱮᱭᱟᱜ᱾ ᱟᱭᱢᱟ ᱥᱟᱨᱦᱟᱣ, ᱟᱞᱮᱭᱟᱜ ᱠᱟᱹᱴᱤᱡ ᱜᱮ ᱱᱮᱦᱚᱨ ᱠᱚᱭ ᱡᱚᱝ ᱮᱢ ᱟᱸᱡᱚᱢ ᱠᱟᱫᱟ ᱱᱤᱭᱟᱹ ᱚᱠᱛᱮ ᱨᱮ, ᱟᱨ ᱟᱢ ᱴᱷᱮᱱ ᱞᱮ ᱱᱮᱦᱚᱨᱟᱢ ᱠᱟᱱᱟ ᱯᱨᱚᱵᱷᱩ, ᱟᱢ ᱜᱮ ᱟᱞᱮᱭᱟᱜ ᱱᱤᱭᱟᱹ ᱱᱮᱦᱚᱨ ᱠᱚᱭ ᱡᱚᱝ ᱟᱸᱡᱚᱢ ᱢᱮ᱾ ᱠᱚᱭ ᱠᱮᱫᱟᱞᱮ ᱯᱨᱚᱵᱷᱩ ᱡᱤᱥᱩ ᱢᱟᱥᱤ ᱧᱩᱛᱩᱢ ᱛᱮ, ᱟᱢᱮᱱ᱾ ᱟᱢᱮᱱ᱾ ᱟᱢᱮᱱ, ᱟᱢᱮᱱ᱾ ᱟᱹᱰᱤ ᱥᱟᱨᱦᱟᱣ ᱢᱚᱦᱟᱥᱚᱭ, ᱢᱚᱡᱽ ᱜᱮ ᱵᱚᱱ ᱠᱚᱭ ᱠᱮᱫᱟ᱾ ᱵᱟᱵᱟ ᱟᱵᱚᱣᱟᱜ ᱠᱚᱭᱮ ᱟᱸᱡᱚᱢᱮᱫ ᱠᱟᱱ ᱛᱟᱵᱚᱱᱟ ᱟᱨ ᱡᱟᱹᱨᱩᱲ ᱜᱮ ᱩᱱᱤ ᱟᱵᱚᱭᱮ ᱵᱷᱚᱨᱟ ᱵᱚᱱ ᱠᱟᱱᱟ᱾ ᱴᱷᱤᱠ ᱜᱮᱭᱟ, ᱫᱮᱞᱟ ᱚᱱᱠᱟ ᱜᱮ ᱟᱨᱦᱚᱸ ᱵᱚᱱ ᱠᱚᱭ ᱡᱚᱝᱟ, ᱥᱳᱥᱟᱞ ᱛᱟᱢᱮ ᱥᱟᱢᱟᱡᱤᱠ ᱞᱟᱹᱜᱤᱫ ᱛᱮᱦᱚᱸ ᱠᱚᱭ ᱡᱚᱝ ᱡᱟᱹᱨᱩᱲ ᱢᱮᱱᱟᱜ ᱛᱟᱵᱚᱱᱟ᱾ ᱱᱚᱰᱮ ᱵᱚᱱ ᱧᱮᱞ ᱞᱮᱠᱷᱟᱱ ᱥᱠᱨᱤᱱ ᱨᱮᱵᱚᱱ ᱧᱮᱞᱟ, ᱱᱚᱰᱮ ᱞᱚᱴ ᱜᱷᱚᱴ, ᱥᱟᱹᱨᱤᱜᱮ ᱟᱵᱚ ᱥᱟᱱᱛᱟᱞ ᱥᱚᱢᱟᱡᱽ ᱫᱚ ᱡᱮᱢᱚᱱ ᱞᱚᱴ ᱜᱷᱚᱴ ᱠᱷᱚᱱ ᱵᱚᱱ ᱥᱟᱹᱫᱷᱤᱱᱚᱜ, ᱱᱤᱭᱟᱹ ᱫᱚᱵᱚᱱ ᱵᱟᱰᱟᱭ ᱜᱮᱭᱟ᱾ ᱱᱤᱭᱟᱹ ᱠᱷᱚᱱ ᱡᱟᱛᱮ ᱟᱵᱚᱣᱟᱜ ᱥᱟᱱᱛᱟᱞ ᱥᱚᱢᱟᱡᱽ ᱥᱟᱹᱫᱷᱤᱱᱚᱜ ᱛᱟᱵᱚᱱ, ᱚᱱᱟ ᱞᱟᱹᱜᱤᱫ ᱵᱚᱱ ᱠᱚᱭ ᱡᱚᱝ᱾ ᱧᱩ ᱵᱩᱞᱩᱜ ᱠᱷᱚᱱ ᱦᱚᱸ ᱡᱟᱛᱮ ᱵᱚᱱ ᱥᱟᱹᱫᱷᱤᱱᱚᱜ᱾ ᱟᱭᱢᱟ ᱚᱠᱛᱮ ᱨᱮ ᱵᱚᱱ ᱧᱮᱞ ᱫᱟᱲᱮᱭᱟᱜᱼᱟ, ᱥᱟᱹᱨᱤᱜᱮ ᱱᱤᱭᱟᱹ ᱧᱩ ᱵᱩᱞ ᱠᱷᱟᱹᱛᱤᱨ ᱛᱮ ᱢᱟᱨᱟᱝ ᱢᱟᱨᱟᱝ ᱜᱷᱟᱨᱚᱸᱡᱽ ᱠᱚ ᱱᱚᱥᱴᱚᱜ ᱠᱟᱱᱟ, ᱢᱚᱡᱽ ᱢᱚᱡᱽ ᱜᱷᱟᱨᱚᱸᱡᱽ ᱵᱟᱹᱲᱤᱡ ᱩᱛᱟᱹᱨᱚᱜ ᱠᱟᱱᱟ ᱮᱠᱫᱚᱢ᱾ ᱩᱱᱠᱩ ᱨᱮᱱ ᱜᱤᱫᱽᱨᱟᱹ ᱠᱚ ᱟᱨ ᱥᱚᱢᱟᱡᱽ ᱦᱚᱸ ᱟᱹᱰᱤ ᱵᱟᱹᱲᱤᱡ ᱫᱚᱥᱟ ᱥᱮᱫ ᱪᱟᱞᱟᱜ᱾ ᱤᱥᱥᱚᱨ ᱵᱟᱵᱟ ᱡᱟᱛᱮ ᱜᱚᱲᱚ ᱟᱵᱚᱱ, ᱡᱟᱛᱮ ᱱᱤᱭᱟᱹ ᱧᱩ ᱵᱩᱞᱩᱜ ᱠᱷᱚᱱ ᱟᱵᱚᱣᱟᱜ ᱥᱟᱱᱛᱟᱲ ᱥᱚᱢᱟᱡᱽ ᱵᱟᱧᱪᱟᱣ, ᱚᱱᱟ ᱞᱟᱹᱜᱤᱫ ᱵᱚᱱ ᱠᱚᱭ ᱡᱚᱝ᱾ ᱚᱞᱚᱜ ᱯᱟᱲᱦᱟᱜ ᱦᱚᱸ ᱟᱹᱰᱤ ᱜᱮ ᱡᱟᱹᱨᱩᱲ ᱜᱮ ᱛᱟᱵᱚᱱᱟ᱾ ᱤᱥᱥᱚᱨ ᱵᱟᱵᱟ ᱴᱷᱮᱱ ᱵᱚᱱ ᱠᱚᱭᱟ, ᱡᱟᱛᱮ ᱚᱞᱚᱜ ᱯᱟᱲᱦᱟᱜ ᱛᱮ ᱟᱵᱚ ᱥᱟᱱᱛᱟᱲ ᱥᱚᱢᱟᱡᱽ ᱨᱮᱱ ᱜᱤᱫᱽᱨᱟᱹ ᱠᱚ, ᱡᱩᱣᱟᱹᱱ ᱠᱚ ᱟᱨ ᱚᱠᱚᱭ ᱚᱞᱚᱜ ᱯᱟᱲᱦᱟᱜ ᱥᱟᱶᱛᱮ ᱡᱚᱲᱤᱛᱚ ᱢᱮᱱᱟᱜ, ᱟᱵᱚ ᱡᱟᱛᱮ ᱢᱚᱸᱡᱽ ᱛᱮᱵᱚᱱ ᱯᱟᱲᱦᱟᱣ ᱟᱨ ᱥᱟᱹᱨᱤᱜᱮ ᱢᱚᱸᱡᱽ ᱢᱚᱸᱡᱽ ᱦᱩᱫᱟᱹ ᱨᱮᱵᱚᱱ ᱫᱩᱲᱩᱵᱚᱜ ᱟᱨ ᱥᱟᱶᱛᱮ ᱟᱵᱚ ᱟᱰᱮ ᱯᱟᱥᱮ ᱨᱮᱱ ᱦᱚᱲ ᱠᱚᱦᱚᱸ ᱡᱟᱛᱮ ᱱᱤᱭᱟᱹ ᱚᱞᱚᱜ ᱯᱟᱲᱦᱟᱣ ᱞᱟᱹᱜᱤᱫ ᱵᱚᱱ ᱡᱟᱜᱣᱟᱨ ᱠᱚ, ᱚᱱᱟ ᱞᱟᱹᱜᱤᱫ ᱵᱚᱱ ᱠᱚᱭ ᱡᱚᱝᱟ ᱤᱥᱥᱚᱨ ᱵᱟᱵᱟ ᱴᱷᱮᱱ, ᱚᱱᱠᱟᱱᱟᱜ ᱵᱚᱨᱫᱟᱱ ᱡᱟᱛᱮ ᱵᱚᱱ ᱮᱢᱟᱣᱟ᱾ ᱫᱮᱞᱟ ᱟᱨᱦᱚᱸ ᱚᱱᱠᱟ ᱜᱮᱵᱚᱱ ᱠᱚᱭ ᱡᱚᱝᱟ᱾ ᱠᱚᱢ ᱩᱢᱮᱨ ᱨᱮ ᱵᱟᱯᱞᱟ, ᱡᱩᱫᱤ ᱵᱚᱱ ᱧᱮᱞ ᱞᱮᱠᱷᱟᱱ ᱥᱟᱱᱛᱟᱲ ᱥᱚᱢᱟᱡᱽ ᱨᱮ ᱟᱹᱰᱤ ᱠᱚᱢ ᱠᱚᱢ ᱩᱢᱮᱨ ᱨᱮ ᱵᱟᱯᱞᱟ ᱦᱩᱭᱩᱜ ᱠᱟᱱᱟ, ᱵᱟᱹᱦᱩ ᱠᱚ ᱟᱹᱜᱩᱭᱮᱫ ᱠᱚᱣᱟ ᱟᱨ ᱪᱮᱫ ᱠᱚᱪᱚ᱾ ᱥᱚᱢᱟᱡᱽ ᱨᱮ ᱱᱚᱝᱠᱟᱱᱟᱜ ᱦᱚᱸ ᱠᱟᱛᱷᱟ ᱠᱚ ᱢᱮᱱᱟᱜᱼᱟ, ᱡᱩᱫᱤ ᱵᱟᱝ ᱵᱟᱯᱞᱟ ᱦᱩᱭ ᱞᱮᱱᱠᱷᱟᱱ ᱛᱤᱥ ᱨᱮ ᱪᱮᱫ ᱠᱚᱢ ᱪᱤᱠᱟᱹᱭᱟ ᱥᱮ ᱮᱢᱟᱱ ᱛᱮᱭᱟᱜ᱾ ᱡᱟᱛᱮ ᱟᱵᱚ ᱠᱚᱢ ᱩᱢᱮᱨ ᱨᱮ ᱵᱟᱯᱞᱟ ᱫᱚ ᱵᱟᱝ, ᱯᱟᱹᱦᱤᱞ ᱨᱮ ᱢᱤᱫᱴᱮᱱ ᱢᱚᱡᱽ ᱡᱤᱭᱚᱱ ᱡᱟᱛᱮ ᱟᱵᱚ ᱥᱟᱱᱛᱷᱟᱞ ᱨᱮᱱ ᱡᱩᱣᱟᱹᱱ ᱡᱩᱣᱟᱹᱱᱤ ᱠᱚᱣᱟᱜ ᱦᱩᱭᱩᱜ, ᱛᱟᱨᱯᱚᱨᱮ ᱱᱤᱭᱟᱹ ᱠᱚᱢ ᱩᱢᱮᱨ ᱨᱮ ᱵᱟᱯᱞᱟ ᱵᱟᱝ ᱠᱟᱛᱮ ᱥᱚᱴᱷᱤᱠ ᱢᱤᱫᱴᱮᱱ ᱩᱢᱮᱨ ᱨᱮ ᱡᱟᱛᱮ ᱠᱚ ᱵᱟᱯᱞᱟᱜ, ᱚᱱᱟ ᱞᱟᱹᱜᱤᱫ ᱛᱮ ᱢᱤᱫᱴᱮᱱ ᱢᱚᱡᱽ ᱵᱩᱫ ᱟᱹᱠᱤᱞ ᱤᱥᱥᱚᱨ ᱵᱟᱵᱟᱭ ᱫᱟᱱ ᱟᱵᱚᱱ, ᱚᱱᱟ ᱞᱟᱹᱜᱤᱫ ᱛᱮ ᱤᱥᱥᱚᱨ ᱵᱟᱵᱟ ᱴᱷᱮᱱ ᱵᱚᱱ ᱠᱚᱭ ᱡᱚᱝᱟ᱾ ᱚᱵᱚᱥᱥᱳᱭ ᱜᱮ ᱚᱱᱟ ᱥᱟᱶᱛᱮ ᱵᱚᱱ ᱠᱚᱭ ᱡᱚᱝᱟ, ᱨᱮᱸᱜᱮᱡ ᱱᱟᱪᱟᱨ ᱫᱚᱥᱟ ᱠᱷᱚᱱ ᱡᱟᱛᱮ ᱟᱵᱚᱣᱟᱜ ᱥᱟᱱᱛᱟᱞ ᱥᱚᱢᱟᱡᱽ ᱵᱟᱧᱪᱟᱣ᱾ ᱟᱵᱚ ᱴᱷᱮᱱ ᱡᱚᱛᱚ ᱜᱮ ᱢᱮᱱᱟᱜᱼᱟ, ᱠᱷᱮᱛ ᱠᱷᱩᱞᱤᱭᱟᱱ ᱠᱚ ᱢᱮᱱᱟᱜᱼᱟ, ᱢᱚᱡᱽ ᱜᱮᱵᱚᱱ ᱠᱟᱹᱢᱤ ᱫᱟᱲᱮᱭᱟᱜᱼᱟ, ᱫᱟᱲᱮ ᱢᱮᱱᱟᱜ ᱛᱟᱵᱚᱱᱟ᱾ ᱤᱥᱥᱚᱨ ᱵᱟᱵᱟ ᱡᱟᱛᱮ ᱟᱵᱚᱣᱟᱜ ᱵᱩᱫ ᱟᱹᱠᱤᱞ ᱮ ᱡᱷᱤᱡ ᱛᱟᱵᱚᱱ, ᱨᱮᱸᱜᱮᱡ ᱱᱟᱪᱟᱨ ᱠᱷᱚᱱ ᱡᱟᱛᱮ ᱵᱟᱧᱪᱟᱣ ᱵᱚᱱ, ᱟᱨ ᱡᱟᱛᱮ ᱟᱵᱚ ᱢᱚᱡᱽ ᱛᱮᱵᱚᱱ ᱠᱟᱹᱢᱤ ᱫᱟᱲᱮᱭᱟᱜ, ᱚᱱᱟ ᱞᱟᱹᱜᱤᱫ ᱛᱮ ᱤᱥᱥᱚᱨ ᱵᱟᱵᱟ ᱴᱷᱮᱱ ᱵᱚᱱ ᱠᱚᱭ ᱡᱚᱝᱟ᱾ ᱠᱚᱭ ᱡᱚᱝᱟ ᱵᱚᱱ ᱜᱤᱫᱽᱨᱟᱹ ᱠᱚ ᱡᱮᱢᱚᱱ ᱜᱚᱜᱚ ᱵᱟᱵᱟᱣᱟᱜ ᱜᱚᱵᱚᱞ ᱨᱮᱠᱚ ᱛᱟᱦᱮᱱ᱾ ᱥᱟᱹᱨᱤᱜᱮ ᱱᱤᱭᱟᱹ ᱫᱚ ᱟᱹᱰᱤ ᱜᱮ ᱡᱟᱹᱨᱩᱲ ᱜᱮᱭᱟ᱾ ᱜᱚᱜᱚ ᱵᱟᱵᱟ ᱫᱚ ᱵᱷᱚᱨᱫᱟᱱ ᱮᱢ ᱠᱟᱣᱟᱫ ᱵᱚᱱᱟ ᱤᱥᱥᱚᱨ ᱵᱟᱵᱟ ᱟᱵᱚ ᱪᱮᱛᱟᱱ ᱨᱮ, ᱜᱤᱫᱽᱨᱟᱹ ᱠᱚ ᱪᱮᱛᱟᱱ ᱨᱮ᱾ ᱟᱫᱚ ᱚᱱᱟ ᱞᱟᱹᱜᱤᱫ ᱛᱮ ᱤᱥᱥᱚᱨ ᱴᱷᱮᱱ ᱵᱚᱱ ᱠᱚᱭ ᱡᱚᱝᱟ ᱡᱟᱛᱮ ᱜᱤᱫᱽᱨᱟᱹ ᱠᱚ ᱜᱚᱜᱚ ᱵᱟᱵᱟᱣᱟᱜ ᱜᱚᱵᱚᱞ ᱨᱮᱠᱚ ᱛᱟᱦᱮᱱ᱾ ᱟᱨ ᱤᱱᱟᱹ ᱥᱟᱶᱛᱮ ᱢᱟᱱ ᱢᱟᱱᱚᱛ, ᱱᱤᱭᱟᱹ ᱫᱚ ᱟᱹᱰᱤ ᱛᱮ ᱟᱹᱰᱤ ᱢᱚᱡᱽ ᱡᱤᱱᱤᱥ ᱠᱟᱱᱟ᱾ ᱟᱵᱚ ᱥᱟᱱᱛᱟᱲ ᱥᱚᱢᱟᱡᱽ ᱨᱮᱵᱚᱱ ᱧᱮᱞ ᱞᱮᱠᱷᱟᱱ ᱟᱵᱚᱣᱟᱜ ᱟᱹᱨᱤᱪᱟᱹᱞᱤ ᱫᱚ ᱟᱹᱰᱤ ᱢᱚᱡᱽ ᱜᱮᱭᱟ᱾ ᱰᱚᱵᱚᱜ ᱡᱚᱦᱟᱨ ᱢᱮᱱᱟᱜ ᱛᱟᱵᱚᱱᱟ, ᱞᱟᱹᱴᱩ ᱠᱚ ᱡᱟᱛᱮ ᱟᱵᱚ ᱵᱚᱱ ᱢᱟᱱᱚᱛ ᱠᱚ, ᱠᱟᱹᱴᱤᱡ ᱠᱚᱵᱚᱱ ᱫᱩᱞᱟᱹᱲ ᱠᱚ, ᱱᱤᱭᱟᱹ ᱴᱟᱜ ᱟᱹᱨᱤᱪᱟᱹᱞᱤ ᱡᱟᱛᱮ ᱟᱵᱚᱨᱮ ᱢᱚᱡᱽ ᱜᱮ ᱛᱟᱦᱮᱱ᱾ ᱟᱫᱚ ᱚᱱᱟ ᱞᱟᱹᱜᱤᱫ ᱛᱮ ᱱᱚᱰᱮ ᱵᱚᱱ ᱧᱮᱞ ᱮᱫᱟ ᱥᱠᱨᱤᱱ ᱨᱮ, ᱫᱮᱞᱟ ᱱᱤᱭᱟᱹ ᱡᱚᱛᱚ ᱚᱠᱟ ᱵᱚᱱ ᱧᱮᱞᱮᱫ ᱠᱟᱱ ᱢᱤᱢᱤᱫ ᱜᱚᱴᱮᱡ ᱵᱚᱱ ᱥᱟᱵᱟ ᱟᱨ ᱚᱱᱟ ᱠᱚᱵᱚᱱ ᱠᱚᱭᱟ᱾ ᱟᱫᱚ ᱫᱮᱞᱟ ᱟᱵᱚ ᱡᱚᱛᱚ ᱦᱚᱲ ᱛᱮᱜᱮ ᱵᱚᱱ ᱠᱚᱭ ᱡᱚᱝᱟ᱾ ᱟᱨ ᱢᱩᱪᱟᱹᱫ ᱨᱮ ᱚᱱᱠᱟ ᱜᱮ ᱟᱨᱦᱚᱸᱧ ᱱᱮᱦᱚᱨᱚᱜᱼᱟ, ᱟᱵᱚ ᱛᱟᱞᱟᱨᱮ ᱢᱮᱱᱟᱭ ᱛᱟᱵᱚᱱᱟ ᱨᱤᱱᱛᱩ ᱥᱚᱨᱮᱱ ᱢᱟᱦᱟᱥᱚᱭ, ᱩᱱᱤ ᱥᱟᱶ ᱛᱮᱜᱮ ᱟᱵᱚ ᱫᱚ ᱟᱢᱮᱱ ᱵᱚᱱ ᱨᱚᱲ ᱠᱮᱫ ᱜᱮ᱾ ᱟᱫᱚ ᱫᱮᱞᱟ ᱵᱚᱱ ᱠᱚᱭ ᱡᱚᱝᱟ ᱡᱚᱛᱚ ᱦᱚᱲ ᱢᱤᱫ ᱥᱟᱶ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱦᱟᱞᱮᱞᱩᱭᱟ, ᱯᱨᱚᱵᱷᱩ, ᱟᱭᱢᱟ ᱦᱟᱞᱮᱞᱩᱭᱟ᱾ ᱢᱚᱡᱽ ᱥᱚᱢᱟᱡᱽ ᱚᱱᱟ ᱞᱟᱹᱜᱤᱫ ᱞᱮ ᱱᱮᱦᱚᱨᱟᱢ ᱥᱟᱱᱛᱟᱲ ᱥᱚᱢᱟᱡᱽ ᱢᱚᱡᱽ ᱢᱟ ᱵᱟᱵᱟ, ᱟᱢᱜᱮ ᱜᱚᱲᱚ ᱟᱞᱮ᱾ ᱵᱤᱥᱮᱥ ᱠᱟᱭᱛᱮ ᱥᱚᱢᱟᱡᱽ ᱨᱮ ᱯᱨᱚᱵᱷᱩ ᱫᱟᱭᱟ ᱢᱮ᱾ ᱟᱹᱠᱤᱞᱟᱜ ᱫᱤᱥ ᱥᱚᱢᱟᱡᱽ ᱞᱮ ᱨᱟᱠᱟᱵ᱾ ᱨᱩᱠᱷᱤᱭᱟᱹᱭ ᱛᱟᱞᱮ ᱢᱮ᱾ ᱢᱚᱡᱟᱜ ᱡᱤᱱᱤᱥ ᱟᱢ ᱜᱮ ᱟᱞᱮ ᱨᱮᱱ ᱜᱤᱫᱽᱨᱟᱹ ᱟᱞᱮᱭᱟᱜ ᱢᱚᱡᱽ ᱜᱮ ᱥᱚᱢᱟᱡᱽ ᱨᱮ ᱟᱨ ᱮᱴᱟᱜ ᱡᱟᱹᱛ ᱠᱚ ᱢᱮᱱᱟᱜ ᱠᱚ, ᱩᱱᱠᱩ ᱞᱮᱠᱟ ᱟᱞᱮᱭᱟᱜ ᱥᱴᱮᱱᱰᱟᱨᱰ ᱛᱟᱦᱮᱱ ᱛᱟᱞᱮ ᱯᱨᱚᱵᱷᱩ᱾ ᱟᱭᱢᱟ ᱨᱚᱠᱚᱢ ᱛᱟᱞᱮ ᱢᱮ ᱟᱞᱮᱭᱟᱜ ᱚᱞᱚᱜ ᱯᱟᱲᱦᱟᱣ ᱨᱮᱦᱚᱸ ᱜᱚᱲᱚ ᱟᱞᱮ ᱢᱮ, ᱡᱟᱛᱮ ᱚᱞᱚᱜ ᱯᱟᱲᱦᱟᱣ ᱛᱮ ᱞᱮ ᱞᱟᱦᱟ ᱥᱟᱶᱛᱮ ᱚᱱᱠᱟᱜᱮ ᱨᱮᱸᱜᱮᱡ ᱱᱟᱪᱟᱨ ᱚᱱᱠᱟ ᱢᱮᱱᱟᱜᱼᱟ᱾ ᱨᱮᱸᱜᱮᱡ ᱱᱟᱪᱟᱨ ᱦᱮᱸ ᱵᱟᱵᱟ, ᱟᱭᱢᱟ ᱠᱤᱪᱷᱩ ᱢᱮᱱᱟᱜ ᱨᱮᱦᱚᱸ ᱴᱷᱤᱠ ᱛᱮ ᱟᱞᱮ ᱵᱟᱞᱮ ᱤᱥᱛᱮᱢᱟᱞ ᱫᱟᱲᱮᱭᱟᱜ ᱠᱟᱱ ᱯᱨᱚᱵᱷᱩ ᱡᱤ, ᱚᱱᱟ ᱥᱟᱹᱨᱤᱭᱟᱜ ᱟᱨ ᱟᱞᱮ ᱥᱚᱢᱟᱡᱽ ᱨᱮ ᱱᱮᱦᱚᱨᱚᱜ ᱠᱟᱱᱟᱞᱮ ᱯᱨᱚᱵᱷᱩ ᱡᱤ, ᱜᱚᱲᱚ ᱟᱞᱮ᱾ ᱚᱱᱠᱟᱜᱮ ᱡᱟᱦᱟᱸ ᱜᱚᱜᱚ ᱵᱟᱵᱟ ᱨᱮ ᱡᱟᱛᱮ ᱜᱤᱫᱽᱨᱟᱹ ᱠᱚᱠᱚ ᱛᱟᱦᱮᱱ, ᱚᱱᱟ ᱞᱟᱹᱜᱤᱫ᱾ ᱦᱮᱸ ᱵᱟᱵᱟ, ᱯᱨᱚᱵᱷᱩ ᱡᱤ ᱢᱟᱱ ᱢᱟᱱᱚᱛ ᱡᱟᱛᱮ ᱚᱱᱟ ᱢᱤᱫᱴᱮᱱ ᱢᱚᱡᱽ ᱢᱤᱫᱴᱮᱱ ᱥᱚᱢᱵᱚᱱᱫᱷ ᱛᱟᱦᱮᱱ, ᱟᱹᱨᱤᱪᱟᱹᱞᱤ ᱡᱟᱛᱮ ᱜᱚᱲᱚ ᱠᱚᱨᱮᱱ ᱡᱤᱣᱤ ᱠᱚ ᱢᱮᱱᱟᱜ ᱠᱚᱣᱟ, ᱱᱩᱠᱩ ᱦᱚᱸ ᱵᱷᱟᱨᱚᱛ ᱠᱷᱚᱱᱟᱜ ᱯᱮᱨᱮᱡ ᱢᱟᱹᱡᱷᱤ ᱯᱟᱨᱜᱟᱱᱟ ᱠᱚ ᱢᱮᱱᱟᱜ ᱠᱚᱣᱟ, ᱩᱱᱠᱩ ᱦᱚᱸ ᱵᱷᱟᱨᱚᱛ ᱠᱷᱚᱱ ᱥᱚᱢᱟᱡᱽ ᱡᱚᱛᱚ ᱞᱮᱠᱟᱱᱟᱜ ᱵᱷᱟᱨᱚᱛ ᱠᱷᱚᱱᱟᱜ᱾ ᱠᱚᱭ ᱛᱟᱵᱚᱱᱟᱹᱧ, ᱫᱟᱭᱟᱛᱮ ᱯᱮᱨᱮᱡ ᱠᱟᱯᱮ ᱱᱤᱢᱤᱱ ᱤᱥᱚᱨ ᱯᱨᱚᱵᱷᱩ, ᱮᱱᱛᱮ ᱯᱨᱚᱵᱷᱩ ᱱᱤᱭᱟᱹ ᱥᱚᱢᱚᱭ ᱟᱞᱮ ᱥᱟᱨᱦᱟᱣ ᱢᱮᱭᱟ᱾ ᱮ ᱯᱨᱚᱵᱷᱩ, ᱟᱢᱨᱮᱱ ᱦᱚᱯᱚᱱ ᱠᱚ ᱢᱤᱫ ᱥᱟᱶᱛᱮ ᱟᱞᱮ ᱫᱚᱞᱮ ᱡᱟᱣᱨᱟ ᱟᱠᱟᱱ᱾ ᱮ ᱯᱨᱚᱵᱷᱩ, ᱟᱞᱮᱭᱟᱜ ᱠᱚᱭ ᱡᱚᱢ ᱟᱸᱡᱚᱢ ᱫᱟ, ᱚᱱᱟ ᱠᱟᱨᱚᱱ ᱛᱮ ᱟᱢ ᱞᱮ ᱥᱟᱨᱦᱟᱣ ᱢᱮᱭᱟ ᱯᱨᱚᱵᱷᱩ ᱜᱚ᱾ ᱮ ᱯᱨᱚᱵᱷᱩ, ᱱᱤᱭᱟᱹ ᱥᱚᱢᱚᱭ ᱞᱮ ᱠᱚᱭ ᱡᱚᱝ ᱫᱟ, ᱟᱨ ᱞᱮ ᱫᱤᱥᱟᱹᱭᱮᱫ ᱠᱚᱣᱟ ᱯᱨᱚᱵᱷᱩ ᱜᱚ, ᱡᱚᱛᱚ ᱦᱚᱲ ᱜᱮ ᱟᱞᱮᱭᱟᱜ ᱥᱚᱢᱟᱡᱽ ᱨᱮ, ᱟᱞᱮᱭᱟᱜ ᱪᱟᱨᱪ ᱨᱮ ᱯᱨᱚᱵᱷᱩ ᱜᱚ, ᱫᱚ ᱟᱹᱰᱤ ᱞᱮᱠᱟᱱ ᱞᱚᱴᱜᱷᱩᱴᱤ ᱫᱚ ᱦᱩᱭᱩᱜ ᱠᱟᱱ, ᱟᱹᱰᱤ ᱞᱮᱠᱟ ᱫᱚ ᱥᱟᱭᱛᱟᱱᱟᱜ ᱟᱹᱰᱤ ᱦᱩᱭᱩᱜ ᱠᱟᱱ᱾ ᱮ ᱯᱨᱚᱵᱷᱩ, ᱱᱚᱣᱟ ᱠᱷᱚᱡ ᱫᱚ ᱨᱩᱠᱷᱟᱹᱭ ᱞᱮᱢ᱾ ᱮ ᱯᱨᱚᱵᱷᱩ, ᱱᱤᱭᱟᱹ ᱥᱚᱢᱚᱭ ᱞᱮ ᱠᱚᱭ ᱡᱚᱝ ᱠᱟᱱᱟ, ᱮᱱᱛᱮ ᱯᱨᱚᱵᱷᱩ, ᱟᱞᱮ ᱫᱚ ᱠᱟᱹᱭ ᱠᱟᱱ ᱦᱚᱲ ᱠᱟᱱᱟᱞᱮ, ᱵᱟᱨ ᱵᱟᱨ ᱜᱮᱞᱮ ᱟᱹᱰᱤ ᱦᱚᱪᱚᱜ ᱠᱟᱱᱟ ᱯᱨᱚᱵᱷᱩ ᱜᱚ᱾ ᱥᱟᱭᱛᱟᱱᱟᱜ ᱫᱟᱲᱮ ᱫᱚ ᱱᱚᱣᱟ ᱫᱷᱟᱹᱨᱛᱤ ᱨᱮᱫᱚ ᱟᱹᱰᱤ ᱜᱮ ᱡᱚᱲᱟᱞᱚ ᱜᱮᱭᱟ᱾ ᱮ ᱯᱨᱚᱵᱷᱩ, ᱱᱮᱦᱚᱨ ᱟᱨᱡᱚᱜ ᱠᱟᱱᱟᱞᱮ, ᱟᱢᱟᱜ ᱥᱚᱱᱚᱛ ᱡᱤᱣᱤ ᱥᱮᱫ ᱞᱮᱠᱟᱛᱮ ᱡᱟᱣᱜᱮ ᱟᱞᱮ ᱫᱚ ᱟᱹᱨᱩᱵ ᱞᱮᱢ, ᱡᱮᱢᱚᱱ ᱯᱨᱚᱵᱷᱩ ᱜᱚ ᱟᱞᱮ ᱫᱚ ᱱᱚᱝᱠᱟᱱᱟᱜ ᱥᱚᱢᱟᱡᱽ ᱞᱮ ᱵᱮᱱᱟᱣ ᱫᱟᱲᱮᱭᱟᱜ ᱟᱞᱮᱭᱟᱜ ᱪᱟᱨᱪ ᱨᱮ, ᱡᱮᱢᱚᱱ ᱯᱨᱚᱵᱷᱩ ᱜᱚ, ᱟᱢ ᱫᱚᱢ ᱢᱮᱱ ᱠᱟᱫᱟ, ᱮ ᱯᱨᱚᱵᱷᱩ, ᱥᱮ ᱢᱟᱹᱛᱷᱟᱹᱭ ᱚᱞ ᱠᱟᱜ ᱞᱮᱠᱟ 5 ᱚᱫᱷᱟᱭ 27 ᱯᱚᱫ ᱨᱮ ᱢᱮᱱᱟᱜᱼᱟ᱾ ᱮ ᱯᱨᱚᱵᱷᱩ, ᱱᱚᱝᱠᱟ ᱚᱞ ᱢᱮᱱᱟᱜᱼᱟ ᱡᱮ ᱟᱞᱮ ᱫᱚ ᱮᱴᱟᱜ ᱦᱚᱲ ᱵᱟᱹᱲᱤᱡ ᱞᱮᱠᱟᱞᱮ ᱧᱮᱞ ᱞᱮᱠᱚ ᱠᱷᱟᱡ ᱟᱨ ᱚᱱᱠᱟ ᱞᱮᱠᱟᱞᱮ ᱪᱤᱱᱛᱟᱹ ᱞᱮᱠᱷᱟᱡ, ᱛᱚᱠᱷᱚᱱ ᱜᱮ ᱮᱴᱟᱜ ᱦᱚᱲ ᱥᱟᱶᱛᱮ ᱞᱚᱴᱜᱩᱴᱤ ᱦᱩᱭᱩᱜᱼᱟ᱾ ᱮ ᱯᱨᱚᱵᱷᱩ, ᱟᱹᱰᱤ ᱠᱮᱴᱮᱡ ᱱᱚᱣᱟ ᱫᱚ ᱢᱤᱫᱴᱮᱱ ᱟᱭᱤᱱ ᱮᱢ ᱮᱢᱟ ᱠᱟᱜ ᱞᱮᱭᱟ ᱯᱨᱚᱵᱷᱩ ᱜᱚ᱾ ᱟᱨ ᱚᱱᱠᱟ ᱞᱮᱠᱟᱛᱮ ᱯᱨᱚᱵᱷᱩ ᱜᱚ, ᱟᱞᱮ ᱫᱚᱞᱮ ᱟᱥᱚᱜ ᱠᱟᱱᱟ, ᱮ ᱯᱨᱚᱵᱷᱩ, ᱚᱱᱠᱟ ᱫᱚ ᱵᱟᱝ, ᱮᱱᱛᱮ ᱟᱞᱮ ᱫᱚ ᱡᱟᱣᱜᱮ ᱥᱟᱯᱷᱟ ᱢᱚᱱᱛᱮ, ᱥᱟᱯᱷᱟ ᱱᱚᱡᱚᱨ ᱛᱮ ᱟᱞᱮᱭᱟᱜ ᱪᱟᱨᱪ ᱨᱮ, ᱟᱞᱮᱭᱟᱜ ᱥᱚᱢᱟᱡᱽ ᱨᱮ, ᱟᱞᱮᱨᱮᱱ ᱜᱤᱫᱽᱨᱟᱹ ᱠᱚ ᱟᱨ ᱟᱞᱮᱨᱮᱱ ᱪᱟᱨᱪ ᱨᱮᱱ ᱥᱚᱫᱚᱥᱥᱚ ᱠᱚ ᱡᱮᱢᱚᱱ ᱠᱚ, ᱯᱨᱚᱵᱷᱩ ᱜᱚ, ᱱᱚᱝᱠᱟ ᱠᱚ ᱪᱮᱫ ᱫᱟᱲᱮᱭᱟᱜ ᱟᱨ ᱟᱢ ᱪᱮᱛᱟᱱ ᱨᱮ ᱵᱷᱚᱨᱥᱟ ᱠᱟᱛᱮ ᱠᱚ ᱵᱟᱧᱪᱟᱣ ᱫᱟᱲᱮᱭᱟᱜ, ᱱᱚᱝᱠᱟᱱᱟᱜ ᱟᱥᱤᱨᱵᱟᱫᱽ ᱮᱢᱟ ᱠᱚ ᱢᱮ ᱯᱨᱚᱵᱷᱩ ᱜᱚ᱾ ᱟᱞᱮᱭᱟᱜ ᱥᱚᱢᱟᱡᱽ ᱨᱮ, ᱮ ᱯᱨᱚᱵᱷᱩ, ᱥᱟᱹᱨᱤᱜᱮ ᱟᱹᱰᱤ ᱟᱸᱴ ᱫᱚ ᱵᱟᱹᱲᱤᱡ ᱠᱟᱹᱢᱤ ᱢᱮᱱᱟᱜᱼᱟ, ᱵᱟᱹᱲᱤᱡ, ᱯᱨᱚᱵᱷᱩ, ᱡᱤᱱᱤᱥ ᱢᱮᱱᱟᱜᱼᱟ, ᱚᱠᱟ ᱫᱚ ᱧᱩ ᱵᱩᱞ ᱢᱮᱱᱟᱜᱼᱟ, ᱚᱠᱟ ᱫᱚ ᱚᱱᱠᱟ ᱞᱮᱠᱟᱛᱮ ᱟᱨᱦᱚᱸ ᱥᱟᱭᱛᱟᱱᱟᱜ ᱠᱟᱹᱢᱤ ᱫᱚ ᱟᱨᱦᱚᱸ ᱡᱟᱹᱥᱛᱤᱜ ᱠᱟᱱᱟ᱾ ᱮ ᱯᱨᱚᱵᱷᱩ, ᱱᱮᱦᱚᱨ ᱟᱨᱡᱚᱜ ᱠᱟᱱᱟᱞᱮ, ᱟᱞᱮᱨᱮᱱ ᱜᱤᱫᱽᱨᱟᱹ ᱠᱚ, ᱟᱞᱮᱨᱮᱱ ᱥᱚᱢᱟᱡᱽ ᱨᱮᱱ ᱵᱚᱭᱦᱟ ᱢᱤᱥᱨᱟ ᱠᱚ, ᱮ ᱯᱨᱚᱵᱷᱩ, ᱩᱱᱠᱩ ᱫᱚ ᱟᱥᱤᱨᱵᱟᱫᱽ ᱠᱚᱢᱮ, ᱫᱟᱭᱟᱣ ᱠᱚᱢᱮ, ᱡᱮᱢᱚᱱ ᱯᱨᱚᱵᱷᱩ ᱚᱱᱟ ᱠᱷᱚᱡ ᱥᱟᱺᱜᱤᱧ ᱨᱮ ᱛᱟᱦᱮᱸ ᱠᱟᱛᱮ ᱟᱞᱮ ᱫᱚ ᱢᱤᱫᱴᱮᱱ ᱢᱚᱡᱽ ᱵᱟᱢᱵᱮᱨ ᱞᱮ ᱵᱮᱱᱟᱣ ᱫᱟᱲᱮᱭᱟᱜ, ᱱᱚᱝᱠᱟᱱᱟᱜ ᱟᱥᱤᱨᱵᱟᱫᱽ ᱮᱢᱟᱞᱮ ᱢᱮ᱾ ᱮ ᱯᱨᱚᱵᱷᱩ, ᱠᱚᱭ ᱡᱚᱝ ᱠᱟᱱᱟᱞᱮ, ᱟᱞᱮᱨᱮᱱ ᱜᱤᱫᱽᱨᱟᱹ ᱠᱚ, ᱟᱞᱮᱨᱮᱱ ᱪᱟᱨᱪ ᱨᱮᱱ ᱠᱚ, ᱚᱠᱚᱭ ᱫᱚ ᱚᱞᱚᱜ ᱯᱟᱲᱦᱟᱜ ᱨᱮ ᱢᱮᱱᱟᱜ ᱠᱚ, ᱩᱱᱠᱩ ᱦᱚᱸ ᱵᱩᱫ ᱟᱹᱠᱤᱞ ᱮᱢᱟ ᱠᱚ ᱢᱮ, ᱡᱮᱢᱚᱱ ᱯᱨᱚᱵᱷᱩ ᱜᱚ, ᱩᱱᱠᱩ ᱫᱚ ᱵᱩᱫ ᱟᱹᱠᱤᱞ ᱥᱮᱫ ᱞᱮᱠᱟᱛᱮ ᱟᱢᱟᱜ ᱠᱟᱛᱷᱟ ᱟᱨᱦᱚᱸ ᱢᱚᱡᱽ ᱛᱮᱠᱚ ᱵᱟᱲᱟᱭ ᱫᱟᱲᱮᱭᱟᱜ ᱟᱨ ᱟᱢᱟᱜ ᱠᱟᱛᱷᱟ ᱠᱚ ᱮᱴᱟᱜ ᱦᱚᱲ ᱴᱷᱮᱱ ᱠᱚ ᱞᱟᱹᱭ ᱫᱟᱲᱮᱭᱟᱜ, ᱱᱚᱝᱠᱟᱱᱟᱜ ᱟᱥᱤᱨᱵᱟᱫᱽ ᱮᱢᱟ ᱠᱚ ᱢᱮ᱾ ᱮ ᱯᱨᱚᱵᱷᱩ, ᱥᱟᱹᱨᱤᱜᱮ ᱟᱞᱮ ᱥᱚᱢᱟᱡᱽ ᱨᱮ ᱱᱚᱣᱟ ᱮᱢᱚᱱ ᱚᱵᱚᱥᱛᱷᱟ ᱢᱮᱱᱟᱜ ᱞᱮᱭᱟ, ᱮ ᱯᱨᱚᱵᱷᱩ, ᱠᱟᱹᱴᱤᱡ ᱨᱮᱜᱮ ᱠᱩᱲᱤ ᱠᱚᱲᱟᱣᱟᱜ ᱵᱟᱯᱞᱟ ᱦᱩᱭᱩᱜ ᱠᱟᱱ, ᱮ ᱯᱨᱚᱵᱷᱩ, ᱱᱚᱣᱟ ᱠᱷᱚᱡ ᱦᱚᱸ ᱟᱞᱮ ᱫᱚ ᱵᱟᱧᱪᱟᱣ ᱞᱮᱢ ᱟᱨ ᱱᱚᱝᱠᱟᱱᱟᱜ ᱪᱮᱫ ᱵᱩᱫ ᱟᱹᱠᱤᱞ ᱮᱢᱟᱞᱮ ᱢᱮ, ᱡᱮᱢᱚᱱ ᱯᱨᱚᱵᱷᱩ ᱜᱚ, ᱡᱮᱢᱚᱱ ᱟᱞᱮ ᱫᱚ ᱚᱱᱠᱟᱱᱟᱜ ᱠᱷᱚᱡ ᱞᱮ ᱵᱟᱧᱪᱟᱣ ᱫᱟᱲᱮᱭᱟᱜ ᱟᱨ ᱥᱚᱢᱟᱡᱽ ᱞᱮ ᱴᱮᱦᱟᱴ ᱫᱟᱲᱮᱭᱟᱜ, ᱱᱚᱝᱠᱟᱱᱟᱜ ᱟᱥᱤᱨᱵᱟᱫᱽ ᱮᱢᱟᱞᱮ ᱢᱮ᱾ ᱮ ᱯᱨᱚᱵᱷᱩ, ᱟᱢ ᱫᱚᱢ ᱵᱟᱲᱟᱭᱟ, ᱟᱞᱮ ᱫᱚ ᱟᱞᱮᱨᱮᱱ ᱢᱟᱱᱰᱤᱨ ᱠᱚᱨᱮᱱ, ᱟᱞᱮᱨᱮᱱ ᱥᱚᱢᱟᱡᱽ ᱨᱮ, ᱟᱞᱮᱭᱟᱜ ᱡᱟᱹᱛ ᱨᱮ ᱟᱹᱰᱤ ᱩᱛᱟᱹᱨ ᱦᱚᱲ ᱫᱚ ᱨᱮᱸᱜᱮᱡ ᱜᱮᱭᱟ ᱠᱚ᱾ ᱮ ᱯᱨᱚᱵᱷᱩ, ᱩᱱᱠᱩ ᱫᱚ ᱟᱥᱤᱨᱵᱟᱫᱽ ᱠᱚᱢᱮ, ᱡᱮᱢᱚᱱ ᱠᱷᱟᱹᱞᱤ ᱟᱠᱚ ᱟᱹᱥᱩᱞᱚᱜ ᱞᱟᱹᱜᱤᱫ ᱫᱚ ᱵᱟᱝ, ᱚᱱᱟ ᱥᱟᱶ ᱥᱟᱶᱛᱮ ᱯᱨᱚᱵᱷᱩ ᱟᱢ ᱠᱚ ᱫᱤᱥᱟᱹ ᱫᱟᱲᱮᱭᱟᱢ᱾ ᱮ ᱯᱨᱚᱵᱷᱩ, ᱚᱱᱟ ᱠᱟᱨᱚᱱ ᱛᱮ ᱩᱱᱠᱩ ᱫᱚ ᱱᱚᱣᱟ ᱨᱮᱸᱜᱮᱡ ᱠᱚᱦᱚᱸ ᱩᱱᱠᱩᱣᱟᱜ ᱠᱟᱹᱢᱤ ᱥᱮᱫ ᱞᱮᱠᱟᱛᱮ ᱟᱥᱤᱨᱵᱟᱫᱽ ᱮᱢᱟ ᱠᱚ ᱢᱮ᱾ ᱟᱨ ᱡᱮᱢᱚᱱ ᱟᱢ ᱠᱚ ᱫᱤᱥᱟᱹᱣ ᱢᱮ, ᱟᱨ ᱚᱠᱟᱴᱟᱜ ᱠᱚ ᱤᱱᱠᱟᱢᱮᱫ ᱠᱟᱱ, ᱚᱠᱟᱴᱟᱜ ᱫᱚᱠᱚ ᱪᱟᱥ ᱟᱵᱟᱫᱮᱫ ᱠᱟᱱ, ᱚᱱᱟ ᱠᱷᱚᱡ ᱡᱮᱢᱚᱱ ᱟᱢ ᱠᱚ ᱮᱢ ᱫᱟᱲᱮᱭᱟᱢ, ᱟᱨ ᱚᱱᱠᱟ ᱞᱮᱠᱟᱛᱮ ᱟᱢᱟᱜ ᱟᱥᱤᱨᱵᱟᱫᱽ ᱠᱚ ᱦᱟᱢᱮᱴ ᱫᱟᱲᱮᱭᱟᱜ, ᱱᱚᱝᱠᱟᱱᱟᱜ ᱟᱥᱤᱨᱵᱟᱫᱽ ᱮᱢᱟ ᱠᱚ ᱢᱮ᱾ ᱮ ᱯᱨᱚᱵᱷᱩ, ᱥᱟᱹᱨᱤᱜᱮ ᱟᱞᱮ ᱫᱚ ᱱᱚᱣᱟ ᱫᱷᱟᱹᱨᱛᱤ ᱨᱮ, ᱮ ᱯᱨᱚᱵᱷᱩ, ᱟᱹᱰᱤ ᱢᱚᱡᱽ ᱡᱟᱹᱛ ᱠᱟᱱᱟᱞᱮ᱾ ᱮᱱᱛᱮ ᱟᱞᱮᱭᱟᱜ ᱫᱚ ᱢᱤᱫᱴᱮᱡ ᱯᱚᱨᱤᱪᱚᱭ ᱢᱮᱱᱟᱜᱼᱟ, ᱟᱞᱮᱭᱟᱜ ᱫᱚ ᱟᱞᱮᱭᱟᱜ ᱥᱚᱝᱥᱠᱨᱤᱛᱤ ᱢᱮᱱᱟᱜᱼᱟ, ᱟᱞᱮᱭᱟᱜ ᱫᱚ ᱢᱚᱡᱽ ᱟᱹᱨᱤᱪᱟᱹᱞᱤ ᱢᱮᱱᱟᱜᱼᱟ, ᱟᱞᱮᱭᱟᱜ ᱠᱟᱛᱷᱟ ᱢᱮᱱᱟᱜᱼᱟ᱾ ᱮ ᱯᱨᱚᱵᱷᱩ, ᱱᱚᱣᱟ ᱫᱚ ᱡᱮᱢᱚᱱ ᱢᱚᱡᱽ ᱞᱮ ᱛᱮᱞᱮ ᱥᱟᱵ ᱫᱚᱦᱚ ᱫᱟᱲᱮᱭᱟᱜ, ᱟᱞᱮ ᱫᱚ ᱡᱮᱢᱚᱱ ᱮᱴᱟᱜ ᱡᱟᱹᱛ ᱞᱮᱠᱟᱞᱮ ᱩᱱᱱᱚᱛᱤ ᱠᱟᱛᱮ ᱦᱚᱸ ᱡᱮᱢᱚᱱ ᱱᱚᱣᱟ ᱫᱚ ᱵᱟᱞᱮ ᱦᱤᱲᱤᱧ ᱫᱟᱲᱮᱭᱟᱜ, ᱱᱚᱣᱟ ᱫᱚ ᱟᱞᱮᱭᱟᱜ ᱯᱚᱨᱤᱪᱚᱭ ᱠᱟᱱᱟ᱾ ᱯᱨᱚᱵᱷᱩ ᱜᱚ, ᱟᱥᱤᱨᱵᱟᱫᱽ ᱟᱞᱮ ᱢᱮ, ᱡᱮᱢᱚᱱ ᱟᱞᱮᱨᱮᱱ ᱜᱤᱫᱽᱨᱟᱹ ᱠᱚ ᱱᱚᱝᱠᱟᱱᱟᱜ ᱡᱮᱢᱚᱱ ᱠᱚ ᱪᱮᱫ ᱫᱟᱲᱮᱭᱟᱜ ᱟᱨ ᱚᱱᱠᱟ ᱥᱮᱫ ᱞᱮᱠᱟᱛᱮ ᱟᱢᱟᱜ ᱯᱚᱨᱤᱪᱚᱭ ᱮᱴᱟᱜ ᱦᱚᱲ ᱠᱚ ᱮᱢ ᱫᱟᱲᱮᱭᱟᱠᱚ, ᱱᱚᱝᱠᱟᱱᱟᱜ ᱟᱥᱤᱨᱵᱟᱫᱽ ᱮᱢᱟ ᱠᱚ ᱢᱮ᱾ ᱮ ᱯᱨᱚᱵᱷᱩ, ᱱᱤᱭᱟᱹ ᱥᱚᱢᱚᱭ ᱞᱮ ᱠᱚᱭ ᱡᱚᱝ ᱠᱟᱱᱟ, ᱡᱚᱛᱚ ᱵᱟᱹᱲᱤᱡ ᱠᱷᱚᱡ ᱟᱞᱮ ᱫᱚ ᱵᱟᱧᱪᱟᱣ ᱞᱮᱢ᱾ ᱟᱨ ᱛᱤᱦᱤᱧ ᱚᱠᱟᱴᱟᱜ ᱞᱮ ᱠᱚᱭ ᱠᱮᱫ, ᱟᱢ ᱴᱷᱮᱡ ᱞᱮ ᱡᱟᱹᱦᱤᱨ ᱠᱮᱫ, ᱟᱞᱮ ᱞᱮ ᱥᱟᱨᱦᱟᱣ ᱢᱮᱭᱟ, ᱮᱱᱛᱮ ᱱᱚᱣᱟ ᱠᱚᱭ ᱫᱚ ᱟᱢ ᱫᱚᱢ ᱟᱸᱡᱚᱢ ᱠᱮᱫ ᱛᱟᱞᱮᱭᱟ᱾ ᱮ ᱯᱨᱚᱵᱷᱩ, ᱰᱷᱮᱨ ᱠᱷᱚᱡ ᱫᱚ ᱡᱟᱹᱥᱛᱤ ᱥᱟᱨᱦᱟᱣ ᱢᱮ᱾ ᱠᱚᱭ ᱠᱮᱫᱟᱹᱧ ᱟᱞᱮᱨᱮᱱ ᱵᱟᱵᱟᱧᱪᱮ ᱯᱨᱚᱵᱷᱩ ᱡᱤᱥᱩ ᱧᱩᱛᱩᱢ ᱛᱮ᱾ ᱟᱢᱮᱱ, ᱟᱢᱮᱱ᱾ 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 ᱟᱹᱰᱤ ᱥᱟᱨᱦᱟᱣ ᱢᱟᱦᱟᱥᱚᱭ, ᱢᱚᱡᱽ ᱜᱮᱢ ᱠᱚᱭ ᱠᱮᱫᱟ ᱟᱨ ᱵᱚᱱ ᱠᱚᱭᱮ ᱠᱟᱱᱟ, ᱤᱥᱚᱨ ᱵᱟᱵᱟᱭ ᱵᱷᱚᱨ ᱟᱵᱚᱱ ᱢᱟ᱾ ᱟᱨ ᱚᱵᱚᱥᱥᱳᱭ ᱜᱮ ᱩᱱᱤ ᱫᱚ ᱟᱵᱚᱣᱟᱜ ᱠᱚᱭ ᱨᱮᱭᱟᱜ ᱩᱛᱛᱚᱨᱮ ᱮᱢᱟ ᱵᱚᱱᱟ᱾ ᱴᱷᱤᱠ ᱜᱮᱭᱟ, ᱱᱤᱭᱟᱹ ᱥᱚᱢᱚᱭ ᱟᱨᱦᱚᱸ ᱟᱵᱚᱨᱮᱱ ᱢᱟᱱᱚᱛᱟᱱ ᱡᱚᱱ ᱢᱟᱦᱟᱥᱚᱭ ᱱᱮᱯᱟᱞ ᱠᱷᱚᱱᱤᱧ ᱮᱢᱟᱭ ᱠᱟᱱᱟ᱾ ᱟᱹᱰᱤ ᱡᱚᱦᱟᱨ, ᱟᱵᱚᱨᱮᱱ ᱢᱟᱦᱟᱥᱚᱭ ᱤᱧ ᱮᱢᱟᱣᱟᱭ ᱠᱟᱱᱟ᱾ ᱟᱨ ᱱᱤᱭᱟᱹ ᱚᱠᱛᱮ ᱨᱮ ᱠᱚᱭ ᱡᱚᱝ ᱨᱮᱭᱟᱜ ᱱᱮᱦᱚᱨ ᱢᱮᱱᱟᱜ ᱚᱠᱛᱮ ᱨᱮ ᱵᱚᱱ ᱞᱟᱹᱭ ᱥᱚᱫᱚᱨ ᱫᱟᱲᱮᱭᱟᱜᱼᱟ, ᱟᱨ ᱡᱮᱢᱚᱱ ᱠᱚᱭ ᱡᱚᱝ ᱛᱮ ᱚᱱᱟ ᱵᱚᱱ ᱥᱚᱦᱚᱫ ᱫᱟᱲᱮᱭᱟᱜᱼᱟ᱾ ᱡᱟᱦᱟᱸᱭ ᱴᱷᱮᱱ ᱜᱮ ᱢᱮᱱᱟᱜ ᱠᱷᱟᱱ, ᱱᱤᱭᱟᱹ ᱚᱠᱛᱮ ᱨᱮᱵᱚᱱ ᱞᱟᱹᱭ ᱥᱚᱫᱚᱨ ᱫᱟᱲᱮᱭᱟᱜᱼᱟ᱾ ᱠᱚᱭ ᱡᱚᱝᱟ ᱵᱚᱱ ᱵᱷᱟᱨᱚᱛ ᱫᱤᱥᱚᱢ ᱞᱟᱹᱜᱤᱫ ᱠᱷᱟᱥ ᱠᱟᱭᱛᱮ᱾ ᱟᱸᱡᱚᱢ ᱞᱮᱱᱟ᱾ ᱡᱟᱦᱟᱸᱭ ᱴᱷᱮᱱ ᱜᱮ ᱠᱚᱭ ᱡᱚᱝ ᱵᱤᱥᱚᱭ ᱠᱚ ᱱᱤᱭᱟᱹ ᱚᱠᱛᱮ ᱨᱮ ᱢᱮᱱᱟᱜ ᱤᱧᱟᱹᱜ ᱠᱟᱛᱷᱟ ᱟᱸᱡᱚᱢᱚᱜ ᱠᱟᱱᱟ? ᱞᱟᱹᱭ ᱫᱟᱲᱮᱭᱟᱜᱼᱟ᱾ ᱤᱧᱟᱹᱜ ᱠᱟᱛᱷᱟ ᱟᱸᱡᱚᱢᱚᱜ ᱟᱸᱡᱚᱢᱚᱜ ᱠᱟᱱᱟ? ᱳᱠᱮ, ᱠᱚᱭ ᱡᱚᱝ ᱟᱵᱚᱱ ᱵᱷᱟᱨᱚᱛ ᱫᱤᱥᱚᱢ ᱨᱮᱱᱟᱜ ᱨᱟᱡᱽᱱᱤᱛᱤᱠ ᱦᱟᱞᱚᱛ ᱞᱟᱹᱜᱤᱫ᱾ ᱮᱱᱛᱮ ᱤᱥᱚᱨ ᱵᱟᱵᱟ ᱫᱚ ᱱᱚᱣᱟᱭ ᱢᱮᱱ ᱟᱠᱟᱫ ᱵᱚᱱᱟ ᱡᱮ ᱟᱯᱮ ᱨᱮᱱ ᱫᱤᱥᱚᱢ ᱪᱟᱞᱟᱣ ᱠᱚ, ᱟᱯᱮ ᱨᱮᱱ ᱟᱹᱭᱩᱨ ᱠᱚ, ᱟᱯᱮ ᱨᱮᱱ ᱞᱤᱰᱟᱨ ᱠᱚ ᱞᱟᱹᱜᱤᱫ ᱠᱚᱭ ᱯᱮ, ᱡᱮᱢᱚᱱ ᱯᱤᱥᱯᱷᱩᱞᱤ ᱯᱮ ᱛᱟᱦᱮᱸ ᱫᱟᱲᱮᱭᱟᱜᱼᱟ, ᱢᱤᱫᱴᱮᱱ ᱥᱟᱱᱛᱤᱯᱩᱨᱵᱚᱠ ᱯᱮ ᱛᱟᱦᱮᱸ ᱫᱟᱲᱮᱭᱟᱜᱼᱟ᱾ ᱢᱮᱱᱠᱷᱟᱱ ᱱᱤᱛᱟᱜ ᱟᱞᱮ ᱵᱷᱟᱨᱚᱛ ᱫᱤᱥᱚᱢ ᱨᱮᱭᱟᱜ ᱯᱚᱞᱤᱴᱤᱠᱟᱞ ᱥᱤᱪᱩᱭᱮᱥᱚᱱ ᱫᱚ ᱟᱹᱰᱤ ᱛᱮᱫ ᱟᱹᱰᱤ ᱫᱚᱥᱨᱟ ᱜᱮᱭᱟ᱾ ᱫᱚᱥᱨᱟ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱵᱷᱟᱨᱚᱛ ᱫᱤᱥᱚᱢ ᱫᱚ ᱢᱤᱫᱴᱮᱱ ᱱᱚᱝᱠᱟᱱ ᱫᱤᱥᱚᱢ ᱠᱟᱱᱟ, ᱚᱠᱟ ᱫᱚᱠᱚ ᱢᱮᱱᱟ ᱱᱮᱥᱚᱱᱥ ᱣᱤᱫᱤᱱ ᱟ ᱱᱮᱥᱚᱱ᱾ ᱢᱤᱫᱴᱮᱡ ᱫᱤᱥᱚᱢ ᱨᱮᱜᱮ ᱟᱹᱰᱤ ᱩᱛᱟᱹᱨ ᱡᱟᱹᱛᱤ, ᱟᱹᱰᱤ ᱩᱛᱟᱹᱨ ᱵᱷᱟᱥᱟ, ᱡᱩᱫᱟᱹ ᱡᱩᱫᱟᱹ, ᱚᱱᱮᱠᱛᱟ ᱢᱮ ᱮᱠᱛᱟ ᱢᱤᱫᱴᱮᱱ ᱠᱚ ᱢᱮᱱᱟ, ᱡᱮ ᱚᱱᱮᱠᱛᱟ ᱢᱮ ᱮᱠᱛᱟ ᱢᱤᱫᱴᱮᱱ ᱫᱤᱥᱚᱢ ᱠᱟᱱᱟ, ᱡᱮ ᱡᱩᱫᱟᱹ ᱡᱩᱫᱟᱹ ᱵᱷᱟᱥᱟ, ᱡᱩᱫᱟᱹ ᱡᱩᱫᱟᱹ ᱫᱷᱚᱨᱚᱢ, ᱡᱩᱫᱟᱹ ᱡᱩᱫᱟᱹ ᱡᱟᱹᱛᱤ ᱨᱮᱱ ᱦᱚᱲ ᱛᱟᱦᱮᱸ ᱠᱟᱛᱮ ᱨᱮᱦᱚᱸ, ᱮᱱ ᱨᱮᱦᱚᱸ ᱢᱤᱫᱴᱮᱱ ᱱᱚᱝᱠᱟᱱ ᱫᱤᱥᱚᱢ, ᱥᱩᱞᱩᱠ ᱛᱮ ᱛᱟᱦᱮᱱ ᱨᱮᱱᱟᱜ ᱢᱤᱫᱴᱮᱱ ᱫᱤᱥᱚᱢ ᱛᱟᱦᱮᱸ ᱦᱮᱡ ᱟᱠᱟᱱᱟ᱾ ᱢᱮᱱᱠᱷᱟᱱ ᱱᱤᱛᱟᱜ ᱨᱟᱡᱽᱱᱤᱛᱤ ᱨᱮ ᱫᱷᱚᱨᱚᱢ ᱱᱤᱭᱮᱛᱮ ᱨᱟᱡᱽᱱᱤᱛᱤ ᱪᱟᱞᱟᱜ ᱠᱟᱱᱟ, ᱡᱟᱹᱛᱤ ᱱᱤᱭᱮᱛᱮ ᱨᱟᱡᱽᱱᱤᱛᱤ ᱪᱟᱞᱟᱜ ᱠᱟᱱᱟ, ᱟᱨ ᱟᱭᱢᱟ ᱨᱚᱠᱚᱢ ᱱᱚᱣᱟ ᱠᱟᱨᱚᱱ ᱛᱮ ᱟᱹᱰᱤ ᱨᱚᱠᱚᱢᱟᱜ ᱵᱮᱥᱩᱞᱩᱠ, ᱟᱹᱰᱤ ᱨᱚᱠᱚᱢᱟᱜ ᱜᱚᱡ ᱜᱚᱯᱚᱡ, ᱟᱹᱰᱤ ᱨᱚᱠᱚᱢᱟᱜ ᱵᱟᱹᱲᱤᱡ ᱡᱤᱱᱤᱥ ᱠᱚ ᱧᱮᱞᱚᱜ ᱠᱟᱱᱟ᱾ ᱟᱨ ᱵᱟᱹᱭ ᱵᱟᱹᱭᱛᱮ ᱱᱤᱛᱚᱜ ᱨᱟᱡᱽᱱᱤᱛᱤ ᱱᱚᱝᱠᱟᱱ ᱥᱮᱯ ᱨᱮ ᱪᱟᱞᱟᱜ ᱠᱟᱱᱟ, ᱱᱚᱝᱠᱟᱱ ᱫᱚᱥᱟ ᱨᱮ ᱪᱟᱞᱟᱣ ᱤᱫᱤᱜ ᱠᱟᱱᱟ, ᱡᱮ ᱢᱤᱫᱴᱮᱡ ᱛᱟᱱᱟᱥᱟᱦᱤ ᱥᱮᱫ ᱞᱮ ᱪᱟᱞᱟᱜ ᱠᱟᱱᱟ᱾ ᱯᱨᱚᱡᱟᱛᱚᱱᱛᱨᱚ ᱢᱤᱫᱴᱮᱱ ᱚᱠᱟ ᱤᱭᱟᱹ ᱠᱟᱱ, ᱢᱤᱫᱴᱮᱱ ᱰᱮᱢᱳᱠᱨᱮᱥᱤ, ᱰᱮᱢᱳᱠᱨᱮᱥᱤ ᱠᱷᱚᱡ ᱱᱚᱝᱠᱟ ᱵᱩᱡᱷᱟᱹᱜ ᱠᱟᱱᱟ ᱵᱟᱹᱭ ᱵᱟᱹᱭᱛᱮ ᱟᱞᱮ ᱫᱚ ᱮᱠᱫᱚᱢ ᱚᱱᱟ ᱛᱟᱱᱟᱥᱟᱦᱤ ᱥᱮᱫ ᱞᱮ ᱪᱟᱞᱟᱜ ᱠᱟᱱ ᱞᱮᱠᱟ᱾ ᱟᱨ ᱱᱚᱝᱠᱟᱱ ᱫᱚᱥᱟ ᱨᱮ ᱢᱤᱫᱴᱮᱱ ᱦᱚᱲ ᱥᱟᱱᱛᱤ ᱯᱩᱨᱵᱚᱠ ᱮ ᱛᱟᱦᱮᱸ ᱫᱟᱲᱮᱭᱟᱜᱼᱟ, ᱱᱚᱣᱟ ᱫᱚ ᱯᱟᱥᱮᱡ ᱢᱩᱥᱠᱤᱞ ᱜᱮᱭᱟ᱾ ᱟᱫᱚ ᱚᱱᱟ ᱤᱭᱟᱹᱛᱮ 2024 ᱨᱮ ᱟᱞᱮᱭᱟᱜ ᱢᱮᱱ ᱤᱞᱮᱠᱥᱚᱱ ᱠᱟᱱᱟ᱾ ᱠᱚᱭᱟᱵᱚᱱ ᱟᱵᱚᱨᱮᱱ ᱤᱥᱚᱨ, ᱠᱚᱭ ᱟᱸᱡᱚᱢ ᱤᱥᱚᱨ ᱠᱟᱱᱟᱭ, ᱫᱟᱲᱮᱭᱟᱱ ᱤᱥᱚᱨ ᱠᱟᱱᱟᱭ᱾ ᱩᱱᱤ ᱤᱥᱚᱨ ᱜᱮ ᱦᱚᱲᱮ ᱛᱤᱸᱜᱩ ᱠᱚᱣᱟ, ᱩᱱᱤ ᱤᱥᱚᱨ ᱜᱮ ᱦᱚᱲᱮ ᱧᱩᱨᱦᱟᱹ ᱠᱚᱣᱟ, ᱩᱱᱤ ᱜᱮ ᱡᱚᱛᱚ ᱨᱟᱡᱟ ᱠᱚᱨᱮᱱ ᱨᱟᱡᱟ, ᱯᱨᱚᱵᱷᱩ ᱠᱚᱨᱮᱱ ᱯᱨᱚᱵᱷᱩ ᱠᱟᱱᱟᱭ᱾ ᱟᱨ ᱱᱚᱣᱟ ᱵᱷᱟᱨᱚᱛ ᱫᱤᱥᱚᱢ ᱨᱮ ᱛᱤᱱᱟᱹᱜ ᱢᱟᱱᱣᱟ ᱠᱚ ᱢᱮᱱᱟᱜ, ᱡᱚᱛᱚ ᱩᱱᱤᱭᱟᱜ ᱩᱨᱜᱟᱹᱱ ᱟᱨ ᱢᱩᱴᱷᱟᱹᱱ ᱨᱮᱱ ᱥᱤᱨᱡᱟᱹᱱ ᱦᱚᱲ ᱠᱟᱱᱟ ᱵᱚᱱ, ᱥᱤᱨᱡᱟᱹᱣ ᱦᱚᱲ ᱠᱟᱱᱟ ᱵᱚᱱ᱾ ᱟᱨ ᱟᱡ ᱨᱮᱱ ᱦᱚᱲ ᱠᱚ ᱵᱮᱢᱟᱱᱚᱛᱚᱜ, ᱟᱡ ᱨᱮᱱ ᱦᱚᱲ ᱠᱚ ᱵᱮᱥᱩᱞᱩᱠ ᱨᱮᱠᱚ ᱛᱟᱦᱮᱱ, ᱤᱥᱚᱨ ᱟᱡ ᱨᱮᱱ ᱦᱚᱲ ᱠᱚ ᱠᱚᱪᱞᱚᱱ ᱨᱮᱠᱚ ᱛᱟᱦᱮᱱ, ᱚᱱᱟ ᱫᱚ ᱩᱱᱤ ᱦᱚᱸ ᱵᱟᱭ ᱧᱮᱞ ᱥᱟᱦᱟᱣᱟ᱾ ᱟᱨ ᱫᱮᱞᱟ ᱚᱱᱟ ᱞᱟᱹᱜᱤᱫ ᱵᱚᱱ ᱠᱚᱭ ᱡᱚᱝᱟ, ᱡᱮᱢᱚᱱ ᱢᱤᱫᱴᱮᱱ ᱱᱚᱝᱠᱟᱱ ᱥᱚᱨᱠᱟᱨ, ᱱᱚᱝᱠᱟᱱ ᱫᱤᱥᱚᱢ ᱪᱟᱞᱟᱣ ᱠᱚᱞᱮ ᱧᱟᱢ ᱫᱟᱲᱮᱭᱟᱠᱚ, ᱡᱟᱦᱟᱸᱭ ᱫᱚ ᱡᱚᱛᱚ ᱡᱟᱹᱛ ᱨᱮᱱ ᱞᱟᱹᱜᱤᱫ, ᱡᱚᱛᱚ ᱫᱷᱚᱨᱚᱢ ᱨᱮᱱ ᱞᱟᱹᱜᱤᱫ, ᱡᱚᱛᱚ ᱦᱚᱲ ᱨᱮᱱ ᱢᱤᱫᱴᱮᱡ ᱥᱚᱨᱠᱟᱨ ᱡᱮᱢᱚᱱ ᱦᱩᱭᱩᱜ᱾ ᱢᱤᱫᱴᱮᱡ ᱡᱟᱹᱛᱤ ᱵᱤᱥᱮᱥ ᱨᱮᱱ, ᱢᱤᱫᱴᱮᱡ ᱫᱷᱚᱨᱚᱢ ᱵᱤᱥᱮᱥ ᱨᱮᱱ ᱫᱚ ᱵᱟᱝ, ᱢᱤᱫᱴᱮᱡ ᱫᱷᱚᱨᱢ ᱱᱤᱨᱯᱮᱠᱷ ᱫᱤᱥᱚᱢ ᱠᱟᱱᱟ᱾ ᱢᱤᱫᱴᱮᱡ ᱚᱱᱟ ᱞᱮᱠᱟ ᱫᱷᱟᱨᱟ ᱡᱮᱢᱚᱱ ᱱᱚᱣᱟ ᱫᱤᱥᱚᱢ ᱪᱟᱞᱟᱣ ᱠᱚ ᱛᱤᱸᱜᱩ᱾ ᱟᱫᱚ ᱱᱚᱣᱟ ᱞᱟᱹᱜᱤᱫ ᱵᱚᱱ ᱠᱚᱭ ᱡᱚᱝ ᱞᱮᱠᱷᱟᱡ ᱵᱟᱛᱨᱟᱜᱼᱟ᱾ ᱤᱧ ᱢᱤᱫᱴᱮᱱ ᱠᱚᱭ ᱡᱚᱝ ᱤᱧ ᱱᱮᱦᱚᱨ ᱟᱨᱡᱚᱜ ᱠᱟᱱᱟ᱾ ᱛᱮᱦᱮᱧ 12ᱴᱟ ᱥᱮᱫ ᱢᱤᱫᱴᱮᱱ ᱪᱟᱨᱪ ᱨᱮ ᱚᱱᱠᱟ 12-13 ᱡᱚᱱ ᱠᱚ ᱰᱟᱹᱵᱽᱨᱟᱹ ᱨᱮᱱᱟᱜ ᱠᱟᱛᱷᱟ ᱛᱟᱦᱮᱸ ᱠᱟᱱᱟ᱾ ᱚᱱᱟ ᱫᱚ ᱞᱟᱦᱟ ᱠᱷᱚᱡ ᱜᱮ ᱜᱚᱴᱟ ᱛᱟᱦᱮᱸ ᱠᱟᱱᱟ᱾ ᱟᱫᱚ ᱦᱚᱴᱟᱛ ᱦᱚᱞᱟ ᱵᱤᱠᱟᱞ ᱥᱮᱫ ᱠᱚ ᱨᱤᱝ ᱟᱹᱫᱤᱧᱟ ᱡᱮ ᱛᱮᱦᱮᱧ ᱫᱚ ᱚᱱᱟ ᱫᱚ ᱵᱟᱝ ᱦᱩᱭᱩᱜᱼᱟ, ᱯᱟᱥᱮᱱ ᱦᱤᱡᱩᱜ ᱥᱚᱯᱛᱟ ᱥᱮ ᱯᱚᱨᱮᱨ ᱥᱚᱯᱛᱟ, ᱱᱚᱝᱠᱟᱱᱟᱜ ᱢᱤᱫᱴᱮᱱ ᱠᱟᱛᱷᱟ ᱠᱚ ᱢᱮᱱ ᱠᱮᱫᱟ᱾ ᱱᱚᱣᱟ ᱫᱚᱧ ᱠᱚᱭ ᱡᱚᱝ ᱠᱟᱱᱟ, ᱟᱯᱮ ᱴᱷᱮᱱ ᱤᱧ ᱟᱨᱡᱚᱜ ᱠᱟᱱᱟ᱾ ᱥᱟᱭᱛᱟᱱᱟᱜ ᱢᱤᱫᱴᱮᱱ ᱟᱺᱰᱤᱡ ᱢᱮᱱᱟᱜᱼᱟ, ᱟᱹᱰᱤ ᱫᱤᱱ ᱠᱷᱚᱡ ᱜᱚᱴᱟ ᱛᱟᱦᱮᱸ ᱠᱟᱱᱟ, ᱛᱮᱦᱮᱧ ᱠᱚ ᱩᱱᱠᱩ ᱫᱚᱠᱚ ᱰᱟᱹᱵᱽᱨᱟᱹᱜᱼᱟ, ᱢᱚᱱᱰᱚᱞᱤ ᱥᱟᱠᱷᱟᱛᱮ ᱯᱨᱚᱵᱷᱩ ᱡᱤᱥᱩ ᱠᱚ ᱟᱛᱟᱝ ᱮᱭᱟ᱾ ᱠᱤᱱᱛᱩ ᱱᱚᱣᱟ ᱦᱚᱴᱟᱛ ᱦᱚᱞᱟ ᱵᱤᱠᱟᱞ ᱥᱮᱫ ᱫᱚ ᱵᱟᱹᱲᱤᱡ ᱮᱱᱟ ᱟᱨ ᱠᱷᱟᱨᱟᱯ ᱠᱷᱚᱵᱚᱨ ᱫᱚ ᱦᱩᱭᱱᱟ ᱡᱮ ᱛᱮᱦᱮᱧ ᱫᱚ ᱵᱟᱝ ᱦᱩᱭᱩᱜᱼᱟ, ᱯᱟᱥᱮᱱᱟᱜ ᱛᱟᱭᱚᱢᱚᱜᱼᱟ᱾ ᱱᱚᱣᱟ ᱫᱚ ᱥᱟᱭᱛᱟᱱᱟᱜ ᱢᱤᱫᱴᱮᱱ ᱟᱺᱰᱤᱡ ᱠᱟᱱᱟ, ᱤᱧ ᱫᱩᱧ ᱢᱚᱱᱮᱭᱟ᱾ ᱠᱚᱭ ᱡᱚᱝ ᱨᱮᱵᱚ ᱫᱤᱥᱟᱹᱣᱟ ᱡᱮ ᱚᱠᱚᱭ ᱫᱚ ᱚᱠᱟᱴᱟᱜ ᱠᱚ ᱜᱷᱚᱴᱟᱣ ᱟᱠᱟᱫ, ᱚᱠᱚᱭ ᱠᱚ ᱫᱚ ᱯᱨᱚᱵᱷᱩ ᱡᱤᱥᱩ ᱠᱚ ᱜᱨᱚᱦᱚᱱ ᱠᱚ ᱢᱮᱱ ᱞᱮᱫ, ᱱᱚᱣᱟ ᱫᱚ ᱡᱮᱢᱚᱱ ᱟᱹᱰᱤ ᱩᱥᱟᱹᱨᱟ ᱦᱩᱭᱩᱜ ᱟᱨ ᱱᱚᱣᱟ ᱟᱺᱰᱤᱡ ᱠᱷᱚᱡ ᱞᱮ ᱵᱟᱧᱪᱟᱣ ᱫᱟᱲᱮᱭᱟᱜ᱾ ᱟᱨ ᱩᱱᱠᱩ ᱦᱚᱲ ᱚᱠᱚᱭ ᱠᱚ ᱰᱟᱹᱵᱽᱨᱟᱹᱜ ᱠᱚ ᱢᱮᱱᱮᱫ ᱠᱟᱱ, ᱢᱮᱱ ᱡᱚᱝ ᱠᱚ ᱜᱚᱴᱟᱣ ᱠᱟᱜ, ᱩᱱᱠᱩ ᱡᱮᱢᱚᱱ ᱦᱤᱡᱩᱜ ᱥᱚᱯᱛᱟ ᱥᱮᱫ ᱞᱮ ᱰᱟᱹᱵᱽᱨᱟᱹ ᱫᱟᱲᱮᱭᱟᱠᱚ, ᱱᱚᱝᱠᱟᱱᱟᱜ ᱟᱥᱤᱨᱵᱟᱫᱽ ᱡᱮᱢᱚᱱ ᱞᱮ ᱩᱱᱠᱩ ᱠᱚ ᱧᱟᱢ, ᱚᱱᱟ ᱞᱟᱹᱜᱤᱫ ᱵᱚ ᱠᱚᱭ ᱡᱚᱝ ᱨᱮᱵᱚ ᱫᱤᱥᱟᱹ ᱠᱚᱣᱟ, ᱡᱮᱢᱚᱱ ᱱᱚᱣᱟ ᱯᱨᱳᱜᱨᱟᱢ ᱞᱮ ᱦᱩᱭ ᱦᱚᱪᱚ ᱫᱟᱲᱮᱭᱟᱜ᱾ ᱱᱚᱣᱟ ᱜᱮ ᱱᱮᱦᱚᱨ ᱟᱨ ᱫᱚ᱾ ᱛᱷᱚᱲᱟ ᱤᱧ ᱢᱮᱱᱟ, ᱵᱟᱝᱞᱟᱫᱮᱥ ᱪᱟᱞᱟᱣᱮᱱ ᱪᱟᱸᱫᱚ ᱦᱚᱸ, ᱪᱟᱞᱟᱣᱮᱱ ᱢᱟᱹᱦᱱᱟᱹ ᱦᱚᱸ ᱛᱷᱚᱲᱟ ᱠᱚᱭ ᱡᱚᱝ ᱵᱤᱥᱚᱭ ᱫᱚᱦᱚ ᱞᱮᱱᱟ ᱵᱟᱝᱞᱟᱫᱮᱥ ᱞᱟᱹᱜᱤᱫ, ᱵᱟᱝᱞᱟᱫᱮᱥ ᱡᱮᱱᱟᱨᱮᱞ ᱤᱞᱮᱠᱥᱚᱱ ᱛᱟᱦᱮᱸ ᱠᱟᱱᱟ᱾ ᱟᱨ ᱟᱹᱰᱤ ᱢᱚᱸᱡᱽ ᱟᱨ ᱱᱟᱯᱟᱭ ᱛᱮ ᱦᱩᱭ ᱯᱩᱨᱟᱹᱣ ᱮᱱᱟ᱾ ᱟᱨ ᱱᱤᱛᱚᱜ ᱫᱚ ᱫᱤᱥᱚᱢ ᱨᱮ ᱥᱩᱞᱩᱠ ᱢᱮᱱᱟᱜᱼᱟ ᱟᱨ ᱟᱹᱰᱤ ᱯᱤᱥᱯᱷᱩᱞᱞᱤ ᱜᱮ ᱡᱚᱛᱚᱣᱟᱜ ᱦᱩᱭ ᱯᱟᱨᱚᱢᱮᱱᱟ᱾ ᱯᱨᱚᱵᱷᱩ ᱟᱭᱢᱟ ᱥᱟᱨᱦᱟᱣ ᱵᱟᱝᱞᱟᱫᱮᱥ ᱥᱮᱫ ᱠᱷᱚᱱ ᱟᱞᱮ ᱞᱮ ᱮᱢᱟᱣ ᱠᱟᱫᱮᱭᱟ, ᱥᱮ ᱛᱮᱦᱮᱧ ᱦᱚᱸ ᱟᱨᱦᱚᱸ ᱱᱚᱣᱟ ᱠᱚᱭ ᱡᱚᱝ ᱛᱟᱞᱟ ᱛᱮᱵᱚᱱ ᱮᱢᱟᱭᱟ᱾ ᱱᱚᱣᱟ ᱫᱤᱥᱚᱢ ᱨᱮ ᱱᱤᱛᱚᱜ ᱢᱚᱸᱡᱽ ᱛᱮ ᱪᱟᱞᱟᱜ ᱠᱟᱱᱟ᱾ ᱱᱤᱛᱚᱜ ᱫᱚ ᱱᱟᱣᱟ ᱥᱚᱨᱠᱟᱨᱮ ᱩᱱᱤᱜᱮ ᱦᱩᱭᱱᱟ ᱟᱨ ᱢᱚᱸᱡᱽ ᱛᱮ ᱱᱚᱣᱟ ᱫᱚ ᱯᱟᱨᱚᱢ ᱪᱟᱞᱟᱣᱱᱟ ᱱᱚᱣᱟ ᱤᱞᱮᱠᱥᱚᱱ ᱫᱚ᱾ ᱟᱨ ᱚᱱᱟᱛᱮ ᱟᱭᱢᱟ ᱥᱟᱨᱦᱟᱣ ᱱᱚᱣᱟ ᱵᱚᱱ ᱮᱢᱟᱭᱟ᱾ ᱟᱨ ᱤᱱᱰᱤᱭᱟ ᱞᱟᱹᱜᱤᱫ ᱵᱚᱱ ᱟᱸᱡᱚᱢ ᱠᱮᱫᱟ, ᱤᱱᱰᱤᱭᱟ ᱦᱚᱸ ᱱᱤᱛᱚᱜ ᱫᱚ ᱚᱱᱟ ᱥᱤᱪᱩᱭᱮᱥᱚᱱ ᱨᱮᱠᱚ ᱯᱟᱲᱟᱣ ᱠᱟᱱᱟ᱾ ᱵᱟᱝᱞᱟ ᱫᱤᱥᱚᱢ ᱦᱚᱸ ᱚᱱᱠᱟ ᱜᱮ ᱛᱟᱦᱮᱸ ᱠᱟᱱᱟ, ᱢᱤᱫᱴᱮᱱ ᱟᱹᱰᱤ ᱡᱩᱫᱟᱹ ᱥᱤᱪᱩᱭᱮᱥᱚᱱ, ᱢᱮᱱᱠᱷᱟᱱ ᱱᱚᱣᱟ ᱫᱚ ᱳᱵᱷᱟᱨᱠᱟᱢ ᱦᱩᱭ ᱠᱟᱱᱟ ᱯᱨᱚᱵᱷᱩᱣᱟᱜ ᱜᱚᱲᱚ ᱛᱮ᱾ ᱟᱫᱚ ᱴᱷᱤᱠ ᱜᱮᱭᱟ, ᱚᱱᱟ ᱦᱚᱸ ᱥᱟᱨᱦᱟᱣ ᱵᱚᱱ ᱮᱢᱟᱭᱟ, ᱚᱱᱟ ᱥᱚᱸᱜᱮ ᱤᱱᱰᱤᱭᱟ ᱞᱟᱹᱜᱤᱫ ᱢᱟ ᱠᱚᱭᱟ ᱡᱚᱛᱚ ᱠᱚ᱾ ᱯᱟᱥᱮᱡ ᱩᱱᱤ ᱫᱚᱭ ᱰᱤᱥᱠᱟᱱᱮᱠᱴ ᱠᱟᱱᱟ᱾ ᱯᱟᱥᱴᱚᱨ ᱫᱚ ᱯᱟᱥᱮᱡ ᱰᱤᱥᱠᱟᱱᱮᱠᱴ ᱠᱟᱱᱟ᱾ ᱦᱮᱸ, ᱟᱫᱚ ᱴᱷᱤᱠ ᱜᱮᱭᱟ, ᱛᱚᱵᱮ ᱫᱮᱞᱟ ᱵᱚᱱ ᱡᱚᱛᱚ ᱦᱚᱲ ᱢᱤᱫ ᱛᱮᱵᱚᱱ ᱠᱚᱭ ᱡᱚᱝᱟ ᱱᱚᱣᱟ ᱯᱮᱭᱟ ᱚᱠᱟ ᱯᱨᱮᱭᱟᱨ ᱨᱤᱠᱩᱭᱮᱥᱴ ᱧᱟᱢ ᱟᱠᱟᱱ ᱱᱚᱣᱟ ᱞᱟᱹᱜᱤᱫ᱾ ᱫᱮᱞᱟ ᱵᱚᱱ ᱡᱚᱛᱚ ᱦᱚᱲ ᱵᱚᱱ ᱠᱚᱭ ᱡᱚᱝᱟ, ᱯᱟᱥᱮᱡ ᱡᱚᱲᱟᱣ ᱨᱩᱣᱟᱹᱲ ᱟᱠᱟᱱ᱾ ᱟᱫᱚ ᱴᱷᱤᱠ ᱜᱮᱭᱟ, ᱫᱮᱞᱟ ᱵᱚᱱ ᱡᱚᱛᱚ ᱦᱚᱲ ᱱᱚᱣᱟ ᱡᱚᱛᱚ ᱦᱚᱲ ᱢᱟᱭᱤᱠ ᱵᱚᱱ ᱡᱷᱤᱡᱟ ᱟᱨ ᱡᱚᱛᱚ ᱦᱚᱲ ᱵᱚᱱ ᱠᱚᱭᱟ ᱟᱨ ᱵᱚᱱ ᱯᱟᱹᱛᱭᱟᱹᱜ ᱠᱟᱱᱟ ᱤᱥᱚᱨ ᱵᱟᱵᱟ ᱟᱵᱚᱣᱟᱜ ᱠᱚᱭ ᱟᱸᱡᱚᱢᱟ ᱟᱨ ᱡᱤᱱᱤᱥ ᱠᱚ ᱵᱚᱫᱚᱞᱚᱜᱼᱟ᱾ ᱥᱟᱨᱦᱟᱣᱮᱭᱟ ᱵᱚᱱ ᱵᱟᱝᱞᱟ ᱫᱤᱥᱚᱢ ᱞᱟᱹᱜᱤᱫ ᱠᱷᱟᱥ ᱠᱟᱭᱛᱮ ᱢᱤᱫᱴᱮᱡ ᱢᱚᱡᱽ ᱥᱚᱨᱠᱟᱨ ᱚᱸᱰᱮ ᱦᱮᱡ ᱟᱠᱟᱱᱟ, ᱚᱱᱟ ᱞᱟᱹᱜᱤᱫ ᱛᱮ᱾ ᱟᱫᱚ ᱱᱚᱣᱟ ᱠᱚ ᱯᱮᱭᱟ ᱵᱤᱥᱚᱭ ᱛᱮ ᱫᱮᱞᱟ ᱵᱚᱱ ᱡᱚᱛᱚ ᱦᱚᱲ ᱢᱟᱭᱤᱠ ᱡᱷᱤᱡ ᱠᱟᱛᱮ ᱫᱮᱞᱟ ᱵᱚᱱ ᱤᱥᱚᱨ ᱵᱚᱱ ᱥᱟᱨᱦᱟᱣᱮᱭᱟ ᱟᱨ ᱱᱮᱦᱚᱨᱟᱭᱟ᱾ ᱦᱟᱞᱮᱞᱩᱭᱟ ᱯᱨᱚᱵᱷᱩ᱾ ᱟᱨ ᱟᱭᱢᱟ ᱥᱟᱨᱦᱟᱣ, ᱟᱭᱢᱟ ᱡᱚᱦᱟᱨ ᱞᱮ ᱮᱢᱟᱢ ᱠᱟᱱᱟ ᱯᱨᱚᱵᱷᱩ᱾ ᱟᱢᱨᱮᱱ ᱜᱤᱫᱽᱨᱟᱹ ᱠᱚ ᱡᱚᱲᱟᱣ ᱦᱚᱪᱚ ᱠᱟᱱ ᱡᱩᱫᱟᱹ ᱡᱩᱫᱟᱹ ᱴᱷᱟᱶ ᱠᱷᱚᱱ ᱯᱨᱚᱵᱷᱩ, ᱟᱢ ᱫᱚ ᱟᱞᱮᱭᱟᱜ ᱠᱚᱭ ᱡᱚᱝ ᱮᱢ ᱟᱸᱡᱚᱢ ᱮᱫᱟ, ᱟᱨᱮᱢ ᱟᱸᱡᱚᱢᱮᱫ ᱠᱟᱱᱟ, ᱟᱨᱮᱢ ᱟᱸᱡᱚᱢᱮᱫ ᱠᱟᱱᱟ᱾ ᱮ ᱵᱟᱵᱟ, ᱱᱤᱭᱟᱹ ᱚᱠᱛᱮ ᱨᱮ ᱟᱨᱦᱚᱸ ᱞᱮ ᱠᱚᱭᱮᱫ ᱠᱟᱱᱟ ᱯᱨᱚᱵᱷᱩ, ᱤᱱᱰᱤᱭᱟ ᱟᱨ ᱡᱚᱛᱚ ᱟᱢᱨᱮᱱ ᱜᱤᱫᱽᱨᱟᱹ ᱠᱟᱱᱟ᱾ ᱯᱚᱨᱤᱥᱛᱷᱤᱛᱤ ᱦᱩᱭ ᱠᱟᱱᱟ ᱯᱨᱚᱵᱷᱩ, ᱯᱚᱞᱤᱴᱤᱠᱥ ᱨᱮᱭᱟᱜ ᱵᱤᱥᱚᱭ ᱠᱚᱫᱚ ᱧᱮᱞᱚᱜᱚᱜ ᱠᱟᱱᱟ ᱯᱨᱚᱵᱷᱩ, ᱟᱨ ᱢᱤᱰᱤᱭᱟ ᱡᱟᱹᱛ ᱠᱚ ᱟᱢᱨᱮᱱ ᱴᱷᱮᱱ ᱫᱤᱥᱚᱢ ᱠᱟᱨᱳᱲ ᱠᱟᱨᱳᱲ ᱦᱚᱲ ᱱᱚᱰᱮ ᱨᱮ ᱯᱨᱚᱵᱷᱩ ᱥᱩᱞᱩᱠ ᱵᱟᱠᱚ ᱧᱮᱞ ᱫᱟᱲᱮᱭᱟᱜᱼᱟ᱾ ᱥᱚᱭᱛᱟᱱᱟᱜ ᱚᱞᱮᱫ ᱠᱟᱱᱟ᱾ ᱟᱢ ᱨᱮᱱ ᱥᱚᱱᱚᱛ ᱡᱤᱣᱤ ᱨᱟᱡᱽ ᱡᱮᱢᱚᱱ ᱱᱚᱣᱟ ᱫᱤᱥᱚᱢ ᱞᱮ ᱱᱮᱦᱚᱨᱟᱢ ᱠᱟᱱᱟ ᱯᱨᱚᱵᱷᱩ᱾ ᱤᱞᱮᱠᱥᱚᱱ ᱦᱩᱭᱮᱱ ᱟᱨ ᱟᱨ ᱱᱤᱛᱚᱜ ᱥᱩᱞᱩᱠ ᱨᱮ ᱢᱮᱱᱟᱜ ᱞᱮᱭᱟ, ᱟᱨ ᱥᱚᱨᱠᱟᱨᱮᱢ ᱜᱚᱲᱚ ᱟᱠᱟᱫᱮᱭᱟ ᱯᱨᱚᱵᱷᱩ, ᱟᱢᱟᱜ ᱜᱮ ᱥᱟᱨᱦᱟᱣ᱾ ᱱᱤᱛᱚᱜ ᱚᱱᱠᱟᱜᱮ ᱵᱟᱝᱞᱟᱫᱮᱥ ᱞᱮᱠᱟ ᱱᱚᱣᱟ ᱤᱱᱰᱤᱭᱟ ᱦᱚᱸ ᱟᱢᱜᱮ ᱵᱷᱚᱨ ᱟᱜ ᱢᱮ ᱵᱟᱵᱟ᱾ ᱡᱮᱢᱚᱱ ᱱᱚᱣᱟ 24 ᱥᱟᱞ ᱨᱮ ᱚᱠᱟ ᱤᱞᱮᱠᱥᱚᱱ ᱢᱮᱱᱟᱜᱼᱟ, ᱡᱮᱱᱟᱨᱮᱞ, ᱱᱚᱣᱟ ᱡᱮᱢᱚᱱ ᱢᱚᱡᱽ ᱛᱮ ᱦᱩᱭ ᱫᱟᱲᱮᱭᱟᱜ ᱟᱨ ᱚᱱᱠᱟ ᱛᱮ ᱯᱟᱨᱚᱢᱚᱜ᱾ ᱦᱮ ᱯᱨᱚᱵᱷᱩ, ᱱᱚᱰᱮ ᱢᱤᱫᱴᱮᱱ ᱢᱟᱱᱰᱤᱨ ᱵᱟᱸᱫᱷᱟᱣ ᱨᱮᱭᱟᱜ ᱠᱩᱨᱩᱢᱩᱴᱩ ᱪᱟᱞᱟᱜ ᱠᱟᱱᱟ ᱥᱮ ᱱᱚᱰᱮ ᱟᱢᱨᱮ ᱵᱟᱯᱛᱤᱥᱢᱟ ᱨᱮᱭᱟᱜ ᱠᱟᱹᱢᱤ ᱠᱚ ᱥᱟᱯᱲᱟᱣ ᱠᱟᱱᱟ ᱯᱨᱚᱵᱷᱩ, ᱢᱮᱱᱠᱷᱟᱱ ᱥᱚᱭᱛᱟᱱ ᱫᱚ ᱮᱸᱰᱤ ᱠᱟᱜ ᱠᱚᱣᱟ ᱵᱟᱵᱟ, ᱟᱨ ᱚᱱᱠᱟᱛᱮ ᱱᱚᱣᱟ ᱵᱟᱯᱛᱤᱥ ᱠᱟᱹᱢᱤ ᱫᱚ ᱛᱟᱭᱱᱚᱢ ᱟᱠᱟᱱᱟ ᱯᱨᱚᱵᱷᱩ᱾ ᱚᱱᱟᱛᱮ ᱟᱢ ᱴᱷᱮᱱ ᱞᱮ ᱡᱤᱢᱟᱹᱭᱮᱫ ᱠᱟᱱᱟ ᱯᱨᱚᱵᱷᱩ, ᱱᱚᱣᱟ ᱵᱟᱯᱛᱤᱥ ᱠᱟᱹᱢᱤ ᱡᱮᱢᱚᱱ ᱢᱚᱡᱽ ᱛᱮ ᱦᱩᱭ ᱫᱟᱲᱮᱭᱟᱜᱼᱟ᱾ ᱚᱠᱚᱭ ᱠᱚᱫᱚ ᱢᱚᱱ ᱠᱚ ᱟᱹᱪᱩᱨ ᱠᱟᱫᱟ ᱯᱨᱚᱵᱷᱩ, ᱟᱢ ᱠᱚ ᱟᱛᱟᱝ ᱢᱮᱭᱟ ᱯᱨᱚᱵᱷᱩ, ᱩᱱᱠᱩ ᱠᱚ ᱟᱢᱟᱜ ᱛᱤ ᱨᱮᱞᱮ ᱡᱤᱢᱟᱹᱭ ᱠᱚ ᱠᱟᱱᱟ ᱯᱨᱚᱵᱷᱩ᱾ ᱡᱚᱛᱚ ᱞᱮᱠᱟᱱ ᱥᱚᱭᱛᱟᱱᱟᱜ ᱛᱚᱱᱚᱞ ᱠᱷᱚᱱ, ᱥᱚᱭᱛᱟᱱᱟᱜ ᱜᱟᱹᱲ ᱠᱷᱚᱱ ᱟᱢᱜᱮ ᱨᱩᱠᱷᱤᱭᱟᱹ ᱠᱚ, ᱡᱮᱢᱚᱱ ᱱᱚᱣᱟ ᱵᱟᱯᱛᱤᱥ ᱠᱟᱹᱢᱤ ᱥᱮ ᱟᱢ ᱠᱚ ᱟᱛᱟᱝ ᱢᱮ ᱯᱨᱚᱵᱷᱩ, ᱟᱨ ᱢᱚᱡᱽ ᱛᱮ ᱱᱚᱣᱟ ᱵᱟᱯᱛᱤᱥ ᱦᱩᱭ ᱫᱟᱲᱮᱭᱟᱜ ᱯᱨᱚᱵᱷᱩ᱾ ᱟᱢᱟᱜ ᱛᱤ ᱨᱮ ᱯᱟᱥᱴᱚᱨ ᱨᱤᱱᱴᱩ ᱥᱚᱨᱮᱱ ᱦᱚᱸᱞᱮ ᱡᱤᱢᱟᱹ ᱤᱫᱤ ᱠᱟᱱᱟ ᱯᱨᱚᱵᱷᱩ, ᱟᱨ ᱱᱚᱣᱟ ᱥᱮᱱᱴᱨᱟᱞ ᱯᱨᱮᱥᱵᱤᱴᱮᱨᱤᱭᱟᱱ ᱪᱟᱨᱪ ᱦᱚᱛᱮᱛᱮ ᱱᱚᱣᱟ ᱠᱟᱹᱢᱤ ᱯᱨᱚᱵᱷᱩ ᱡᱮᱢᱚᱱ ᱞᱟᱦᱟ ᱪᱟᱞᱟᱜ, ᱟᱢᱟᱜ ᱨᱟᱡᱽ ᱨᱮᱭᱟᱜ ᱠᱟᱹᱢᱤ ᱠᱚ ᱞᱟᱦᱟ ᱪᱟᱞᱟᱜ, ᱟᱨ ᱚᱱᱠᱟᱛᱮ ᱦᱚᱲ ᱦᱚᱯᱚᱱ ᱠᱚ ᱯᱨᱚᱵᱷᱩ ᱟᱨᱦᱚᱸ ᱟᱢ ᱠᱚ ᱟᱛᱟᱝ ᱢᱮ, ᱟᱨ ᱚᱱᱠᱟᱛᱮ ᱯᱨᱚᱵᱷᱩ ᱡᱚᱛᱚ ᱥᱟᱱᱛᱟᱞ ᱠᱚ ᱨᱩᱠᱷᱤᱭᱟᱹ ᱞᱮ ᱧᱟᱢ ᱯᱨᱚᱵᱷᱩ᱾ ᱦᱮ ᱯᱨᱚᱵᱷᱩ, ᱵᱟᱧᱪᱟᱣ ᱨᱮᱭᱟᱜ ᱚᱠᱟ ᱢᱮᱥᱮᱡᱽ ᱪᱟᱞᱟᱣ ᱠᱟᱱ ᱩᱱᱠᱩ ᱴᱷᱮᱡ, ᱵᱟ ᱵᱷᱟᱜᱮ ᱥᱚᱢᱵᱟᱫ ᱪᱟᱞᱟᱣ ᱠᱟᱱ, ᱚᱱᱟ ᱡᱮᱢᱚᱱ ᱠᱚ ᱟᱛᱟᱝ ᱛᱮ ᱟᱢᱟᱜ ᱦᱚᱨ ᱨᱮᱠᱚ ᱦᱮᱡ ᱫᱟᱲᱮᱭᱟᱜ ᱯᱨᱚᱵᱷᱩ, ᱟᱢᱜᱮ ᱜᱚᱲᱚ ᱟᱨ ᱵᱷᱚᱨᱟ ᱠᱚᱢᱮ ᱯᱨᱚᱵᱷᱩ᱾ ᱟᱢᱟᱜ ᱛᱤᱨᱮ ᱯᱟᱥᱴᱚᱨ ᱦᱚᱸᱞᱮ ᱡᱤᱢᱟᱹ ᱤᱫᱤ ᱠᱟᱱᱟ, ᱡᱮᱢᱚᱱ ᱮ ᱩᱥᱠᱩᱨ ᱫᱟᱲᱮᱭᱟᱠᱚ, ᱟᱨ ᱚᱱᱠᱟᱜᱮ ᱩᱱᱤ ᱨᱮᱱ ᱥᱟᱶ ᱠᱟᱹᱢᱤᱭᱟᱹ ᱠᱚᱦᱚᱸ ᱯᱨᱚᱵᱷᱩ ᱥᱚᱸᱜᱮ ᱛᱟᱦᱮᱱ ᱢᱮ ᱵᱟᱵᱟ᱾ ᱱᱤᱭᱟᱹ ᱠᱚᱭᱞᱮ ᱡᱤᱥᱩ ᱢᱟᱹᱥᱤ ᱧᱩᱛᱩᱢ ᱛᱮ᱾ ᱟᱢᱮᱱ᱾ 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 ᱟᱹᱰᱤ ᱡᱚᱦᱟᱨ ᱤᱧ ᱫᱚᱦᱚᱭ ᱠᱟᱱᱟ᱾ ᱥᱟᱹᱨᱤᱜᱮ ᱛᱮᱦᱮᱧᱟᱜ ᱱᱚᱣᱟ ᱦᱳᱯ ᱯᱷᱚᱨ ᱥᱟᱱᱛᱷᱟᱞ ᱪᱮᱱᱮᱞ ᱦᱚᱛᱮᱛᱮ ᱟᱵᱚ ᱱᱮᱯᱟᱞ, ᱤᱱᱰᱤᱭᱟ, ᱵᱟᱝᱞᱟᱫᱮᱥ ᱨᱮᱱ ᱟᱵᱚ ᱵᱚᱱ ᱡᱚᱲᱟᱣ ᱢᱤᱫ ᱫᱟᱲᱮᱭᱟᱫᱟ᱾ ᱤᱥᱚᱨᱟᱜ ᱜᱮ ᱥᱟᱨᱦᱟᱣ ᱟᱨ ᱢᱚᱦᱤᱢᱟ ᱥᱚᱫᱚᱨ ᱛᱟᱭ ᱢᱟ᱾ ᱮᱱᱛᱮ ᱡᱟᱣᱜᱮ ᱟᱵᱚ ᱱᱚᱣᱟ ᱪᱮᱱᱮᱞ ᱦᱚᱛᱮᱛᱮ ᱵᱚᱱ ᱧᱟᱯᱟᱢᱚᱜ ᱠᱟᱱᱟ ᱟᱨ ᱟᱹᱰᱤ ᱟᱭᱢᱟ ᱞᱮᱠᱟᱱ ᱠᱟᱛᱷᱟ ᱠᱚᱵᱚᱱ ᱜᱟᱞᱢᱟᱨᱟᱣᱮᱫ ᱠᱟᱱᱟ, ᱦᱩᱫᱤᱥᱮᱫ ᱠᱟᱱᱟ ᱵᱚᱱ, ᱡᱮᱢᱚᱱ ᱟᱵᱚ ᱥᱟᱱᱛᱟᱞ ᱠᱚ ᱪᱮᱫ ᱞᱮᱠᱟᱛᱮ ᱟᱵᱚ ᱵᱚᱱ ᱞᱟᱦᱟᱜᱼᱟ ᱥᱮ ᱪᱮᱫ ᱞᱮᱠᱟᱛᱮ ᱟᱵᱚ ᱵᱚᱱ ᱟᱹᱭᱩᱨ ᱠᱚᱣᱟ ᱢᱮᱱᱛᱮ᱾ ᱟᱨ ᱚᱱᱟᱛᱮ ᱛᱮᱦᱮᱧᱟᱜ ᱫᱤᱱ ᱨᱮ ᱱᱚᱰᱮ ᱟᱹᱰᱤ ᱟᱭᱢᱟ ᱞᱮᱠᱟᱛᱮ ᱯᱮ ᱟᱹᱭᱩᱨ ᱠᱮᱫᱟ, ᱚᱱᱟᱛᱮ ᱟᱹᱰᱤ ᱟᱭᱢᱟ ᱡᱚᱦᱟᱨ ᱤᱧ ᱮᱢᱟᱣᱟᱯᱮ ᱠᱟᱱᱟ᱾ ᱟᱨ ᱛᱷᱚᱲᱟ ᱜᱟᱱ ᱮᱦᱚᱵ ᱨᱮ ᱤᱧ ᱠᱚᱱᱯᱷᱤᱭᱩᱡᱽ ᱧᱚᱜ ᱮᱱᱟ, ᱮᱱᱛᱮ ᱥᱮᱰᱩᱞ ᱵᱟᱹᱧ ᱧᱟᱢ ᱞᱮᱫᱟ᱾ ᱤᱧ ᱥᱮᱰᱩᱞ ᱵᱟᱹᱧ ᱧᱟᱢ ᱞᱮᱫ ᱛᱮ ᱯᱟᱥᱮᱡ ᱤᱧ ᱫᱚ ᱵᱟᱹᱱᱩᱧᱟ ᱢᱮᱱᱛᱮ ᱛᱟᱭᱚᱢ ᱛᱮᱧ ᱦᱩᱫᱤᱥ ᱠᱮᱫᱟ᱾ ᱢᱮᱱᱠᱷᱟᱱ ᱮᱱ ᱨᱮᱦᱚᱸ ᱵᱚᱭᱦᱟ ᱨᱳᱦᱤᱛ ᱟᱹᱰᱤ ᱟᱭᱢᱟ ᱥᱟᱨᱦᱟᱣ ᱤᱧ ᱮᱢᱟᱣᱟᱭ ᱠᱟᱱᱟ᱾ ᱮᱱᱛᱮ ᱤᱧᱟᱹᱜ ᱵᱷᱟᱨ ᱚᱠᱟᱴᱟᱜ ᱛᱟᱦᱮᱸ ᱠᱟᱱ ᱮᱢᱥᱤᱭᱟᱜ, ᱮᱱᱛᱮ ᱮᱦᱚᱵ ᱨᱮ ᱩᱱᱤᱭᱮ ᱟᱹᱭᱩᱨ ᱠᱮᱫᱟ, ᱚᱱᱟᱛᱮ ᱟᱹᱰᱤ ᱟᱭᱢᱟ ᱥᱟᱨᱦᱟᱣ ᱤᱧ᱾ ᱟᱨ ᱤᱱᱟᱹ ᱛᱟᱭᱚᱢ ᱚᱠᱟᱴᱟᱜ ᱮᱦᱚᱵ ᱠᱚᱭᱡᱚᱝ ᱛᱟᱦᱮᱸ ᱠᱟᱱᱟ, ᱟᱵᱚᱨᱮᱱ ᱯᱟᱥᱴᱚᱨ ᱥᱤᱛᱷᱟᱱᱤᱭᱟᱞ ᱥᱚᱨᱮᱱ ᱮ ᱟᱹᱭᱩᱨ ᱠᱮᱫ ᱛᱟᱵᱚᱱᱟ, ᱚᱱᱟ ᱧᱩᱛᱩᱢ ᱛᱮ ᱟᱹᱰᱤ ᱟᱭᱢᱟ ᱡᱚᱦᱟᱨᱤᱧ ᱮᱢᱟᱣᱟᱭᱟ᱾ ᱟᱨ ᱠᱳᱪ ᱨᱮᱦᱚᱸ ᱟᱵᱚ ᱤᱱᱰᱤᱭᱟ ᱴᱤᱢ ᱨᱮᱱ ᱟᱹᱰᱤ ᱢᱚᱸᱡᱽ ᱠᱚ ᱟᱹᱭᱩᱨ ᱠᱮᱫ ᱵᱚᱱᱟ ᱥᱮᱨᱮᱧ ᱫᱩᱨᱟᱹᱝ ᱟᱛᱮ ᱟᱵᱚ ᱤᱥᱚᱨ ᱥᱟᱨᱦᱟᱣᱮ ᱞᱟᱹᱜᱤᱫ ᱛᱮ᱾ ᱚᱱᱟᱛᱮ ᱱᱩᱠᱩ ᱤᱱᱰᱤᱭᱟ ᱣᱚᱨᱥᱤᱯ ᱴᱤᱢ ᱨᱮᱱ ᱟᱹᱰᱤ ᱟᱭᱢᱟ ᱡᱚᱦᱟᱨᱤᱧ ᱮᱢᱟᱣᱟᱠᱚ ᱠᱟᱱᱟ᱾ ᱤᱱᱟᱹ ᱛᱟᱭᱚᱢ ᱟᱨᱦᱚᱸ ᱚᱠᱟᱴᱟᱜ ᱫᱚ ᱤᱥᱚᱨᱟᱜ ᱡᱤᱣᱮᱫ ᱠᱟᱛᱷᱟ ᱟᱵᱚ ᱟᱸᱡᱚᱢ ᱞᱟᱹᱜᱤᱫ ᱛᱮ ᱟᱨ ᱥᱯᱤᱠᱚᱨ ᱨᱮᱭᱟᱜ ᱩᱯᱨᱩᱢ ᱟᱵᱚ ᱢᱟᱱᱚᱛᱟᱱ ᱯᱟᱥᱴᱚᱨ ᱮᱱᱚᱥ ᱦᱮᱢᱵᱨᱚᱢ ᱮ ᱵᱟᱰᱟᱭ ᱦᱚᱪᱚ ᱠᱮᱫ ᱵᱚᱱᱟ᱾ ᱚᱱᱟ ᱧᱩᱛᱩᱢ ᱛᱮᱦᱚᱸ ᱟᱹᱰᱤ ᱟᱭᱢᱟ ᱡᱚᱦᱟᱨᱤᱧ ᱮᱢᱟᱣᱟᱭ ᱠᱟᱱᱟ᱾ ᱟᱨ ᱵᱤᱥᱮᱥ ᱡᱚᱦᱟᱨᱤᱧ ᱮᱢᱟᱣᱟᱭ ᱠᱟᱱᱟ ᱚᱠᱚᱭ ᱫᱚ ᱯᱟᱥᱴᱚᱨ ᱨᱤᱱᱴᱩ ᱥᱚᱨᱮᱱ, ᱚᱠᱚᱭ ᱫᱚ ᱤᱥᱚᱨᱟᱜ ᱠᱟᱛᱷᱟ ᱥᱮᱫ ᱞᱮᱠᱟᱛᱮ ᱟᱵᱚ ᱩᱥᱠᱩᱨ ᱦᱚᱪᱚ ᱟᱠᱟᱫ ᱵᱚᱱᱟᱭ᱾ ᱮᱱᱛᱮ ᱟᱵᱚ ᱫᱚ ᱡᱟᱣᱜᱮ ᱤᱥᱚᱨ ᱨᱮ ᱥᱩᱨ ᱟᱨ ᱡᱚᱢᱟᱲ ᱟᱠᱟᱭ ᱛᱟᱦᱮᱱ ᱡᱟᱹᱨᱩᱲ ᱛᱟᱵᱚᱱᱟ᱾ ᱮᱱᱛᱮ ᱩᱱᱤ ᱨᱮᱱ ᱜᱤᱫᱽᱨᱟᱹ ᱠᱚ ᱠᱟᱱᱟ ᱵᱚᱱ, ᱟᱨ ᱡᱟᱣᱜᱮ ᱚᱱᱟᱛᱮ ᱟᱵᱚ ᱫᱚ ᱩᱱᱤ ᱨᱮ ᱡᱟᱢᱟᱲ ᱟᱠᱟᱭ ᱟᱵᱚᱣᱟᱜ ᱡᱤᱭᱚᱱ ᱨᱮᱜᱮ ᱛᱟᱦᱮᱱ ᱡᱟᱹᱨᱩᱲ ᱛᱟᱵᱚᱱᱟ᱾ ᱤᱱᱟᱹ ᱛᱟᱭᱚᱢ ᱟᱨᱦᱚᱸ ᱟᱵᱚᱨᱮᱱ ᱵᱚᱭᱦᱟ ᱡᱟᱵᱮᱥ ᱫᱟ 4MS ᱵᱟᱵᱚᱛ ᱵᱟᱰᱟᱭ ᱦᱚᱪᱚ ᱟᱠᱟᱫ ᱵᱚᱱᱟ᱾ ᱮᱱᱛᱮ ᱡᱟᱣᱜᱮ ᱡᱮᱢᱚᱱ ᱟᱵᱚ ᱡᱚᱛᱚ ᱦᱚᱲ ᱵᱚᱱ ᱵᱟᱰᱟᱭ ᱫᱟᱲᱮᱭᱟᱜ, ᱟᱵᱚ ᱮᱥᱠᱟᱨ ᱢᱚᱛᱚᱡ ᱫᱚ ᱵᱟᱝ, ᱟᱨ ᱮᱴᱟᱜ ᱠᱚᱦᱚᱸ ᱡᱮᱢᱚᱱ ᱱᱚᱣᱟ ᱨᱮᱭᱟᱜ ᱠᱚ ᱵᱟᱰᱟᱭ ᱫᱟᱲᱮᱭᱟᱜ, ᱟᱨ ᱩᱱᱠᱩ ᱦᱚᱸ ᱱᱚᱣᱟ ᱡᱩᱢ ᱪᱮᱱᱮᱞ ᱨᱮ ᱦᱮᱡ ᱠᱟᱛᱮ ᱥᱮ ᱱᱚᱣᱟ ᱯᱞᱮᱴᱯᱷᱚᱨᱢ ᱨᱮ ᱦᱮᱡ ᱠᱟᱛᱮ ᱡᱮᱢᱚᱱ ᱩᱱᱠᱩ ᱦᱚᱸ ᱟᱨ ᱵᱟᱹᱲᱛᱤ, ᱢᱮᱛᱟᱜ ᱢᱮ, ᱟᱠᱚ ᱤᱥᱚᱨ ᱥᱮᱫ ᱠᱚ ᱟᱹᱭᱩᱨᱚᱜ, ᱟᱨ ᱟᱹᱭᱩᱨ ᱠᱟᱛᱮ ᱡᱮᱢᱚᱱ ᱩᱱᱠᱩ ᱫᱚ ᱵᱟᱹᱲᱛᱤ ᱟᱨᱦᱚᱸ ᱤᱥᱚᱨ ᱴᱷᱮᱱ ᱠᱚ ᱥᱩᱨᱩᱜ, ᱟᱨ ᱡᱮᱢᱚᱱ ᱠᱚᱭ ᱡᱚᱝ ᱨᱮ ᱟᱵᱚ ᱡᱟᱢᱟᱲ ᱟᱠᱟᱭ ᱛᱟᱦᱮᱱ ᱛᱮ ᱵᱟᱹᱲᱛᱤ ᱤᱥᱚᱨᱟᱜ ᱜᱮ ᱢᱚᱦᱤᱢᱟ ᱥᱚᱫᱚᱨᱚᱜ ᱛᱟᱭᱢᱟ ᱵᱟᱲᱮ᱾ ᱤᱧ ᱠᱷᱚᱡᱽ ᱠᱟᱱᱟ᱾ ᱟᱨ ᱤᱱᱟᱹ ᱛᱟᱭᱚᱢ ᱚᱠᱟ ᱟᱵᱚᱨᱮᱱ ᱢᱟᱱᱚᱛᱟᱱ ᱥᱯᱤᱠᱟᱨ ᱞᱟᱹᱜᱤᱫ ᱠᱚᱭ ᱡᱚᱝ ᱨᱮ ᱟᱹᱭᱩᱨ ᱠᱮᱫ ᱛᱟᱵᱚᱱᱟ ᱯᱟᱥᱴᱚᱨ ᱯᱨᱚᱫᱤᱯ ᱢᱩᱨᱢᱩ, ᱩᱱᱤ ᱦᱚᱸ ᱟᱹᱰᱤ ᱟᱭᱢᱟ ᱡᱚᱦᱟᱨᱤᱧ ᱮᱢᱟᱣᱟᱭ ᱠᱟᱱᱟ᱾ ᱟᱨ ᱚᱱᱟ ᱥᱟᱶᱛᱮ ᱚᱠᱟ ᱫᱚ ᱠᱚᱭ ᱡᱚᱝ ᱨᱮᱭᱟᱜ ᱵᱤᱥᱚᱭ ᱠᱚ ᱛᱟᱦᱮᱸ ᱠᱟᱱ ᱥᱯᱤᱨᱤᱪᱩᱣᱟᱞ, ᱯᱷᱤᱡᱤᱠᱟᱞ ᱟᱨ ᱥᱳᱥᱤᱭᱟᱞ ᱞᱟᱹᱜᱤᱫ, ᱱᱚᱣᱟ ᱨᱮ ᱡᱩᱫᱟᱹ ᱡᱩᱫᱟᱹ ᱦᱚᱲ ᱯᱮ ᱟᱹᱭᱩᱨ ᱟᱠᱟᱫᱟ ᱵᱟᱝᱞᱟᱫᱮᱥ ᱨᱮᱱ, ᱟᱨ ᱱᱚᱣᱟ ᱨᱮ ᱟᱹᱭᱩᱨ ᱟᱠᱟᱫ ᱵᱚᱱ ᱛᱟᱦᱮᱸ ᱠᱟᱱᱟ ᱵᱚᱭᱦᱟ ᱢᱟᱨᱴᱤᱱ ᱦᱟᱸᱥᱫᱟ, ᱩᱱᱤ ᱦᱚᱸ ᱟᱹᱰᱤ ᱟᱭᱢᱟ ᱡᱚᱦᱟᱨ᱾ ᱟᱨ ᱚᱱᱟ ᱨᱮ ᱥᱮᱞᱮᱫ ᱮᱱ ᱡᱚᱛᱚ ᱦᱚᱲ ᱜᱮ ᱟᱹᱰᱤ ᱟᱭᱢᱟ ᱡᱚᱦᱟᱨ ᱮᱢᱟᱣᱟᱯᱮ ᱠᱟᱱᱟ᱾ ᱟᱨ ᱤᱱᱟᱹ ᱛᱟᱭᱚᱢ ᱤᱱᱰᱤᱭᱟ ᱫᱤᱥᱚᱢ, ᱵᱟᱝᱞᱟ ᱫᱤᱥᱚᱢ ᱨᱮᱭᱟᱜ ᱚᱠᱟᱴᱟᱜ ᱫᱚ ᱤᱥᱥᱚᱨ ᱨᱮ ᱚᱠᱚᱭ ᱫᱚ ᱟᱸᱜᱚᱪ ᱠᱟᱛᱮ ᱚᱱᱟ ᱵᱟᱝ ᱦᱩᱭ ᱫᱟᱲᱮ ᱠᱟᱣᱫᱟ, ᱮᱱᱛᱮ ᱤᱥᱥᱚᱨ ᱴᱷᱮᱱ ᱟᱵᱚ ᱵᱚᱱ ᱠᱚᱭ ᱟᱠᱟᱫᱟ᱾ ᱤᱱᱰᱤᱭᱟ ᱫᱤᱥᱚᱢ ᱞᱟᱹᱜᱤᱫ ᱦᱚᱸ ᱫᱤᱥᱚᱢ ᱪᱟᱞᱟᱣ ᱠᱚ ᱡᱮᱢᱚᱱ ᱢᱚᱡᱽ ᱤᱥᱥᱚᱨ ᱵᱟᱵᱟᱭ ᱵᱟᱪᱷᱟᱣ ᱫᱟᱲᱮ ᱠᱚ ᱞᱟᱹᱜᱤᱫ ᱟᱵᱚ ᱵᱚᱱ ᱠᱚᱭ ᱟᱠᱟᱫᱟ᱾ ᱟᱥᱚᱜ ᱟᱵᱚᱱ ᱮᱱᱛᱮ ᱤᱥᱥᱚᱨ ᱫᱚ ᱮᱢᱚᱜ ᱤᱡ ᱠᱟᱱᱟᱭ, ᱟᱨ ᱡᱮᱢᱚᱱ ᱤᱥᱥᱚᱨ ᱫᱚ ᱟᱵᱚᱣᱟᱜ ᱠᱚᱭ ᱡᱚᱝ ᱮ ᱟᱸᱡᱚᱢ ᱛᱟᱵᱚᱱ᱾ ᱟᱨ ᱚᱠᱟ 2024 ᱨᱮ ᱤᱞᱮᱠᱥᱚᱱ ᱦᱩᱭᱩᱜ ᱠᱟᱱ, ᱚᱱᱟ ᱨᱮ ᱤᱥᱥᱚᱨ ᱵᱟᱵᱟ ᱫᱚ ᱢᱚᱡᱽ ᱦᱚᱲ ᱡᱮᱢᱚᱱᱮ ᱵᱟᱪᱷᱟᱣ ᱠᱚ ᱢᱮᱱᱛᱮ᱾ ᱛᱚ ᱟᱹᱰᱤ ᱟᱭᱢᱟ ᱡᱚᱦᱟᱨ ᱟᱯᱮ ᱥᱟᱱᱟᱢ ᱠᱚ ᱤᱧ ᱥᱮᱫ ᱠᱷᱚᱱ ᱤᱧ ᱮᱢᱟᱣᱟᱯᱮ ᱠᱟᱱᱟ᱾ ᱟᱨ ᱱᱤᱛᱚᱜ ᱢᱩᱪᱟᱹᱫ ᱚᱠᱛᱮ ᱨᱮ ᱟᱵᱚ ᱢᱮᱱᱟᱜ ᱵᱚᱱᱟ, ᱟᱨ ᱱᱤᱭᱟᱹ ᱢᱩᱪᱟᱹᱫ ᱚᱠᱛᱮ ᱨᱮ ᱱᱚᱣᱟ ᱠᱞᱳᱡᱤᱝ ᱯᱨᱮᱭᱟᱨ ᱞᱟᱹᱜᱤᱫ ᱛᱮ ᱟᱨ ᱵᱮᱱᱰᱤᱠ ᱞᱟᱹᱜᱤᱫ ᱛᱮ ᱢᱟᱱᱚᱛᱟᱱ ᱯᱟᱥᱴᱚᱨ ᱨᱤᱵᱷᱟᱨᱮᱱᱥ ᱡᱟᱠᱚᱵ ᱠᱤᱥᱠᱩ ᱵᱟᱝᱞᱟᱫᱮᱥ ᱠᱷᱚᱱ ᱱᱩᱭ ᱤᱧ ᱡᱤᱢᱟᱹᱣᱟᱭ ᱠᱟᱱᱟ ᱱᱚᱣᱟ ᱥᱚᱢᱚᱭ᱾ ᱟᱨ ᱱᱩᱭ ᱫᱚ ᱢᱩᱪᱟᱹᱫ ᱠᱚᱭ ᱡᱚᱝ ᱛᱮ ᱟᱨ ᱯᱨᱚᱵᱷᱩ ᱵᱮᱵᱚᱦᱟᱨ ᱛᱮ ᱱᱚᱣᱟ ᱥᱚᱢᱚᱭ ᱩᱱᱤ ᱟᱹᱭᱩᱨ ᱞᱟᱹᱜᱤᱫ ᱡᱤᱢᱟᱹᱣᱟᱭ ᱠᱟᱱᱟ᱾ ᱟᱨ ᱱᱚᱰᱮ ᱯᱟᱥᱮᱡ ᱵᱟᱭ ᱡᱚᱲᱟᱣ ᱫᱟᱲᱮ ᱠᱟᱫᱟ᱾ ᱠᱟᱱᱟ᱾ ᱵᱟᱭ ᱡᱚᱲᱟᱣ ᱫᱟᱲᱮ ᱠᱟᱫᱟ, ᱛᱷᱚᱲᱟ ᱚᱥᱩᱥᱛᱷᱚ ᱜᱮᱭᱟᱭ᱾ ᱟᱫᱚ ᱴᱷᱤᱠ ᱜᱮᱭᱟ, ᱛᱚᱵᱮ ᱱᱚᱣᱟ ᱞᱟᱹᱜᱤᱫ ᱛᱮ ᱯᱟᱥᱮ ᱯᱟᱥᱴᱚᱨ ᱡᱚᱱ ᱢᱩᱨᱢᱩ ᱫᱩᱢᱠᱟ ᱯᱟᱥᱮᱡ ᱡᱚᱲᱟᱣ ᱟᱠᱟᱱᱟ᱾ ᱯᱟᱥᱴᱚᱨ ᱡᱚᱱ ᱢᱩᱨᱢᱩ ᱫᱩᱢᱠᱟ᱾ ᱢᱮᱱᱟᱭ ᱜᱮᱭᱟ ᱥᱮ ᱵᱟᱹᱱᱩᱭᱟ? ᱧᱮᱞᱚᱜ ᱠᱟᱱ ᱜᱮᱭᱟ ᱧᱮᱞ ᱫᱚ, ᱟᱫᱚ ᱦᱮᱸ᱾ ᱢᱟᱭᱤᱠ ᱮ ᱚᱱ ᱠᱮᱫᱟ, ᱢᱮᱱᱠᱷᱟᱱ ᱯᱟᱥᱮᱡ ᱵᱟᱝ ᱟᱸᱡᱚᱢᱚᱜ ᱠᱟᱱᱟ ᱪᱮᱫ ᱪᱚ᱾ ᱵᱟᱭ ᱟᱸᱡᱚᱢ ᱠᱟᱫᱟ᱾ ᱡᱩᱫᱤ ᱵᱟᱭ ᱧᱮᱞᱚᱜᱚᱜ ᱠᱟᱱ ᱠᱷᱟᱱ, ᱯᱟᱥᱴᱚᱨ ᱨᱤᱱᱴᱩ᱾ ᱟᱫᱚ ᱟᱢ ᱜᱮ ᱢᱩᱪᱟᱹᱫ ᱛᱟᱵᱚᱱ ᱢᱮ᱾ ᱴᱷᱤᱠ ᱜᱮᱭᱟ, ᱟᱪᱪᱷᱟ᱾ ᱠᱚᱭ ᱡᱚᱝᱟ᱾ ᱥᱮᱨᱢᱟ ᱨᱮᱱ ᱥᱚᱱᱚᱛ ᱤᱥᱥᱚᱨ ᱵᱟᱵᱟ, ᱱᱤᱭᱟᱹ ᱚᱠᱛᱮ ᱨᱮ ᱟᱢ ᱜᱩᱱᱢᱟᱱ ᱡᱚᱦᱟᱨ ᱥᱟᱨᱦᱟᱣ ᱞᱮ ᱮᱢᱟᱣᱟᱢ ᱠᱟᱱᱟ᱾ ᱮᱱᱛᱮ ᱛᱮᱦᱮᱧᱟᱜ ᱱᱚᱣᱟ ᱫᱤᱱ ᱨᱮ ᱟᱢ ᱫᱚ ᱟᱹᱰᱤ ᱢᱚᱡᱽ ᱟᱨ ᱱᱟᱯᱟᱭ ᱟᱢᱮᱢ ᱫᱚᱦᱚ ᱠᱮᱫ ᱞᱮᱭᱟ ᱯᱨᱚᱵᱷᱩ, ᱪᱟᱞᱟᱣ ᱯᱟᱨᱚᱢ ᱟᱠᱟᱱ ᱜᱚᱴᱟ ᱵᱚᱪᱷᱚᱨ ᱫᱤᱱ ᱨᱮ, ᱪᱟᱞᱟᱣ ᱯᱟᱨᱚᱢ ᱟᱠᱟᱱ ᱢᱟᱹᱦᱱᱟᱹ ᱨᱮ, ᱟᱨ ᱥᱟᱹᱨᱤᱜᱮ ᱯᱨᱚᱵᱷᱩ, ᱱᱮᱥ ᱱᱤᱭᱟᱹ 2024 ᱥᱟᱞ ᱨᱮᱭᱟᱜ ᱱᱚᱣᱟ ᱫᱚᱥᱟᱨ ᱢᱟᱹᱦᱱᱟᱹ ᱨᱮᱭᱟᱜ ᱯᱟᱹᱦᱤᱞ ᱦᱟᱯᱛᱟ ᱨᱮ ᱟᱢᱮᱢ ᱧᱮᱞ ᱛᱤᱭᱳᱜ ᱦᱚᱪᱚ ᱟᱠᱟᱫ ᱞᱮᱭᱟ᱾ ᱟᱨ ᱱᱚᱣᱟ ᱦᱳᱯᱯᱷᱩᱞ ᱪᱮᱱᱮᱞ ᱦᱚᱛᱮᱛᱮ ᱱᱚᱰᱮ ᱯᱨᱚᱵᱷᱩ ᱟᱢᱨᱮᱱ ᱯᱟᱹᱛᱭᱟᱹᱨ ᱜᱤᱫᱽᱨᱟᱹ ᱠᱚ, ᱟᱢᱨᱮᱱ ᱟᱹᱭᱩᱨ ᱠᱚ ᱯᱨᱚᱵᱷᱩ ᱞᱮ ᱡᱟᱨᱣᱟ ᱢᱤᱫ ᱫᱟᱲᱮ ᱠᱟᱣᱫᱟ᱾ ᱟᱢ ᱴᱷᱮᱱ ᱦᱮᱡ ᱥᱩᱨ ᱠᱟᱛᱮ ᱥᱟᱹᱨᱤᱜᱮ ᱯᱨᱚᱵᱷᱩ ᱟᱞᱮᱭᱟᱜ ᱠᱚᱭᱡᱚᱝ ᱠᱚ ᱟᱢ ᱴᱷᱮᱱ ᱞᱮ ᱥᱟᱢᱟᱝ ᱟᱠᱟᱫᱟ᱾ ᱟᱞᱮᱭᱟᱜ ᱠᱚᱭᱡᱚᱝ ᱠᱚ ᱟᱢᱮᱢ ᱟᱸᱡᱚᱢ ᱟᱠᱟᱫ ᱛᱟᱞᱮᱭᱟ, ᱚᱱᱟ ᱧᱩᱛᱩᱢ ᱛᱮ ᱵᱟᱹᱲᱛᱤ ᱞᱮ ᱡᱚᱦᱟᱨᱟᱢ ᱠᱟᱱᱟ ᱟᱨ ᱜᱩᱱᱢᱟᱱ ᱡᱚᱦᱟᱨ ᱥᱟᱨᱦᱟᱣ ᱞᱮ ᱮᱢᱟᱢ ᱠᱟᱱᱟ᱾ ᱥᱟᱹᱨᱤᱜᱮ ᱯᱨᱚᱵᱷᱩ, ᱱᱚᱣᱟ ᱯᱞᱮᱴᱯᱷᱚᱨᱢ ᱨᱮ ᱮᱱᱛᱮ ᱱᱮᱯᱟᱞ ᱠᱷᱚᱱ, ᱤᱱᱰᱤᱭᱟ ᱠᱷᱚᱱ, ᱵᱟᱝᱞᱟᱫᱮᱥ ᱠᱷᱚᱱ ᱟᱨ ᱡᱩᱫᱟᱹ ᱡᱩᱫᱟᱹ ᱫᱤᱥᱚᱢ ᱠᱷᱚᱱ, ᱡᱩᱫᱟᱹ ᱡᱩᱫᱟᱹ ᱴᱷᱟᱹᱭ ᱠᱷᱚᱱ, ᱡᱟᱭᱜᱟ ᱠᱷᱚᱱ ᱛᱤᱱᱟᱹᱜ ᱠᱚ ᱡᱚᱲᱟᱣ ᱟᱠᱟᱱ, ᱩᱱᱠᱩ ᱡᱚᱛᱚ ᱯᱨᱚᱵᱷᱩ ᱟᱢ ᱴᱷᱮᱱ ᱞᱮ ᱡᱤᱢᱟᱹᱭᱮᱫ ᱠᱚ ᱠᱟᱱᱟ᱾ ᱟᱨ ᱟᱞᱮ ᱦᱚᱸ ᱡᱚᱛᱚ ᱯᱨᱚᱵᱷᱩ ᱟᱢ ᱴᱷᱮᱱ ᱞᱮ ᱡᱤᱢᱟᱹᱜ ᱠᱟᱱᱟ, ᱡᱮᱢᱚᱱ ᱟᱢᱟᱜ ᱫᱟᱭᱟ ᱫᱟᱱ ᱛᱮ ᱡᱟᱣᱜᱮ ᱟᱢᱮᱢ ᱟᱹᱭᱩᱨ ᱞᱮᱭᱟ, ᱡᱟᱣᱜᱮᱢ ᱜᱚᱲᱚ ᱞᱮᱛᱮ, ᱡᱮᱢᱚᱱ ᱯᱨᱚᱵᱷᱩ ᱱᱚᱣᱟ ᱫᱷᱟᱹᱨᱛᱤ ᱴᱩᱰᱟᱹᱝ ᱡᱤᱭᱚᱱ ᱠᱷᱮᱢᱟᱣ ᱛᱩᱞᱩᱡ ᱟᱢ ᱨᱮ ᱚᱠᱟ ᱵᱟᱧᱪᱟᱣ ᱮᱢ ᱮᱢ ᱟᱠᱟᱣᱟᱫ ᱞᱮ, ᱚᱱᱮ ᱚᱱᱟ ᱵᱟᱧᱪᱟᱣ ᱫᱚ ᱛᱮᱦᱮᱧ ᱟᱞᱮ ᱥᱟᱱᱛᱟᱞ ᱦᱚᱲ ᱠᱚ, ᱟᱞᱮ ᱨᱮᱱ ᱯᱮᱲᱟ ᱵᱚᱭᱦᱟ ᱠᱚ ᱟᱢ ᱴᱷᱮᱱ ᱞᱮ ᱡᱤᱢᱟᱹᱭᱮᱫ ᱠᱚ ᱠᱟᱱᱟ᱾ ᱡᱮᱢᱚᱱ ᱩᱱᱠᱩ ᱦᱚᱸ ᱡᱮᱢᱚᱱ ᱯᱨᱚᱵᱷᱩ ᱟᱢ ᱨᱮ ᱚᱠᱟ ᱞᱮ ᱠᱚᱭᱮᱫ ᱠᱟᱱ ᱯᱨᱚᱵᱷᱩ, ᱚᱱᱟ ᱠᱚᱭ ᱡᱚᱝ ᱞᱮᱠᱟ ᱡᱮᱢᱚᱱ ᱩᱱᱠᱩ ᱫᱚ ᱡᱮᱢᱚᱱ ᱡᱚᱛᱚᱣᱟᱜ ᱥᱮᱫ ᱞᱮᱠᱟᱛᱮ ᱯᱨᱚᱵᱷᱩ ᱩᱱᱠᱩ ᱞᱮ ᱟᱹᱭᱩᱨ ᱫᱟᱲᱮᱭᱟᱠᱚ, ᱟᱨ ᱡᱮᱢᱚᱱ ᱚᱱᱮ ᱩᱱᱠᱩ ᱚᱱᱟ ᱫᱷᱟᱹᱨᱛᱤ ᱡᱤᱭᱚᱱ ᱥᱮᱫ ᱞᱮᱠᱟᱛᱮ ᱡᱮᱢᱚᱱ ᱟᱛᱢᱟ ᱡᱤᱭᱚᱱ ᱥᱮᱫ ᱞᱮᱠᱟᱛᱮ ᱦᱚᱸ ᱡᱮᱢᱚᱱ ᱩᱱᱠᱩ ᱵᱟᱧᱪᱟᱣ ᱠᱚ ᱧᱟᱢ ᱢᱮᱱᱛᱮ ᱟᱢ ᱨᱮᱞᱮ ᱠᱚᱭ ᱡᱚᱝ ᱠᱟᱱᱟ᱾ ᱮ ᱵᱟᱵᱟ, ᱱᱤᱭᱟᱹ ᱚᱠᱛᱮ ᱨᱮ ᱟᱞᱮ ᱡᱚᱛᱚ ᱠᱚ ᱟᱢ ᱜᱚᱲᱚ ᱟᱠᱟᱫ ᱞᱮ, ᱟᱨ ᱦᱤᱡᱩᱜ ᱠᱟᱱ ᱫᱤᱱ ᱨᱮᱦᱚᱸ ᱟᱢ ᱡᱟᱣᱜᱮ ᱯᱨᱚᱵᱷᱩ ᱢᱚᱡᱽ ᱦᱩᱫᱤᱥ ᱵᱩᱸᱫᱤᱥ ᱠᱚ, ᱟᱹᱠᱤᱞ ᱠᱚ ᱮᱢ ᱮᱢᱟᱣ ᱞᱮᱭᱟ, ᱟᱨ ᱚᱱᱠᱟᱛᱮ ᱡᱮᱢᱚᱱ ᱢᱚᱡᱽ ᱢᱚᱡᱽ ᱦᱩᱫᱤᱥ ᱵᱩᱸᱫᱤᱥ ᱠᱚᱢ ᱮᱢᱟᱣ ᱞᱮᱛᱮ ᱟᱞᱮ ᱞᱟᱦᱟᱜ ᱞᱟᱹᱜᱤᱫ ᱛᱮ ᱯᱨᱚᱵᱷᱩ ᱡᱮᱢᱚᱱ ᱟᱞᱮᱭᱟᱜ ᱢᱚᱡᱽ ᱡᱤᱭᱚᱱ ᱠᱚ ᱟᱢᱮᱢ ᱵᱮᱱᱟᱣ ᱛᱟᱞᱮᱭᱟ᱾ ᱦᱮᱸ ᱯᱨᱚᱵᱷᱩ, ᱟᱞᱮᱭᱟᱜ ᱢᱤᱢᱤᱫ ᱠᱷᱨᱤᱥᱴᱟᱱ ᱜᱷᱟᱨᱚᱸᱡᱽ ᱠᱚ ᱟᱢ ᱴᱷᱮᱱ ᱞᱮ ᱡᱤᱢᱟᱹᱭᱮᱫ ᱠᱟᱱᱟ᱾ ᱟᱢ ᱜᱮ ᱯᱨᱚᱵᱷᱩ ᱨᱩᱠᱷᱤᱭᱟᱹ ᱡᱚᱜᱟᱣ ᱟᱠᱟᱫ ᱮᱢ ᱫᱚᱦᱚ ᱠᱟᱜᱼᱟ᱾ ᱟᱨ ᱯᱨᱚᱵᱷᱩ, ᱚᱠᱚᱭ ᱫᱚ ᱧᱩᱛ ᱨᱮ ᱫᱩᱲᱩᱵ ᱟᱠᱟᱱ, ᱟᱞᱮᱨᱮᱱ ᱡᱟᱹᱛ ᱵᱷᱟᱹᱭ ᱠᱚ ᱢᱮᱱᱟᱜ ᱠᱚ, ᱩᱱᱠᱩ ᱟᱢ ᱴᱷᱮᱱ ᱞᱮ ᱡᱤᱢᱟᱹᱭᱮᱫ ᱠᱚ ᱠᱟᱱᱟ᱾ ᱡᱚᱛᱚ ᱞᱮᱠᱟᱱᱟᱜ ᱵᱟᱹᱲᱤᱡᱟᱜ ᱠᱚ ᱠᱷᱚᱱ ᱯᱨᱚᱵᱷᱩ, ᱥᱟᱹᱭᱛᱟᱱᱟᱜ ᱛᱚᱱᱚᱞ ᱠᱚ ᱠᱷᱚᱱ ᱟᱢ ᱩᱱᱠᱩᱢ ᱪᱷᱟᱰᱟᱣ ᱠᱚᱣᱟ, ᱟᱢᱮᱢ ᱨᱩᱠᱷᱤᱭᱟᱹ ᱠᱚᱣᱟ, ᱟᱨ ᱡᱮᱢᱚᱱ ᱟᱢᱟᱜ ᱵᱟᱧᱪᱟᱣ ᱚᱱᱮ ᱩᱱᱠᱩ ᱡᱮᱢᱚᱱ ᱠᱚ ᱟᱯᱱᱟᱨ ᱫᱟᱲᱮᱭᱟᱜ, ᱟᱨ ᱡᱮᱢᱚᱱ ᱟᱢ ᱠᱚ ᱵᱟᱰᱟᱭ ᱢᱮᱛᱮ ᱥᱟᱹᱨᱤᱭᱟᱜ ᱛᱮᱫ ᱡᱮᱢᱚᱱ ᱩᱱᱠᱩ ᱠᱚ ᱵᱟᱰᱟᱭ ᱫᱟᱲᱮᱭᱟᱜ, ᱟᱨ ᱚᱱᱟ ᱥᱟᱹᱨᱤᱭᱟᱜ ᱛᱮᱫ ᱨᱮ ᱡᱮᱢᱚᱱ ᱠᱚ ᱛᱟᱲᱟᱢ ᱫᱟᱲᱮᱭᱟᱜ᱾ ᱟᱢ ᱴᱷᱮᱱ ᱞᱮ ᱡᱤᱢᱟᱹᱭᱮᱫ ᱠᱚ ᱠᱟᱱᱟ᱾ ᱟᱨ ᱱᱤᱭᱟᱹ ᱚᱠᱛᱮ ᱨᱮ ᱯᱨᱚᱵᱷᱩ, ᱱᱤᱛᱚᱜ ᱞᱮ ᱟᱯᱟᱱ ᱟᱹᱯᱤᱱᱚᱜ ᱨᱮ ᱟᱨ ᱱᱚᱣᱟ ᱧᱤᱫᱟᱹ ᱨᱮᱦᱚᱸ ᱟᱢ ᱴᱷᱮᱱ ᱞᱮ ᱡᱤᱢᱟᱹᱜ ᱠᱟᱱᱟ᱾ ᱟᱯᱟᱱ ᱟᱹᱯᱤᱱ ᱟᱴᱮᱫ ᱨᱮ ᱟᱢ ᱥᱩᱞᱩᱠ ᱡᱤᱨᱟᱹᱣ ᱡᱟᱹᱯᱤᱫ ᱟᱞᱮ ᱢᱤᱢᱤᱫ ᱠᱚᱢ ᱮᱢᱟᱣ ᱞᱮᱭᱟ᱾ ᱮᱱᱛᱮ ᱡᱩᱫᱟᱹ ᱡᱩᱫᱟᱹ ᱴᱷᱟᱹᱭ ᱨᱮ ᱢᱮᱱᱟᱜ ᱞᱮᱭᱟ, ᱡᱩᱫᱟᱹ ᱡᱩᱫᱟᱹ ᱡᱟᱭᱜᱟ ᱨᱮ ᱢᱮᱱᱟᱜ ᱞᱮᱭᱟ, ᱢᱮᱱᱠᱷᱟᱱ ᱱᱤᱛᱚᱜ ᱞᱮ ᱟᱢ ᱴᱷᱮᱱ ᱞᱮ ᱥᱩᱨ ᱟᱠᱟᱱᱟ ᱟᱨ ᱟᱞᱮ ᱦᱚᱸ ᱯᱨᱚᱵᱷᱩ ᱱᱤᱛᱚᱜ ᱞᱮ ᱡᱟᱨᱣᱟ ᱟᱠᱟᱱᱟ᱾ ᱱᱚᱣᱟ ᱧᱤᱫᱟᱹ ᱨᱮ ᱟᱢ ᱴᱷᱮᱱ ᱞᱮ ᱡᱤᱢᱟᱹᱜ ᱠᱟᱱᱟ᱾ ᱟᱢ ᱥᱩᱞᱩᱠ ᱡᱤᱨᱟᱹᱣ ᱡᱟᱹᱯᱤᱫ ᱱᱚᱣᱟ ᱧᱤᱫᱟᱹ ᱨᱮ ᱟᱢ ᱮᱢᱟᱣ ᱞᱮᱭᱟ ᱟᱨ ᱵᱟᱹᱲᱤᱡ ᱡᱤᱣᱤ ᱠᱷᱚᱱ ᱡᱟᱣᱜᱮ ᱨᱩᱠᱷᱤᱭᱟᱹ ᱟᱠᱟᱢ ᱫᱚᱦᱚ ᱞᱮᱛᱮ ᱟᱢᱟᱜ ᱦᱚᱨ ᱨᱮ ᱡᱟᱣᱜᱮ ᱯᱨᱚᱵᱷᱩ ᱛᱟᱲᱟᱢ ᱞᱟᱹᱜᱤᱫ ᱟᱢᱨᱮᱱ ᱡᱤᱣᱤ ᱦᱚᱛᱮᱛᱮ ᱩᱥᱠᱩᱨ ᱢᱚᱱᱮᱢ ᱮᱢᱟᱣ ᱞᱮᱭᱟ᱾ ᱱᱤᱭᱟᱹ ᱚᱠᱛᱮ ᱨᱮ ᱯᱨᱚᱵᱷᱩ ᱮᱦᱚᱵ ᱠᱷᱚᱱ ᱢᱩᱪᱟᱹᱫ ᱦᱟᱹᱵᱤᱡ ᱟᱢ ᱜᱚᱲᱚ ᱟᱠᱟᱫ ᱞᱮ ᱧᱩᱛᱩᱢ ᱛᱮ ᱵᱟᱹᱲᱛᱤ ᱞᱮ ᱥᱟᱨᱦᱟᱣᱮᱫ ᱢᱮ᱾ ᱟᱞᱮ ᱡᱚᱛᱚ ᱟᱢ ᱴᱷᱮᱱ ᱞᱮ ᱡᱤᱢᱟᱹᱣ ᱠᱟᱱᱟ᱾ ᱱᱤᱭᱟᱹ ᱦᱩᱰᱤᱧ ᱠᱚᱭ ᱟᱸᱡᱚᱢ ᱢᱮ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ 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 ᱯᱨᱚᱵᱷᱩ ᱡᱤᱥᱩ ᱢᱟᱹᱥᱤᱭᱟᱜ ᱫᱟᱭᱟ ᱫᱩᱞᱟᱹᱲ, ᱨᱮᱭᱟᱜ ᱦᱮᱞᱢᱮᱞ ᱟᱵᱚ ᱡᱚᱛᱚ ᱠᱚ ᱛᱩᱞᱩᱡ ᱱᱤᱛ ᱠᱷᱚᱱ ᱡᱩᱜᱽ ᱢᱩᱪᱟᱹᱫ ᱦᱟᱹᱵᱤᱡ ᱛᱟᱦᱮᱸ ᱠᱟᱱ ᱛᱟᱦᱮᱸᱱ᱾ ᱟᱢᱮᱱ᱾ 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 ᱟᱢᱮᱱ᱾